ᱨᱟᱡᱮᱥ ᱟᱡ ᱜᱚ, ᱨᱟᱡᱮᱥ ᱟᱡ ᱜᱚ ᱢᱟ ᱯᱩᱨᱟᱹᱭ ᱢᱮᱛᱟᱫᱤᱧ ᱡᱮ ᱟᱢ ᱜᱚᱜᱚᱭ ᱰᱟᱹᱱ ᱜᱮᱭᱟ᱾ ᱟᱫᱚ ᱤᱧ ᱦᱚᱸᱧ ᱢᱮᱛᱟᱭ ᱠᱟᱱᱟ, ᱡᱩᱫᱤ ᱤᱧ ᱜᱚᱜᱚᱭ ᱰᱟᱹᱱ ᱜᱮᱭᱟ ᱛᱚ ᱯᱟᱸᱡᱟ ᱜᱚᱴᱟᱣᱟᱹᱧ ᱯᱮ, ᱤᱧ ᱦᱚᱸ ᱢᱮᱫ ᱛᱤᱧ ᱧᱮᱞᱟ, ᱛᱚᱵᱮ ᱛᱚᱧ ᱵᱩᱡᱷᱟᱹᱣᱟ ᱡᱮ ᱤᱧ ᱜᱚᱜᱚᱭ ᱰᱟᱹᱱ ᱜᱮᱭᱟ, ᱛᱚᱵᱮ ᱛᱚᱭ ᱜᱚᱡᱮᱭᱟ᱾ ᱢᱤᱫᱴᱮᱱ ᱠᱟᱛᱷᱟ ᱵᱟᱝ ᱠᱚ ᱟᱸᱡᱚᱢ ᱞᱮᱫᱟ, ᱮᱠᱫᱚᱢ ᱚᱨ ᱤᱫᱤ ᱠᱮᱫᱮ ᱠᱚ ᱛᱟᱞᱟ ᱨᱟᱪᱟ ᱨᱮ ᱥᱤᱢ ᱞᱮᱠᱟ ᱠᱚ ᱥᱟᱢᱟᱜ ᱠᱟᱫᱮᱭᱟ᱾ ᱢᱮᱫ ᱛᱤᱧ ᱧᱮᱞ ᱠᱮᱫᱮᱭᱟ᱾ ᱵᱟᱠᱚ ᱦᱤᱝᱥᱟᱹ ᱛᱮ ᱠᱟᱱ ᱛᱟᱠᱚᱣᱟ᱾ ᱜᱚᱜᱚ ᱟᱹᱞᱤᱧ ᱵᱷᱟᱹᱞᱤ ᱥᱠᱩᱞ ᱨᱮ ᱯᱟᱲᱦᱟᱣ ᱟᱠᱟᱫ ᱞᱤᱧᱟ, ᱵᱷᱟᱹᱞᱤ ᱥᱤᱠᱠᱷᱟᱭ ᱮᱢᱟᱜ ᱞᱤᱧᱟ, ᱩᱱᱠᱩ ᱫᱚ ᱪᱮᱫ ᱜᱮ ᱵᱟᱝ ᱠᱚ ᱧᱮᱞ ᱥᱟᱦᱟᱣ ᱛᱟᱦᱮᱱᱟ ᱮᱠᱫᱚᱢ᱾ ᱚᱱᱟ ᱠᱷᱟᱹᱛᱤᱨ ᱛᱮ ᱱᱩᱠᱩ ᱫᱚ ᱱᱚᱣᱟ ᱠᱚ ᱦᱤᱝᱥᱟᱹ ᱛᱟᱦᱮᱸ ᱠᱟᱱ ᱛᱟᱠᱚ ᱛᱮ ᱤᱧ ᱜᱚᱜᱚ ᱫᱚᱠᱚ ᱱᱚᱝᱠᱟ ᱢᱤᱫᱴᱮᱱ ᱢᱟᱱᱥᱟ ᱠᱚ ᱯᱟᱸᱡᱟ ᱞᱮᱫᱟ ᱡᱮ ᱱᱩᱭ ᱛᱮᱦᱮᱧ ᱠᱟᱹᱞᱤ ᱯᱩᱡᱟᱹ ᱫᱤᱱ ᱨᱮ ᱩᱱᱤ ᱵᱚᱱ ᱵᱚᱸᱜᱟᱭᱮᱭᱟ ᱟᱨ ᱠᱚ ᱵᱚᱸᱜᱟ ᱠᱮᱫᱮᱭᱟ᱾ ᱰᱟᱹᱦᱤᱱ ᱜᱮ ᱞᱟᱜᱟᱣ ᱞᱮᱫ ᱛᱟᱦᱮᱱᱟ, ᱟᱢᱨᱮᱱ ᱜᱤᱫᱽᱨᱟᱹ ᱚᱡᱷᱟ ᱚᱲᱟᱜ ᱮᱢ ᱤᱫᱤᱭᱮᱭᱟ, ᱵᱟᱝᱠᱷᱟᱱ ᱰᱟᱠᱛᱚᱨ ᱚᱲᱟᱜ ᱮᱢ ᱤᱫᱤᱭᱮᱭᱟ, ᱜᱚᱜᱚᱡ ᱫᱚ ᱵᱟᱢ ᱪᱟᱞᱟᱣ ᱠᱚᱜ ᱜᱮᱭᱟ᱾ ᱰᱟᱹᱱ ᱟᱹᱫᱤᱵᱟᱹᱥᱤ ᱥᱚᱢᱟᱡᱽ ᱨᱮ ᱵᱟᱹᱱᱩᱜ ᱠᱚᱣᱟ, ᱰᱟᱹᱱ ᱵᱮᱱᱟᱣᱟᱱ ᱦᱚᱲ ᱢᱮᱱᱟᱜ ᱠᱚᱣᱟ᱾ ᱟᱨᱚ ᱫᱤᱥᱚᱢ ᱨᱮᱱ ᱡᱟᱦᱟᱸᱭ ᱠᱚᱜᱮ ᱱᱚᱝᱠᱟᱱᱟᱜ ᱡᱷᱟᱢᱮᱞᱟ ᱨᱮ, ᱱᱚᱝᱠᱟᱱᱟᱜ ᱮᱴᱠᱮᱴᱚᱬᱮ ᱨᱮ ᱡᱩᱫᱤ ᱯᱮ ᱯᱟᱲᱟᱜ ᱠᱟᱱᱟ, ᱰᱟᱹᱱ ᱧᱩᱛᱩᱢ ᱨᱮᱯᱮ ᱛᱩᱯᱩᱫ ᱛᱟᱯᱟᱢ ᱠᱟᱱᱟ, ᱮᱸᱰᱮᱠᱷᱟᱱ ᱯᱩᱞᱤᱥ ᱯᱨᱚᱥᱟᱥᱚᱱ ᱴᱷᱮᱱ ᱠᱚᱢᱯᱞᱮᱱ ᱮᱢ ᱯᱮ᱾ ᱵᱟᱝ ᱯᱮ ᱫᱟᱲᱮᱭᱟᱜ ᱠᱷᱟᱡ, ᱛᱮᱦᱮᱧ ᱟᱯᱮ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱟᱹᱭᱩᱨᱤᱭᱟᱹ ᱥᱟᱞᱠᱷᱟᱱ ᱢᱩᱨᱢᱩ ᱢᱮᱱᱟᱭᱟ, ᱱᱩᱭ ᱨᱮᱱ ᱪᱮᱞᱟ ᱠᱚ ᱢᱮᱱᱟᱜ ᱠᱚᱣᱟ, ᱱᱩᱠᱩ ᱴᱷᱮᱡ ᱱᱚᱣᱟ ᱥᱟᱸᱫᱮᱥ ᱵᱟᱲᱟᱭ ᱦᱚᱪᱚ ᱠᱚᱯᱮ ᱡᱮ ᱤᱧᱟᱹᱜ ᱯᱚᱨᱤᱵᱟᱨ ᱨᱮ, ᱤᱧᱟᱹᱜ ᱜᱷᱟᱨᱚᱸᱡᱽ ᱨᱮ ᱰᱟᱹᱱ ᱧᱩᱛᱩᱢ ᱛᱮ ᱫᱤᱱ ᱠᱚ ᱠᱷᱟᱹᱯᱟᱹᱨᱤᱭᱮᱫ ᱞᱮᱭᱟ, ᱰᱟᱹᱱ ᱠᱚ ᱫᱳᱥᱮᱫ ᱞᱮᱭᱟ᱾ ᱮᱸᱰᱮᱠᱷᱟᱱ ᱱᱩᱭ ᱟᱹᱫᱤᱵᱟᱹᱥᱤ ᱥᱮᱸᱜᱮᱞ ᱚᱵᱷᱤᱭᱟᱱ ᱟᱯᱮ ᱵᱟᱧᱪᱟᱜ ᱞᱟᱹᱜᱤᱫ ᱦᱚᱨ ᱰᱟᱦᱟᱨ ᱮ ᱞᱟᱹᱭ ᱟᱯᱮᱭᱟ᱾ ᱱᱚᱣᱟ ᱜᱷᱟᱨᱚᱸᱡᱽ ᱨᱮᱱ ᱡᱟᱦᱟᱸ ᱛᱤᱱᱟᱹᱜ ᱱᱚᱰᱮ ᱯᱮ ᱢᱮᱱᱟᱜ ᱯᱮᱭᱟ, ᱥᱟᱱᱟᱢ ᱠᱚᱧ ᱵᱟᱰᱟᱭ ᱥᱟᱱᱟᱢ ᱠᱚ ᱡᱚᱦᱟᱨ᱾ ᱟᱹᱰᱤ ᱫᱩᱠ ᱥᱟᱞᱟᱜ ᱱᱚᱣᱟ ᱛᱮᱦᱮᱧ ᱱᱚᱰᱮ ᱦᱮᱡ ᱠᱟᱱᱟ, ᱱᱚᱣᱟ ᱠᱷᱚᱵᱚᱨ ᱟᱸᱡᱚᱢ ᱠᱟᱛᱮ ᱟᱹᱰᱤ ᱫᱩᱠ ᱞᱮ ᱵᱩᱡᱷᱟᱹᱣ ᱠᱟᱫᱟ᱾ ᱟᱞᱮ ᱫᱚᱞᱮ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ᱾ ᱫᱤᱥᱚᱢ ᱜᱚᱢᱠᱮ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮ ᱥᱟᱶᱛᱮ ᱵᱤᱫᱮᱥ ᱨᱮᱦᱚᱸ ᱟᱵᱚ ᱟᱹᱫᱤᱵᱟᱹᱥᱤ ᱠᱚ ᱵᱟᱧᱪᱟᱣ ᱞᱟᱹᱜᱤᱫ ᱟᱵᱚ ᱥᱚᱢᱟᱡᱽ ᱠᱷᱚᱱᱟᱜ ᱠᱩᱥᱚᱝᱥᱠᱟᱨ ᱠᱚ, ᱰᱟᱹᱱ, ᱨᱩᱢᱩᱜ, ᱵᱩᱞᱩᱜ, ᱱᱚᱣᱟ ᱠᱚ ᱪᱟᱵᱟᱭ ᱞᱟᱹᱜᱤᱫ ᱞᱮ ᱞᱟᱹᱲᱦᱟᱹᱭ ᱠᱟᱱᱟ᱾ ᱟᱫᱚ ᱱᱚᱜᱼᱚ ᱱᱚᱣᱟ ᱟᱞᱮ ᱞᱮ ᱟᱸᱡᱚᱢ ᱠᱮᱫᱟ ᱡᱮ ᱰᱟᱹᱱ ᱧᱩᱛᱩᱢ ᱛᱮ ᱢᱤᱫ ᱦᱚᱲ ᱠᱚ ᱜᱚᱡ ᱠᱮᱫᱮᱭᱟ, ᱟᱹᱰᱤ ᱫᱩᱠ ᱵᱩᱡᱷᱟᱹᱜ ᱠᱟᱱᱟ᱾ ᱚᱱᱟ ᱛᱮᱞᱮ ᱦᱮᱡ ᱠᱟᱱᱟ ᱟᱯᱮ ᱴᱷᱮᱱ, ᱡᱟᱦᱟᱸ ᱛᱤᱱᱟᱹᱜ ᱥᱚᱢᱵᱷᱚᱵ ᱟᱞᱮ ᱟᱯᱮᱭᱟᱜ ᱠᱟᱛᱷᱟ ᱟᱸᱡᱚᱢ ᱠᱟᱛᱮ ᱟᱞᱮ ᱦᱚᱸᱞᱮ ᱪᱟᱹᱭ ᱠᱟᱱᱟ ᱡᱮ ᱱᱚᱣᱟ ᱥᱚᱢᱟᱡᱽ ᱨᱮ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱛᱚ ᱩᱱᱠᱩ ᱡᱟᱦᱟᱸᱭ ᱰᱟᱹᱱ ᱵᱮᱱᱟᱣ ᱠᱚ, ᱩᱱᱠᱩ ᱥᱟᱥᱛᱤ ᱠᱚ ᱧᱟᱢ ᱠᱚ, ᱯᱷᱟᱸᱥᱤ ᱠᱚ ᱧᱟᱢ ᱢᱟ᱾ ᱵᱟᱥ, ᱤᱱᱟᱹᱜᱮ᱾ फांसी चाहिए। ᱮᱠᱫᱚᱢ ᱵᱚᱫᱢᱟᱥ ᱩᱱᱠᱩ ᱜᱚᱴᱟ पूरे फांसी चाहिए। ᱫᱩᱱᱤᱭᱟᱹ ᱨᱮ ᱜᱩᱱᱰᱟᱜᱟᱨᱫᱤ ᱢᱮᱱᱟᱜ ᱠᱚᱣᱟ, ᱩᱱᱠᱩ ᱚᱡᱷᱟ ᱟᱨ ᱩᱱᱠᱩ ᱡᱟᱦᱟᱸᱭ ᱟᱛᱳ ᱨᱮᱱ ᱢᱟᱹᱡᱷᱤ ᱢᱩᱞ ᱦᱚᱲ ᱦᱚᱸ, ᱩᱱᱠᱩ ᱦᱚᱸ ᱩᱱᱠᱩ ᱯᱨᱚᱥᱨᱚᱭ ᱠᱚ ᱮᱢᱟ ᱠᱚ ᱠᱟᱱᱟ᱾ ᱚᱱᱟ ᱠᱷᱟᱹᱛᱤᱨ ᱛᱮ ᱟᱞᱮ ᱞᱮ ᱪᱟᱹᱭ ᱠᱟᱱᱟ ᱡᱮ ᱡᱟᱦᱟᱸᱭ ᱠᱚ ᱰᱟᱹᱱ ᱠᱚ ᱵᱮᱱᱟᱣᱮᱫ ᱠᱚ, ᱩᱱᱠᱩ ᱯᱷᱟᱸᱥᱤ ᱦᱩᱭᱩᱜ ᱢᱟ᱾ ᱛᱤᱦᱤᱧ ᱡᱟᱦᱟᱸ ᱛᱤᱱᱟᱹᱜ ᱱᱚᱜᱼᱚᱭ ᱢᱮᱱᱟᱜ ᱠᱚᱣᱟ ᱫᱳᱥᱤ ᱠᱚ, ᱟᱞᱮ ᱞᱮ ᱪᱟᱹᱭ ᱠᱟᱱᱟ ᱩᱱᱠᱩᱣᱟᱜ ᱯᱷᱟᱸᱥᱤ ᱦᱩᱭᱩᱜ ᱢᱟ᱾ ᱟᱫᱚ ᱟᱯᱮ ᱥᱟᱛᱮ ᱱᱚᱜᱼᱚᱭ ᱨᱚᱯᱚᱲ ᱠᱟᱛᱮ ᱯᱩᱭᱞᱟᱹ ᱟᱞᱮᱭᱟᱜ ᱩᱯᱨᱩᱢ, ᱤᱧ ᱫᱚ ᱠᱟᱹᱱᱟᱹᱧ ᱥᱩᱱᱤᱞ ᱦᱟᱸᱥᱫᱟ ᱟᱨ ᱤᱧ ᱫᱚ ᱠᱟᱹᱱᱟᱹᱧ ᱱᱚᱣᱟ ᱳᱭᱮᱥᱴ ᱵᱮᱝᱜᱚᱞ ᱨᱮᱱ ᱪᱷᱟᱛᱨᱚ ᱡᱩᱵᱚ ᱢᱳᱨᱪᱟ ᱨᱮᱱ ᱥᱚᱵᱷᱟᱯᱚᱛᱤ᱾ ᱟᱫᱚ ᱢᱤᱫ ᱢᱤᱫ ᱛᱮ ᱮᱠᱴᱩ ᱩᱯᱨᱩᱢ ᱵᱚᱱ ᱟᱸᱡᱚᱢ ᱞᱮᱜᱮ, ᱛᱟᱨᱯᱚᱨ ᱦᱟᱸᱜ ᱟᱯᱮᱭᱟᱜ ᱢᱟᱱᱮ ᱡᱟᱦᱟᱸ ᱛᱤᱱᱟᱹᱜ ᱞᱮ ᱥᱮᱴᱮᱨ ᱠᱟᱱᱟ, ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱜᱚᱱᱮᱥ ᱪᱚᱱᱫᱨᱚ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱱᱰᱣᱟ᱾ ᱟᱨ ᱚᱲᱟᱜ ᱞᱮᱠᱟ ᱛᱮᱫᱚ ᱤᱧᱟᱹᱜ ᱯᱩᱨᱩᱞᱤᱭᱟᱹ ᱡᱮᱞᱟ ᱠᱟᱥᱤᱯᱩᱨ ᱵᱞᱚᱠ ᱥᱤᱢᱞᱟᱹᱫᱷᱟᱲᱟ ᱚᱧᱪᱚᱞ ᱨᱮᱭᱟᱜ ᱟᱹᱛᱩ ᱧᱩᱛᱩᱢ ᱫᱚ ᱛᱟᱨᱚᱠᱯᱟᱲᱟ᱾ ᱟᱨ ᱛᱟᱨᱚᱠᱯᱟᱲᱟ ᱠᱷᱚᱱᱟᱜ ᱤᱧ ᱥᱮᱴᱮᱨ ᱟᱠᱟᱱᱟ᱾ ᱡᱚᱠᱷᱚᱱ ᱜᱮ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱟᱯᱮᱭᱟᱜ ᱠᱟᱛᱷᱟ ᱠᱚᱧ ᱟᱸᱡᱚᱢ ᱠᱮᱜᱼᱟ, ᱤᱧ ᱵᱟᱰᱟᱭ ᱠᱮᱜᱼᱟ, ᱯᱨᱚᱛᱷᱚᱢ ᱨᱮ ᱤᱧ ᱨᱟᱡᱮᱱ ᱢᱟᱱᱰᱤ ᱤᱧ ᱵᱷᱮᱡᱟ ᱞᱮᱫᱮᱭᱟ᱾ ᱤᱧ ᱛᱷᱚᱲᱟ ᱵᱮᱥᱛᱚᱛᱟ ᱨᱤᱧ ᱛᱟᱦᱮᱸ ᱠᱟᱱ ᱠᱟᱨᱚᱱ ᱛᱮ ᱥᱟᱝᱜᱚᱴᱷᱚᱱᱤᱠ ᱨᱮᱭᱟᱜ ᱠᱟᱹᱢᱤ ᱠᱚᱨᱮ᱾ ᱟᱫᱚ ᱱᱩᱭ ᱜᱤᱧ ᱢᱮᱛᱟᱫᱮ ᱛᱟᱦᱮᱱᱟ, ᱟᱢ ᱯᱨᱚᱛᱷᱚᱢ ᱧᱟᱯᱟᱢ ᱦᱤᱡᱩᱜ ᱛᱟᱵᱚᱱ ᱢᱮ, ᱟᱨ ᱢᱤᱫ ᱫᱤᱱ ᱞᱟᱹᱭ ᱠᱚ ᱢᱮ ᱡᱮ ᱟᱨ ᱢᱤᱫ ᱫᱤᱱ ᱦᱟᱸᱜ ᱟᱞᱮ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱟᱯᱮ ᱴᱷᱮᱱ ᱞᱮ ᱧᱟᱯᱟᱢ ᱦᱤᱡᱩᱜᱼᱟ, ᱟᱯᱮᱭᱟᱜ ᱫᱩᱠ ᱥᱟᱞᱟᱜ ᱟᱞᱮ ᱫᱩᱠ ᱦᱚᱸᱞᱮ ᱥᱮᱭᱟᱨᱟ᱾ ᱟᱨ ᱱᱚᱝᱠᱟᱱᱟᱜ ᱫᱩᱠ ᱨᱮ ᱛᱤᱸᱜᱩ ᱫᱟᱨᱟᱢ ᱠᱟᱛᱮ ᱫᱟᱨᱟᱭ ᱠᱟᱱ ᱫᱤᱱ ᱨᱮ ᱪᱮᱫ ᱞᱮᱠᱟ ᱠᱟᱛᱮ ᱱᱚᱜᱼᱚ ᱱᱚᱝᱠᱟᱱᱟᱜ ᱵᱟᱹᱲᱤᱡᱟᱜ ᱠᱟᱹᱢᱤ ᱵᱚ ᱥᱟᱦᱟ ᱫᱟᱲᱮᱭᱟᱜᱼᱟ, ᱡᱟᱦᱟᱸᱭ ᱵᱟᱹᱲᱤᱡ ᱦᱚᱲ ᱠᱚ ᱠᱚᱴᱷᱳᱨ ᱠᱷᱚᱱ ᱠᱚᱴᱷᱳᱨ ᱥᱟᱹᱥᱛᱤ ᱠᱚ ᱧᱟᱢ ᱢᱟ, ᱱᱚᱣᱟ ᱨᱮᱭᱟᱜ ᱡᱚᱛᱚ ᱦᱚᱲᱟᱜ ᱠᱩᱨᱩᱢᱩᱴᱩ ᱛᱮ ᱚᱱᱠᱟᱱ ᱦᱚᱲ ᱫᱚᱵᱚ, ᱢᱟᱱᱮ, ᱯᱨᱚᱥᱟᱥᱚᱱᱤᱠ ᱢᱟᱫᱽᱫᱷᱚᱢ ᱛᱮ ᱡᱟᱛᱮ ᱥᱟᱹᱥᱛᱤ ᱠᱚ ᱧᱟᱢᱟ, ᱚᱱᱟ ᱵᱚ ᱠᱟᱹᱢᱤᱭᱟ᱾ ᱟᱨ ᱢᱤᱫᱴᱮᱱ ᱢᱟᱨᱟᱝ ᱡᱚᱱᱚ ᱟᱱᱫᱳᱞᱚᱱ ᱵᱮᱱᱟᱣ ᱨᱟᱠᱟᱵ ᱞᱟᱜᱟᱜᱼᱟ᱾ ᱵᱤᱱᱟᱹ ᱡᱚᱱᱚ ᱟᱱᱫᱳᱞᱚᱱ ᱛᱮᱫᱚ ᱱᱚᱣᱟ ᱵᱟᱭ ᱦᱩᱭᱩᱜᱼᱟ᱾ ᱚᱱᱟ ᱦᱚᱛᱮᱡ ᱛᱮ ᱛᱮᱦᱮᱧ ᱟᱯᱮ ᱥᱟᱞᱟᱜ ᱞᱮ ᱧᱟᱯᱟᱢ ᱟᱠᱟᱱᱟ᱾ ᱟᱫᱚ ᱛᱮᱦᱮᱧ ᱫᱚ ᱯᱨᱚᱛᱷᱚᱢ ᱫᱚ ᱟᱯᱮ ᱛᱟᱞᱟᱨᱮ ᱪᱮᱫ ᱫᱩᱠ ᱦᱩᱭ ᱠᱟᱱᱟ, ᱪᱮᱫ ᱞᱮᱠᱟ ᱠᱟᱛᱮ ᱱᱚᱣᱟ ᱜᱷᱚᱴᱚᱱᱟ ᱜᱷᱚᱴᱟᱣ ᱮᱱᱟ, ᱱᱚᱣᱟ ᱡᱩᱫᱤ ᱟᱯᱮ ᱛᱷᱚᱲᱟ ᱯᱮ ᱵᱟᱰᱟᱭ ᱦᱚᱪᱚ ᱞᱮᱭᱟ, ᱛᱟᱦᱚᱞᱮ ᱠᱷᱟᱱ ᱱᱚᱣᱟ ᱯᱩᱨᱟᱹ ᱵᱷᱟᱨᱚᱛ ᱫᱤᱥᱚᱢ ᱨᱮᱱ ᱦᱚᱲ ᱠᱚᱴᱷᱮᱱ ᱟᱞᱮ ᱞᱮ ᱥᱮᱭᱟᱨ ᱫᱟᱲᱮᱭᱟᱜᱼᱟ ᱟᱯᱮᱭᱟᱜ ᱠᱟᱛᱷᱟ᱾ ᱴᱷᱤᱠ ᱜᱮᱭᱟ? ᱟᱫᱚ ᱢᱟ ᱠᱷᱟᱴᱚ ᱛᱮ ᱱᱤᱛ ᱫᱚ ᱱᱤᱱᱟᱹᱜ ᱜᱮ ᱦᱟᱸᱜ, ᱛᱟᱭᱚᱢ ᱢᱩᱪᱟᱹᱫ ᱥᱮᱫ ᱦᱟᱸᱜ ᱟᱨᱚ ᱛᱷᱚᱲᱟ ᱠᱚᱢ ᱟᱠᱟᱨ ᱛᱮ ᱦᱟᱸᱜ ᱠᱟᱛᱷᱟ ᱠᱚ ᱞᱟᱹᱭ ᱦᱩᱭᱩᱜᱼᱟ, ᱟᱯᱮᱭᱟᱜ ᱠᱟᱛᱷᱟ ᱟᱸᱡᱚᱢ ᱠᱟᱛᱮ᱾ ᱴᱷᱤᱠ ᱜᱮᱭᱟ, ᱤᱧ ᱠᱩᱞᱮᱫ ᱠᱚᱣᱟᱹᱧ ᱦᱟᱸᱜ᱾ ᱟᱫᱚ ᱤᱧ ᱟᱯᱮᱧ ᱠᱩᱞᱤᱭᱮᱫ ᱯᱮᱭᱟ, ᱱᱚᱜᱼᱚᱭ ᱡᱮ ᱜᱷᱚᱴᱚᱱᱟ, ᱛᱤᱥ ᱠᱷᱚᱱᱟᱜ ᱦᱩᱭᱩᱜ ᱠᱟᱱ ᱛᱟᱦᱮᱱᱟ? ᱥᱮ ᱱᱚᱣᱟ ᱫᱚ ᱴᱟᱴᱠᱟ ᱜᱮ ᱦᱩᱭ ᱮᱱᱟ? ᱤᱧ ᱛᱷᱚᱲᱟ ᱠᱟᱹᱴᱤᱡ ᱧᱚᱜ᱾ ᱦᱚᱸ, ᱢᱮ᱾ ᱱᱚᱣᱟ ᱫᱚ ᱜᱷᱚᱴᱚᱱᱟ ᱯᱚᱨᱤᱪᱚᱭ ᱫᱚ, ᱞᱟᱦᱟᱛᱮ᱾ ᱦᱮᱸ? ᱯᱚᱨᱤᱪᱚᱭ ᱢᱮ᱾ ᱱᱚᱣᱟ ᱫᱚ ᱜᱷᱚᱴᱚᱱᱟ ᱫᱚ ᱦᱩᱭᱩᱜ ᱠᱟᱱᱟ ᱢᱚᱴᱟᱢᱩᱴᱤ 5 ᱵᱚᱪᱷᱚᱨ ᱞᱟᱦᱟ ᱠᱷᱚᱱᱟᱜ ᱜᱮ᱾ ᱠᱟᱹᱴᱤᱡ ᱵᱚᱭᱦᱟ ᱛᱟᱦᱮᱸ ᱠᱟᱱᱟ, ᱤᱧ ᱫᱚ ᱠᱟᱹᱴᱤᱡ ᱥᱮᱸᱜᱮᱞ ᱞᱟᱹᱜᱤᱫ᱾ ᱩᱱᱤ ᱡᱚᱠᱷᱚᱱ ᱚᱥᱩᱠ ᱦᱩᱭᱮᱱ ᱛᱟᱭᱟ, ᱯᱮᱨᱟᱞᱤᱥ ᱦᱩᱭᱮᱱ ᱛᱟᱭᱟ, ᱯᱮᱨᱟᱞᱤᱥ ᱚᱥᱩᱠ ᱦᱩᱭᱮᱱ ᱛᱟᱭᱟ, ᱤᱫᱤ ᱠᱮᱫᱮᱭᱟᱞᱮ ᱵᱟᱸᱠᱩᱲᱟ ᱞᱮ ᱤᱫᱤ ᱠᱮᱫᱮᱭᱟ᱾ ᱵᱟᱸᱠᱩᱲᱟ ᱤᱫᱤ ᱠᱟᱛᱮ ᱠᱷᱚᱱ ᱞᱮ, ᱵᱟᱸᱠᱩᱲᱟ ᱠᱷᱚᱱ ᱞᱮ ᱵᱟᱧᱪᱟᱣ ᱟᱹᱜᱩ ᱠᱮᱫᱮᱭᱟ᱾ ᱵᱟᱧᱪᱟᱣ ᱟᱹᱜᱩ ᱠᱟᱛᱮ ᱚᱲᱟᱜ ᱠᱤᱪᱷᱩ ᱫᱤᱱ ᱛᱟᱦᱮᱸᱭᱮᱱᱟᱭ, ᱤᱱᱟᱹ ᱠᱟᱛᱮ ᱥᱩᱥᱛᱷᱚᱭᱮᱱᱟᱭ᱾ ᱥᱩᱥᱛᱷᱚ ᱠᱟᱛᱮ ᱯᱷᱤᱨ ᱟᱨᱚ ᱚᱱᱟ ᱨᱳᱜᱽ ᱟᱨᱚ ᱥᱴᱟᱨᱴ ᱮᱱ ᱛᱟᱭᱟ᱾ ᱥᱴᱟᱨᱴ ᱮᱱ ᱛᱟᱭ ᱠᱷᱟᱱ ᱫᱚ ᱤᱫᱤ ᱠᱮᱫᱮᱭᱟᱞᱮ ᱨᱚᱜᱷᱩᱱᱟᱛᱷᱯᱩᱨ ᱞᱮ ᱤᱫᱤ ᱠᱮᱫᱮᱭᱟ᱾ ᱨᱚᱜᱷᱩᱱᱟᱛᱷᱯᱩᱨ ᱨᱮᱜᱮ ᱢᱟᱱᱮ ᱰᱮᱰ ᱮᱱᱟᱭ᱾ ᱪᱮᱫ ᱛᱟᱭ ᱧᱩᱛᱩᱢ ᱩᱱᱤ ᱫᱚ? ᱵᱤᱱᱳᱫ ᱴᱩᱰᱩ᱾ ᱵᱤᱱᱳᱫ ᱴᱩᱰᱩ᱾ ᱰᱮᱰ ᱮᱱ ᱠᱷᱟᱡ ᱫᱚ ᱟᱫᱚ ᱩᱱ ᱠᱷᱚᱡ ᱜᱮ ᱟᱫᱚ ᱩᱱᱠᱩ ᱫᱚᱠᱚ ᱢᱮᱱᱫᱟ, "ᱟᱯᱮ ᱯᱮ ᱡᱚᱢ ᱠᱮᱫᱮᱭᱟ᱾" ᱟᱪᱪᱷᱟ, ᱱᱚᱰᱮ ᱟᱯᱮ ᱛᱤᱱᱟᱹᱜ ᱵᱚᱭᱦᱟᱜ ᱟᱯᱮ? ᱟᱨ ᱢᱚᱬᱮ ᱵᱚᱭᱦᱟ ᱞᱮ ᱛᱟᱦᱮᱸ ᱠᱟᱱᱟ᱾ ᱢᱚᱬᱮ ᱵᱚᱭᱦᱟ ᱨᱮ ᱢᱤᱫᱴᱮᱱ ᱫᱚ ᱩᱱᱤ ᱵᱟᱹᱱᱩᱭᱟ, ᱵᱤᱱᱳᱫ ᱴᱩᱰᱩ ᱫᱚ᱾ ᱟᱨ ᱩᱱᱠᱩ ᱯᱮ ᱵᱚᱭᱦᱟ ᱢᱟᱠᱚ ᱡᱮᱞ ᱵᱟᱹᱠᱤ ᱫᱚ ᱡᱚᱛᱚ ᱢᱮᱱᱟᱜ ᱠᱚᱜᱮᱭᱟ? ᱡᱚᱛᱚ ᱢᱮᱱᱟᱜ ᱠᱚᱜᱮᱭᱟ, ᱩᱱᱠᱩ ᱡᱮᱞ ᱠᱚ ᱤᱫᱤ ᱠᱟᱜ ᱠᱚᱣᱟ᱾ ᱟᱪᱪᱷᱟ᱾ ᱵᱟᱹᱦᱩ ᱠᱩᱲᱤ ᱠᱚᱫᱚ ᱱᱤᱛᱚᱜ ᱵᱟᱨᱭᱟ ᱥᱮ ᱯᱮᱭᱟ ᱟᱹᱣᱨᱤ ᱠᱚ ᱥᱟᱵ ᱠᱚᱣᱟ ᱩᱱᱠᱩ ᱫᱚ᱾ ᱟᱥᱟᱢᱤ ᱠᱚ ᱟᱹᱣᱨᱤ ᱠᱚ ᱥᱟᱵ ᱪᱟᱵᱟ ᱠᱚᱣᱟ ᱱᱤᱛ ᱯᱚᱨᱡᱚᱱᱛᱚ᱾ ᱟᱪᱪᱷᱟ, ᱟᱪᱪᱷᱟ᱾ ᱦᱮᱸ᱾ ᱩᱱ ᱠᱷᱚᱱ ᱜᱮ ᱫᱤᱨᱜᱷᱚ ᱫᱤᱱ ᱫᱷᱚᱨᱮ ᱟᱞᱮ ᱫᱚ ᱞᱟᱹᱲᱦᱟᱹᱭ ᱫᱚ ᱢᱟᱱᱮ ᱱᱚᱝᱠᱟ ᱪᱟᱹᱞᱩᱜ ᱜᱮᱭᱟ᱾ ᱮᱜᱮᱨ ᱠᱷᱟᱹᱯᱟᱹᱨᱤ ᱫᱚ ᱦᱩᱭᱩᱜ ᱜᱮᱭᱟ, ᱮᱜᱮᱨ ᱠᱷᱟᱹᱯᱟᱹᱨᱤ ᱵᱚᱭᱦᱟ ᱵᱚᱭᱦᱟ᱾ ᱟᱢ ᱰᱟᱹᱱ, ᱩᱱᱤ ᱰᱟᱹᱱ, ᱟᱨ ᱱᱩᱠᱩ ᱫᱚ ᱚᱠᱟ ᱠᱚᱨᱮ ᱵᱷᱤᱛᱤᱨ ᱵᱷᱤᱛᱤᱨ ᱛᱮᱜᱮ ᱠᱚ ᱚᱡᱷᱟ ᱚᱲᱟᱜ ᱡᱟᱦᱟᱸ ᱚᱲᱟᱜ ᱠᱚ ᱪᱟᱞᱟᱜᱼᱟ, ᱤᱧ ᱫᱚ ᱵᱟᱠᱚ ᱞᱟᱹᱭ ᱟᱹᱧᱟ᱾ ᱟᱪᱪᱷᱟ, ᱚᱡᱷᱟ ᱚᱲᱟᱜ ᱚᱠᱟ ᱠᱚᱨᱮ ᱠᱚ ᱪᱟᱞᱟᱣ ᱵᱟᱲᱟᱜᱼᱟ? ᱚᱱᱟ ᱫᱚ ᱤᱧ ᱫᱚ ᱵᱟᱹᱧ ᱢᱮᱱ᱾ ᱩᱱᱠᱩ ᱥᱚᱸᱜᱮ ᱫᱚ ᱛᱚᱠᱷᱚᱱ ᱛᱷᱮᱠᱮ ᱢᱟᱱᱮ ᱩᱱᱠᱩ ᱫᱚ ᱴᱟᱪᱤᱝ ᱜᱮ ᱵᱟᱹᱱᱩᱜᱼᱟ᱾ ᱦᱳᱭ, ᱟᱞᱮ ᱫᱚ ᱨᱚᱲ ᱥᱩᱫᱽᱫᱷᱟᱹ ᱵᱟᱹᱱᱩᱜᱼᱟ᱾ ᱱᱚᱣᱟ ᱠᱚ ᱟᱯᱮᱭᱟᱜ ᱵᱟᱰᱟᱭ ᱵᱟᱹᱱᱩᱜᱼᱟ ᱡᱮ ᱚᱡᱷᱟ ᱚᱲᱟᱜ ᱠᱚ ᱥᱩᱨ ᱥᱩᱯᱩᱨ ᱠᱚᱨᱮ ᱱᱚᱝᱠᱟ ᱟᱯᱮᱭᱟᱜ ᱡᱟᱱᱠᱟᱨᱤ ᱡᱮ ᱩᱱᱤ ᱴᱷᱮᱡ ᱜᱮ ᱪᱟᱞᱟᱣ ᱠᱟᱱᱟ, ᱚᱱᱠᱟ ᱫᱚ ᱵᱟᱝᱟ? ᱢᱮᱱᱟᱜ ᱜᱮᱭᱟ ᱚᱡᱷᱟ ᱚᱲᱟᱜ ᱫᱚ, ᱢᱮᱱ ᱟᱠᱟᱫ ᱠᱚ ᱪᱟᱞᱟᱜ ᱪᱟᱞᱟᱜ ᱵᱩᱡᱷᱟᱹᱣ ᱢᱮ, ᱞᱟᱹᱭ ᱠᱚ ᱮᱢᱟ ᱠᱚ᱾ ᱦᱳᱭ᱾ ᱚᱱᱠᱟ ᱜᱮ ᱩᱱᱠᱩ ᱫᱚ ᱢᱟᱱᱮ ᱢᱟᱱᱮ ᱛᱮᱠᱚ ᱪᱟᱞᱟᱜ ᱟᱠᱚ, ᱚᱠᱟ ᱠᱚᱨᱮ ᱠᱚ ᱪᱟᱞᱟᱜᱼᱟ, ᱟᱫᱚ ᱵᱟᱠᱚ ᱞᱟᱹᱭᱟ, ᱢᱟᱱᱮ ᱢᱟᱱᱮ ᱛᱮ ᱡᱷᱩᱠ ᱠᱚᱜᱼᱟ ᱠᱚ᱾ ᱢᱟᱱᱮ ᱢᱟᱡᱷᱮ ᱱᱚᱜᱼᱚᱭ 5 ᱥᱟᱞ ᱫᱷᱚᱨᱮ ᱚᱱᱠᱟ ᱚᱡᱷᱟ ᱠᱚ ᱴᱷᱮᱡ ᱠᱚ ᱫᱟᱬᱟ ᱵᱟᱲᱟᱭᱟ᱾ ᱦᱮᱸ, ᱚᱡᱷᱟ ᱠᱚ ᱴᱷᱮᱡ ᱚᱠᱟ ᱠᱚᱨᱮ ᱠᱚ ᱪᱟᱞᱟᱜᱼᱟ, ᱟᱫᱚ ᱟᱞᱮ ᱪᱤᱠᱟᱹ, ᱟᱞᱮ ᱢᱟ ᱵᱟᱠᱚ ᱨᱚᱲ ᱞᱮ᱾ ᱜᱚᱜᱚ ᱵᱟᱵᱟ ᱠᱚ ᱨᱚᱲ ᱠᱟᱱᱟ, ᱤᱧ ᱢᱟ ᱵᱟᱝᱜᱮ ᱠᱚ ᱨᱚᱲ ᱤᱧ᱾ ᱵᱟᱹᱦᱩ ᱢᱮᱱᱟᱭ, ᱪᱟᱸᱫᱽᱞᱮ ᱵᱟᱹᱦᱩ ᱱᱚᱥᱴᱚ, ᱩᱱᱤ ᱥᱩᱫᱽᱫᱷᱟᱹ, ᱩᱱᱤ ᱠᱷᱚᱡ ᱜᱮ ᱟᱞᱮ ᱫᱚ ᱢᱟᱱᱮ ᱴᱮᱱᱥᱮᱱ ᱛᱟᱦᱮᱸᱭᱮᱱᱟ ᱚᱱᱟᱜᱮ᱾ ᱟᱪᱪᱷᱟ, ᱟᱪᱪᱷᱟ᱾ ᱩᱱ ᱠᱷᱚᱡ ᱜᱮ ᱚᱱᱟ ᱟᱫᱚ ᱚᱱᱠᱟ ᱜᱮ ᱞᱟᱹᱲᱦᱟᱹᱭ ᱠᱷᱟᱹᱯᱟᱹᱨᱤ ᱦᱩᱭ ᱫᱚ ᱦᱩᱭᱩᱜ ᱜᱮᱭᱟ᱾ ᱛᱚ ᱟᱞᱮ ᱫᱚ ᱢᱟᱱᱮ ᱪᱤᱠᱟᱹᱛᱮᱢ ᱵᱟᱲᱟᱭᱟ ᱱᱩᱱᱟᱹᱜ ᱥᱟᱺᱜᱤᱧ ᱦᱩᱭᱩᱜᱼᱟ ᱢᱮᱱᱛᱮ ᱫᱚ? ᱟᱞᱮ ᱫᱚ ᱟᱛᱳ ᱦᱚᱲ ᱠᱚᱞᱮ ᱡᱟᱨᱣᱟ ᱵᱟᱲᱟ ᱞᱮᱫ ᱠᱚᱣᱟ ᱢᱤᱫ ᱵᱟᱨ ᱱᱚᱣᱟ ᱛᱤᱱ ᱫᱷᱟᱣ ᱟᱛᱳ ᱯᱮ ᱡᱟᱣᱨᱟ ᱞᱮᱱᱟ ᱱᱚᱝᱠᱟ ᱱᱚᱣᱟ ᱵᱤᱥᱚᱭ ᱤᱫᱤ ᱵᱟᱨ ᱫᱷᱟᱣ ᱢᱤᱴᱤᱝ ᱦᱩᱭ ᱞᱮᱱᱟ ᱱᱟᱥᱮ ᱱᱟᱥᱮ᱾ ᱟᱛᱳ ᱨᱮᱱ ᱢᱟᱹᱡᱷᱤ ᱦᱚᱲ ᱟᱛᱮ? ᱢᱟᱹᱡᱷᱤ ᱦᱚᱲ ᱢᱮᱱᱟᱜ ᱠᱚᱣᱟ, ᱩᱱᱠᱩ ᱢᱟᱹᱡᱷᱤ ᱦᱚᱲ ᱠᱚ ᱢᱮᱱᱫᱟ, ᱟᱞᱮ ᱫᱚ ᱱᱩᱠᱩ ᱫᱚ ᱵᱟᱞᱮ ᱵᱩᱡᱷᱟᱹᱣ ᱫᱟᱲᱮᱭᱟᱠᱚᱣᱟ ᱟᱞᱮ ᱫᱚ᱾ ᱱᱩᱠᱩ ᱱᱩᱠᱩ ᱫᱚ ᱰᱟᱹᱣᱨᱤ ᱠᱟᱱᱟ ᱠᱚ, ᱱᱩᱠᱩ ᱵᱟᱝ ᱮᱢᱟ ᱠᱚ᱾ ᱛᱚ ᱚᱱᱟ ᱩᱭᱦᱟᱹᱨ ᱛᱮ ᱵᱟᱠᱚ ᱪᱟᱞᱟᱜ ᱠᱟᱱᱟ ᱠᱚ, ᱪᱮᱫ ᱮᱢ ᱢᱮᱛᱟ ᱠᱚᱣᱟ? ᱟᱫᱚ ᱱᱤᱭᱟᱹ ᱢᱟᱲᱟᱝ ᱨᱮ ᱡᱟᱦᱟᱸ ᱱᱚᱜᱼᱚᱭ ᱡᱮ ᱱᱚᱝᱠᱟ ᱦᱩᱭ ᱤᱫᱤᱜ ᱠᱟᱱ ᱛᱟᱦᱮᱱᱟ, ᱡᱮᱦᱮᱛᱩ ᱵᱟᱨ ᱵᱟᱨ ᱠᱚ ᱰᱟᱹᱱᱮᱫ ᱯᱮᱭᱟ, ᱱᱚᱣᱟ ᱠᱟᱛᱷᱟ ᱨᱟᱠᱟᱵ ᱦᱤᱡᱩᱜ ᱠᱟᱱᱟ, ᱛᱟᱦᱞᱮ ᱩᱱ ᱡᱚᱦᱚᱜ ᱱᱚᱣᱟ ᱯᱨᱚᱥᱟᱥᱚᱱ ᱴᱷᱮᱡ ᱯᱮ ᱥᱮᱱ ᱵᱟᱲᱟ ᱞᱮᱱᱟ ᱪᱮ ᱵᱟᱝ? ᱯᱨᱚᱥᱟᱥᱚᱱ ᱡᱮ ᱟᱞᱮ ᱠᱚ ᱰᱟᱹᱱᱮᱫ ᱞᱮᱭᱟ ᱯᱮ? ᱚᱱᱟ ᱴᱷᱮᱡ ᱫᱚ ᱚᱱᱟ ᱦᱚᱲᱟᱜ ᱫᱚ ᱵᱟᱞᱮ ᱢᱮᱱ ᱵᱟᱲᱟ ᱟᱠᱟᱫ ᱠᱚᱣᱟ᱾ ᱯᱮᱲᱟ ᱦᱚᱲ ᱠᱚ, ᱡᱚᱛᱚ ᱦᱚᱲ ᱯᱮᱲᱟ ᱦᱚᱲ ᱞᱮ ᱞᱟᱹᱭ ᱟᱠᱟᱫ ᱠᱚᱣᱟ, ᱯᱮᱲᱟ ᱦᱚᱲ ᱠᱚ ᱢᱤᱴᱤᱝ ᱵᱟᱲᱟ ᱦᱩᱭ ᱠᱟᱱᱟ᱾ ᱟᱪᱪᱷᱟ, ᱱᱚᱰᱮ ᱟᱹᱛᱩ ᱨᱮᱱ ᱡᱟᱦᱟᱸᱭ ᱦᱚᱲ, ᱟᱹᱛᱩ ᱦᱚᱲ ᱠᱷᱚᱡ ᱦᱚᱸ ᱱᱚᱝᱠᱟ ᱛᱷᱟᱱᱟ ᱥᱮᱫ ᱵᱟᱠᱚ ᱥᱮᱱ, ᱟᱞᱮ ᱞᱮ ᱵᱟᱞᱮ ᱫᱟᱲᱮᱭᱟᱜ ᱠᱟᱱᱟ? ᱵᱟᱠᱚ ᱥᱮᱱ ᱟᱠᱟᱱᱟ ᱛᱷᱟᱱᱟ ᱥᱮᱫ᱾ ᱩᱱᱠᱩ ᱦᱚᱸ ᱛᱷᱟᱱᱟ ᱵᱟᱠᱚ ᱥᱮᱱ ᱩᱱᱠᱩ ᱦᱚᱸ ᱠᱳᱱᱳ ᱤᱭᱟᱹ ᱡᱩᱠᱛᱤ ᱦᱚᱸ ᱵᱟᱠᱚ ᱮᱢ ᱠᱟᱫᱤᱧᱟ ᱡᱮ ᱟᱞᱮ ᱵᱟᱞᱮ ᱫᱟᱲᱮᱭᱟᱜ, ᱛᱷᱟᱱᱟ ᱥᱮᱫ ᱪᱟᱞᱟᱜ ᱢᱮ᱾ ᱚᱱᱠᱟᱱᱟᱜ ᱡᱩᱠᱛᱤ ᱪᱮᱫ ᱜᱮ ᱵᱟᱠᱚ ᱞᱟᱹᱭ ᱠᱟᱫᱟ᱾ ᱟᱪᱪᱷᱟ, ᱟᱪᱪᱷᱟ᱾ ᱟᱨ ᱱᱤᱛ ᱯᱚᱨᱡᱚᱱᱛᱚ ᱟᱹᱣᱨᱤ ᱠᱚ ᱦᱤᱡᱩᱜᱼᱟ, ᱮᱱᱦᱤᱞᱳᱜ ᱚᱠᱚᱭ ᱦᱚᱸ ᱟᱹᱣᱨᱤ ᱠᱚ ᱦᱤᱡᱩᱜᱼᱟ᱾ ᱟᱛᱳ ᱦᱚᱲ ᱦᱚᱸ ᱟᱢ ᱥᱟᱞᱟᱜ ᱟᱹᱣᱨᱤ ᱠᱚ ᱧᱟᱯᱟᱢᱟ? ᱧᱟᱯᱟᱢ ᱫᱚ ᱱᱚᱝᱠᱟ ᱠᱚ ᱧᱟᱯᱟᱢᱟ, ᱜᱷᱟᱴ ᱥᱮᱫ ᱫᱚ ᱡᱚᱛᱚ ᱯᱟᱨᱚᱢ ᱮᱱᱟ᱾ ᱵᱟᱝᱟ, ᱡᱮ ᱠᱩᱞᱤ ᱵᱩᱡᱷᱟᱹᱣ ᱫᱚ ᱟᱹᱣᱨᱤ ᱠᱚ ᱦᱤᱡᱩᱜᱼᱟ ᱤᱧ ᱴᱷᱮᱡ ᱫᱚ, ᱡᱮ ᱚᱥᱩᱵᱤᱫᱷᱟ ᱥᱩᱵᱤᱫᱷᱟ ᱪᱮᱫ, ᱟᱢ ᱛᱚ ᱜᱚᱲᱚ ᱥᱚᱯᱚᱦᱚᱫ ᱞᱮ ᱮᱢᱟᱢᱟ ᱢᱮᱱᱛᱮ ᱫᱚ, ᱚᱱᱠᱟ ᱠᱩᱞᱤ ᱯᱚᱨᱡᱚᱱᱛᱚ ᱱᱤᱛ ᱫᱚ ᱟᱹᱣᱨᱤ ᱠᱚ ᱦᱤᱡᱩᱜᱼᱟ᱾ ᱟᱛᱳ ᱦᱚᱲᱟᱜ ᱠᱳᱱᱳ ᱵᱷᱩᱢᱤᱠᱟ ᱵᱟᱹᱱᱩᱜ ᱟᱠᱟᱫᱼᱟ? ᱵᱟᱹᱱᱩᱜᱼᱟ, ᱟᱹᱣᱨᱤ ᱠᱚ ᱦᱤᱡᱩᱜᱼᱟ᱾ ᱟᱪᱪᱷᱟ᱾ ᱟᱨ ᱤᱧ ᱫᱚ ᱟᱛᱳ ᱨᱮᱱ ᱤᱭᱟᱹ ᱠᱟᱱ ᱜᱤᱭᱟᱹᱧ, 16 ᱟᱱᱟ ᱥᱮᱫ ᱠᱳᱱᱳ ᱵᱟᱲ ᱫᱚ ᱵᱟᱝ ᱠᱟᱹᱱᱟᱹᱧ, 16 ᱟᱱᱟ ᱠᱟᱱ ᱜᱤᱭᱟᱹᱧ ᱤᱧ ᱦᱚᱸ᱾ 16 ᱟᱱᱟ᱾ ᱠᱩᱞᱤ ᱫᱚ ᱫᱚᱨᱠᱟᱨ, ᱢᱮᱢᱵᱟᱨ ᱦᱚᱸ, ᱢᱮᱢᱵᱟᱨ ᱞᱟᱹᱭ ᱦᱩᱭ ᱞᱮᱱᱟ᱾ ᱟᱪᱪᱷᱟ᱾ ᱢᱮᱢᱵᱟᱨ ᱥᱩᱫᱽᱫᱷᱚ ᱱᱤᱛ ᱯᱚᱨᱡᱚᱱᱛᱚ ᱟᱹᱣᱨᱤ ᱠᱩᱞᱤᱧᱟ ᱡᱮ ᱟᱞᱮ ᱥᱚᱦᱚᱡᱳᱜᱤᱛᱟ ᱞᱮ ᱮᱢᱟᱢᱟ, ᱡᱮ ᱤᱭᱟᱹ ᱮᱢᱟᱞᱮ ᱡᱟᱦᱟᱱᱟᱜ ᱠᱚ, ᱵᱟᱝ, ᱱᱤᱛ ᱯᱚᱨᱡᱚᱱᱛᱚ ᱟᱹᱣᱨᱤ ᱦᱤᱡᱩᱜᱼᱟ ᱤᱧ ᱴᱷᱮᱱ᱾ ᱢᱮᱢᱵᱟᱨ ᱦᱚᱸ ᱱᱚᱣᱟ ᱨᱮᱭᱟᱜ ᱠᱷᱚᱡᱽ ᱠᱷᱚᱵᱚᱨ ᱵᱟᱭ ᱦᱟᱛᱟᱣ ᱠᱟᱫᱟ ᱤᱧ ᱴᱷᱮᱱ᱾ ᱦᱮᱡ ᱞᱮᱱᱟᱭ, ᱚᱱᱟ ᱰᱮᱴ ᱴᱷᱤᱠ ᱠᱟᱛᱮ, ᱢᱟᱱᱮ ᱯᱷᱤᱱᱤᱥ ᱠᱟᱱᱟ, ᱛᱟᱨᱯᱚᱨᱮ ᱦᱮᱡ ᱞᱮᱱᱟ ᱦᱚᱸ᱾ ᱞᱟᱦᱟ ᱫᱚ ᱵᱟᱭ ᱦᱮᱡ ᱠᱟᱱᱟ᱾ ᱵᱟᱭ ᱦᱮᱡ ᱠᱤᱱᱛᱩ ᱞᱟᱹᱭ ᱦᱩᱭ ᱠᱟᱱᱟ ᱞᱟᱦᱟ ᱨᱮᱜᱮ᱾ ᱟᱫᱚ ᱤᱧ ᱜᱚᱭ ᱞᱟᱹᱭ ᱦᱚᱴᱚ ᱠᱟᱫᱮᱭᱟ ᱱᱚᱣᱟ ᱫᱚ᱾ ᱡᱚᱠᱷᱚᱱ ᱱᱚᱰᱮ ᱯᱩᱨᱟᱹ ᱢᱟᱨᱯᱤᱴ ᱪᱟᱹᱞᱩᱜ ᱠᱟᱱᱟ, ᱮᱜᱮᱨ, ᱩᱱ ᱠᱷᱟᱱ ᱫᱚ ᱩᱱᱤ ᱫᱚ ᱢᱮᱱᱫᱟ, "ᱛᱟᱦᱞᱮ ᱤᱧ ᱫᱚ ᱚᱠᱚᱭ ᱦᱚᱦᱚᱣᱟᱭᱟ? ᱛᱟᱦᱞᱮ ᱩᱱᱤ ᱫᱚ ᱯᱷᱟᱹᱲᱤ ᱧᱤᱨ ᱪᱟᱞᱟᱜᱼᱟ, ᱯᱷᱟᱹᱲᱤ ᱧᱤᱨ ᱪᱟᱞᱟᱜ ᱠᱟᱱᱟ ᱤᱧ ᱜᱚᱜᱚ᱾" ᱟᱫᱚ ᱩᱱᱤ ᱫᱚ ᱯᱷᱟᱹᱲᱤ ᱛᱚ ᱵᱩᱲᱦᱤ ᱦᱚᱲ ᱥᱮᱫ ᱫᱚ ᱛᱚ ᱥᱚᱢᱚᱭ ᱦᱟᱛᱟᱣ ᱛᱟᱭᱟ ᱛᱚ᱾ ᱟᱢ ᱜᱚᱜᱚ ᱯᱷᱟᱹᱲᱤ ᱫᱚ ᱢᱤᱫ ᱫᱤᱱᱮ ᱥᱮᱱ ᱞᱮᱱᱟ? ᱵᱟ, ᱯᱷᱟᱹᱲᱤ ᱫᱚ ᱞᱟᱦᱟᱛᱮ ᱢᱤᱫ ᱫᱷᱟᱣ ᱥᱮᱱ ᱞᱮᱱᱟ ᱠᱤᱱ ᱦᱟᱲᱟᱢ ᱵᱩᱲᱦᱤ ᱵᱟᱱᱟᱨ, ᱞᱟᱦᱟᱛᱮ ᱢᱤᱫ ᱫᱷᱟᱣ ᱠᱤᱱ ᱞᱟᱹᱭ ᱦᱚᱴᱚ ᱟᱠᱟᱫ ᱠᱚᱣᱟ᱾ ᱟᱪᱪᱷᱟ᱾ ᱞᱟᱹᱭ ᱦᱚᱴᱚ ᱠᱟᱛᱮ ᱱᱩᱠᱤᱱ ᱦᱚᱸ ᱫᱚ ᱚᱞ ᱯᱷᱚᱞ ᱫᱚ ᱵᱟᱹᱠᱤᱱ ᱚᱞ ᱠᱟᱫᱟ, ᱵᱩᱲᱦᱤ ᱦᱚᱲ ᱫᱚ ᱱᱩᱠᱩ ᱠᱚᱫᱚ ᱢᱚᱠᱷᱤᱠ ᱵᱟᱠᱚ ᱦᱟᱛᱟᱣ ᱟᱠᱟᱫᱟ, ᱢᱩᱠᱷᱤ ᱢᱩᱠᱷᱤ᱾ ᱢᱚᱠᱷᱤᱠ ᱠᱤᱱ ᱦᱟᱛᱟᱣ᱾ ᱢᱩᱠᱷᱤ ᱢᱩᱠᱷᱤ᱾ ᱛᱤᱱᱟᱹᱜ ᱫᱤᱱ ᱢᱟᱲᱟᱝ ᱱᱚᱣᱟ ᱫᱚ ᱦᱩᱭᱩᱜᱼᱟ? ᱚᱱᱟ ᱫᱚ ᱦᱩᱭᱩᱜᱼᱟ ᱡᱟᱹᱱᱤᱡ 2 ᱪᱟᱸᱫᱚ 3 ᱪᱟᱸᱫᱚ ᱞᱟᱦᱟ᱾ 2 ᱪᱟᱸᱫᱚ 3 ᱪᱟᱸᱫᱚ ᱢᱟᱲᱟᱝ᱾ ᱦᱮᱸ᱾ ᱟᱪᱪᱷᱟ, ᱟᱪᱪᱷᱟ᱾ ᱡᱮ ᱦᱤᱞᱳᱜ ᱠᱷᱟᱹᱯᱟᱹᱨᱤ ᱦᱤᱞᱳᱜ ᱫᱚ ᱮᱱ ᱦᱤᱞᱳᱜ ᱦᱚᱸ ᱥᱮᱱ ᱞᱮᱱᱟ, ᱠᱷᱟᱹᱯᱟᱹᱨᱤ ᱵᱚᱸᱜᱟ ᱱᱚᱰᱮ ᱫᱚ ᱢᱟ ᱪᱷᱟᱲᱟ ᱤᱧ ᱫᱚ ᱵᱟᱹᱧ ᱛᱟᱦᱮᱸ ᱠᱟᱱᱟ, ᱵᱟᱡᱟᱨᱤᱧ ᱪᱟᱞᱟᱣ ᱞᱮᱱᱟ᱾ ᱠᱷᱟᱹᱯᱟᱹᱨᱤ ᱫᱚ ᱛᱤᱥ ᱦᱩᱭᱱᱟ ᱱᱚᱣᱟ ᱫᱚ? ᱱᱚᱣᱟ ᱫᱚ ᱥᱳᱢᱵᱟᱨ ᱦᱤᱞᱳᱜ᱾ ᱥᱳᱢᱵᱟᱨ ᱦᱤᱞᱳᱜ᱾ ᱥᱳᱢᱵᱟᱨ ᱦᱤᱞᱳᱜ ᱟᱹᱭᱩᱵ ᱜᱷᱟᱹᱲᱤ 7ᱴᱟ, 7:30᱾ ᱠᱟᱹᱞᱤ ᱯᱩᱡᱟᱹ ᱦᱤᱞᱳᱜ᱾ ᱠᱟᱹᱞᱤ ᱯᱩᱡᱟᱹ᱾ ᱟᱞᱮ ᱫᱚ ᱢᱚᱥᱛᱚᱨ ᱪᱟᱞᱟᱜ, ᱟᱞᱮ ᱫᱚ ᱟᱹᱰᱤ ᱥᱟᱺᱜᱤᱧ ᱢᱟᱱᱥᱤᱠ ᱛᱟᱦᱮᱸ ᱠᱟᱱᱟ᱾ ᱟᱪᱪᱷᱟ᱾ ᱟᱫᱚ ᱩᱱᱠᱩ ᱯᱟᱴᱷᱟ ᱠᱚᱠᱚ ᱟᱹᱜᱩ ᱞᱮᱫᱮᱭᱟ ᱠᱚ, ᱢᱟᱱᱥᱤᱠ ᱠᱚ ᱪᱟᱞᱟᱣ ᱮᱱᱟ, ᱢᱮᱱ ᱫᱟᱠᱚ, ᱯᱚᱭᱥᱟᱭ ᱮᱢᱟᱫᱤᱧᱟ᱾ ᱱᱩᱭ ᱟᱡ ᱢᱩᱥᱤ ᱢᱮᱱᱫᱟ, "ᱫᱩ ᱛᱚᱵᱮ ᱥᱟᱢᱚᱞ ᱠᱚ ᱛᱮᱭᱟᱝ ᱠᱤᱨᱤᱧ ᱟᱹᱜᱩᱭ ᱢᱮ, ᱟᱫᱚ ᱫᱮᱱ ᱛᱚᱵᱮ ᱥᱟᱢᱚᱞᱤᱧ ᱠᱤᱨᱤᱧ ᱟᱹᱜᱩᱭᱟ, ᱚᱱᱟ ᱵᱷᱤᱲ ᱨᱮ ᱛᱤᱱᱟᱹᱜ ᱵᱚᱱ ᱦᱟᱛᱟᱣᱟ ᱵᱚᱱ? ᱦᱮᱸ᱾ ᱟᱨ ᱱᱚᱰᱮ ᱠᱷᱚᱱ ᱥᱟᱢᱚᱞ ᱫᱚᱵᱚᱱ ᱠᱤᱨᱤᱧ ᱯᱩᱡᱟᱹ ᱨᱮ ᱥᱟᱢᱟᱱ ᱫᱚ᱾" ᱟᱫᱚ ᱵᱟᱡᱟᱨᱤᱧ ᱪᱟᱞᱟᱣ ᱮᱱᱟ᱾ ᱟᱫᱚ ᱱᱩᱠᱩ ᱜᱮᱠᱚ ᱛᱟᱦᱮᱸ ᱠᱟᱱᱟ ᱛᱚ, ᱯᱮ ᱦᱚᱲ ᱫᱚ ᱯᱷᱳᱱ ᱦᱩᱭ ᱠᱟᱱᱟ᱾ ᱟᱫᱚ ᱤᱧ ᱜᱚ ᱫᱚ ᱯᱷᱟᱹᱲᱤᱧ ᱪᱟᱞᱟᱜ ᱠᱟᱱ ᱛᱟᱦᱮᱱᱟ, ᱢᱮᱢᱵᱟᱨ ᱞᱟᱹᱭ ᱦᱚᱴᱚ ᱟᱫᱮᱭᱟ, ᱢᱮᱱᱫᱟ, "ᱟᱞᱮ ᱴᱷᱮᱱ ᱫᱚᱢᱮ ᱜᱚᱱᱰᱚᱜᱳᱞ ᱪᱟᱹᱞᱩᱜ ᱠᱟᱱᱟ, ᱪᱟᱞᱟᱜ ᱟᱫᱚᱢ ᱪᱟᱲ ᱛᱮ᱾" ᱟᱪᱪᱷᱟ, ᱢᱮᱢᱵᱟᱨ ᱫᱚᱭ ᱞᱟᱹᱭ ᱦᱚᱴᱚ ᱟᱠᱟᱫ? ᱢᱮᱢᱵᱟᱨ ᱪᱟᱞᱟᱜ ᱥᱚᱢᱚᱭ ᱜᱮ ᱞᱟᱹᱭ ᱦᱚᱴᱚ ᱵᱚᱞᱚ ᱛᱚᱨᱟ ᱠᱟᱱᱟ ᱤᱧ ᱜᱚ ᱫᱚ, ᱡᱮ ᱟᱞᱮ ᱴᱷᱮᱱ ᱫᱚᱢᱮ ᱜᱚᱱᱰᱚᱜᱳᱞ ᱦᱩᱭᱩᱜ ᱠᱟᱱᱟ, ᱪᱟᱞᱟᱜ ᱢᱮ ᱫᱩ, ᱢᱮᱢᱵᱟᱨ ᱵᱟᱭ ᱦᱮᱡ ᱠᱟᱱᱟ᱾ ᱱᱩᱭ ᱯᱷᱟᱹᱲᱤ ᱪᱟᱞᱟᱣ ᱮᱱᱟ, ᱯᱷᱟᱹᱲᱤ ᱠᱷᱚᱱ ᱨᱩᱣᱟᱹᱲ ᱦᱤᱡᱩᱜ ᱠᱟᱱᱟ, ᱛᱟᱨᱯᱚᱨᱮ ᱡᱟᱹᱱᱤᱡ ᱠᱷᱚᱵᱚᱨᱮ ᱧᱟᱢ ᱮᱫᱟ ᱡᱮ ᱱᱚᱝᱠᱟ ᱱᱚᱝᱠᱟ, ᱟᱨ ᱵᱟᱹᱱᱩᱭᱟ, ᱛᱟ ᱛᱷᱮᱠᱮ ᱩᱱᱟᱹᱜ ᱦᱚᱲ ᱴᱷᱮᱱ ᱫᱟᱲᱮ ᱢᱮᱱᱟᱜᱼᱟ, 15-20 ᱡᱚᱱ ᱦᱚᱲ ᱢᱮᱱᱟᱜ ᱠᱚᱣᱟ, ᱯᱩᱱ ᱦᱚᱲ ᱩᱱᱠᱩ ᱢᱮᱱᱟᱜ ᱠᱚᱣᱟ, ᱪᱤᱠᱟᱹ ᱛᱮᱠᱚ ᱫᱟᱲᱮᱭᱟᱜᱼᱟ? ᱟᱪᱪᱷᱟ᱾ ᱩᱱᱠᱩ ᱡᱚᱛᱚ ᱦᱚᱲᱟᱜ ᱚᱥᱛᱨᱚ, ᱡᱚᱛᱚ ᱦᱚᱲᱟᱜ ᱚᱥᱛᱨᱚ ᱛᱮ ᱢᱮᱱᱟᱜ ᱠᱚᱣᱟ ᱩᱱᱠᱩ ᱫᱚ᱾ ᱡᱚᱛᱚ ᱦᱚᱲ ᱠᱚ ᱥᱟᱵ ᱟᱠᱟᱫᱟ? ᱡᱚᱛᱚ ᱦᱚᱲ ᱠᱚ ᱥᱟᱵ ᱠᱟᱫᱟ, ᱵᱤᱱᱴᱷᱤ, ᱴᱮᱸᱜᱚᱡ, ᱠᱩᱰᱤ ᱠᱚ, ᱡᱟᱦᱟᱸᱭ ᱡᱷᱩᱠ ᱛᱮᱫᱚ ᱡᱟᱦᱟᱸ ᱜᱮᱢ ᱧᱟᱢ ᱥᱚᱢᱚᱭ ᱨᱮᱢ ᱥᱟᱵ ᱠᱮᱭᱟ ᱟᱢ ᱦᱚᱸ᱾ ᱟᱪᱪᱷᱟ, ᱩᱱᱠᱩ ᱩᱱᱟᱹᱜ ᱚᱠᱛᱚ ᱨᱮ ᱵᱩᱞ ᱠᱟᱛᱮ ᱠᱚ ᱛᱟᱦᱮᱸ ᱠᱟᱱᱟ? ᱵᱩᱞ ᱫᱚᱠᱚ ᱚᱵᱚᱥᱥᱳᱭ ᱛᱷᱚᱲᱟ ᱛᱷᱚᱲᱟ ᱠᱚ ᱧᱩ ᱞᱮᱫ ᱜᱮᱭᱟ ᱠᱚ, ᱧᱩ ᱞᱮᱫ ᱜᱮᱭᱟ ᱠᱚ᱾ ᱪᱤᱠᱟᱹᱢ ᱵᱟᱲᱟᱭᱟ? ᱟᱞᱮ ᱫᱚ ᱵᱟᱞᱮ, ᱱᱚᱰᱮ ᱞᱮ ᱛᱟᱦᱮᱱᱟ᱾ ᱵᱟᱝ, ᱚᱱᱛᱮ ᱨᱮᱠᱚ ᱛᱟᱦᱮᱱᱟ ᱵᱷᱤᱛᱟᱹᱨ ᱥᱮᱫ᱾ ᱠᱤᱪᱷᱩ ᱫᱚᱠᱚ ᱧᱩ ᱞᱮᱜᱼᱟ? ᱵᱟᱨ ᱦᱚᱲ ᱠᱤᱱ ᱧᱩ ᱞᱮᱜᱼᱟ᱾ ᱥᱮ ᱵᱟᱠᱚ ᱧᱩ ᱞᱮᱫᱟ? ᱵᱟᱨ ᱦᱚᱲ ᱠᱤᱱ ᱧᱩ ᱞᱮᱫᱟ᱾ ᱧᱩ ᱠᱟᱫᱟ ᱠᱤ ᱥᱮ ᱵᱟᱝ ᱧᱩ ᱠᱟᱫᱟ? ᱟᱫᱚ ᱚᱱᱟ ᱫᱚ ᱟᱞᱮ ᱫᱚᱠᱚ ᱧᱮᱞ ᱠᱟᱜ ᱠᱚᱣᱟ, ᱧᱮᱞ ᱛᱚ ᱵᱟᱞᱮ ᱧᱮᱞ ᱠᱟᱜ ᱠᱚᱣᱟ ᱥᱮ᱾ ᱵᱟᱝ, ᱟᱫᱚ ᱚᱱᱩᱢᱟᱱᱤᱠ ᱠᱤᱪᱷᱩ ᱵᱩᱡᱷᱟᱹᱜ ᱠᱟᱱᱟ᱾ ᱟᱨ ᱚᱸᱰᱮ ᱫᱚ ᱯᱚᱨᱤᱥᱛᱷᱤᱛᱤ ᱯᱮ ᱧᱮᱞ ᱟᱹᱜᱩ ᱠᱮᱫᱟ, ᱡᱟᱦᱟᱸ ᱴᱷᱮᱡ ᱦᱩᱭ ᱠᱟᱱᱟ, ᱱᱚᱣᱟ ᱯᱮ ᱧᱮᱞ ᱠᱟᱫᱟ, ᱪᱮᱫ ᱞᱮᱠᱟ ᱚᱵᱚᱥᱛᱷᱟ ᱧᱮᱞ ᱠᱷᱟᱡ ᱛᱚ᱾ ᱟᱹᱣᱨᱤ ᱞᱮ ᱪᱟᱞᱟᱜᱼᱟ᱾ ᱚᱱᱟ ᱧᱮᱞ ᱠᱷᱟᱡ ᱛᱚ ᱵᱟᱝ ᱤᱭᱟᱹᱜ ᱛᱟᱢᱟ, ᱢᱟᱛᱷᱟ ᱠᱷᱟᱨᱟᱯᱚᱜ ᱛᱟᱢᱟ᱾ ᱱᱚᱰᱮ ᱠᱷᱚᱡ ᱡᱩᱫᱤ ᱚᱨ ᱤᱫᱤ, ᱢᱟᱱᱮ 20 ᱯᱷᱩᱴ, ᱢᱟᱱᱮ 100 ᱯᱷᱩᱴ ᱡᱟᱹᱱᱤᱡ ᱦᱩᱭᱩᱜᱼᱟ, 100 ᱯᱷᱩᱴ ᱤᱫᱤ ᱠᱟᱛᱮ ᱡᱩᱫᱤᱢ ᱜᱚᱡᱮᱭᱟ, ᱱᱚᱰᱮ ᱜᱮ ᱡᱩᱫᱤᱢ ᱜᱚᱡ ᱞᱮᱠᱷᱟᱱ ᱤᱧᱟᱹᱜ ᱚᱲᱟᱜ ᱨᱮᱜᱮ᱾ ᱱᱚᱰᱮ ᱠᱷᱚᱱᱟᱜ ᱠᱚ ᱚᱨ ᱤᱫᱤ ᱠᱮᱫᱮᱭᱟ? ᱱᱚᱰᱮ ᱠᱚ ᱤᱫᱤ ᱠᱮᱫᱮᱭᱟ᱾ ᱟᱪᱪᱷᱟ, ᱩᱱ ᱚᱠᱛᱚ ᱨᱮ ᱚᱠᱚᱭ ᱠᱚᱠᱚ ᱛᱟᱦᱮᱸ ᱠᱟᱱᱟ? ᱵᱤᱴᱤ ᱛᱟᱦᱮᱸ ᱠᱟᱱᱟ, ᱟᱡ ᱢᱟᱢᱤ ᱛᱟᱦᱮᱸ ᱠᱟᱱᱟ, ᱤᱧ ᱢᱟ ᱵᱟᱱᱟ ᱦᱚᱲ ᱠᱤᱱ ᱛᱟᱦᱮᱸ ᱠᱟᱱᱟ᱾ ᱟᱨ ᱟᱪᱪᱷᱟ, ᱩᱱᱤ ᱢᱟ ᱢᱟᱥᱮ ᱞᱟᱹᱲᱦᱟᱹᱭ ᱞᱟᱹᱲᱦᱟᱹᱭ ᱛᱩᱞᱩᱡ ᱜᱮ ᱧᱤᱨ ᱪᱟᱞᱟᱣ ᱠᱟᱱᱟᱭ᱾ ᱢᱟᱥᱮ ᱵᱤᱴᱤ, ᱪᱮᱫ ᱞᱮᱠᱟ ᱠᱟᱛᱮ ᱚᱱᱟ ᱦᱩᱭᱱᱟ? ᱦᱮᱸ᱾ ᱛᱤᱱ ᱥᱚᱢᱚᱭ ᱠᱷᱚᱱᱟᱜ ᱮᱦᱚᱵ ᱮᱱᱟ? ᱜᱷᱚᱴᱚᱱ ᱫᱚ 7:30 ᱠᱷᱚᱱ ᱜᱮ ᱥᱩᱨᱩ ᱞᱮᱱᱟ, ᱢᱟᱱᱮ 7ᱴᱟ ᱠᱷᱚᱱ ᱜᱮ ᱡᱷᱚᱜᱽᱲᱟ ᱡᱷᱟᱹᱴᱤ ᱫᱚ ᱯᱩᱨᱟᱹ ᱪᱟᱹᱞᱩᱜ ᱠᱟᱱ ᱛᱟᱦᱮᱱᱟ᱾ ᱟᱪᱪᱷᱟ᱾ 7ᱴᱟ ᱠᱷᱚᱱᱟᱜ? ᱟᱫᱚ ᱟᱪᱠᱟ ᱜᱮᱠᱚ ᱚᱨ ᱤᱫᱤ ᱠᱮᱫᱮᱭᱟ? ᱥᱮ ᱡᱟᱦᱟᱱ ᱪᱮᱫ ᱟᱨᱚ ᱚᱱᱟ ᱱᱟᱝᱥᱟ ᱢᱤᱫᱴᱮᱡ ᱦᱮᱡ ᱞᱮᱱᱟ? ᱢᱤᱫᱴᱮᱱ ᱱᱟᱝᱥᱟ ᱦᱮᱡ ᱞᱮᱱᱟ᱾ ᱪᱮᱫ ᱱᱟᱝᱥᱟ? ᱦᱤᱴᱞᱟᱨ ᱨᱮᱱ ᱠᱩᱲᱤ ᱢᱤᱱᱚᱛᱤ ᱴᱩᱰᱩ ᱟᱹᱭᱩᱵ ᱵᱮᱞᱟ ᱵᱟᱲᱜᱮ ᱥᱮᱫ ᱩᱰᱩᱠ ᱞᱮᱱᱟ᱾ ᱟᱪᱪᱷᱟ᱾ ᱟᱫᱚ ᱛᱚᱠᱷᱚᱱ ᱫᱚ ᱵᱟᱲᱜᱮ ᱥᱮᱫ ᱩᱰᱩᱠ ᱞᱮᱱᱟ, ᱛᱚ ᱪᱤᱞᱤ ᱪᱚᱭ ᱧᱮᱞ ᱠᱮᱫᱮᱭᱟ, ᱛᱚ ᱵᱚᱛᱚᱨ ᱞᱟᱜᱟᱣ ᱫᱮᱭᱟ᱾ ᱦᱮᱸ᱾ ᱵᱚᱛᱚᱨ ᱞᱟᱜᱟᱣ ᱫᱮ ᱠᱷᱟᱱ ᱚᱲᱟᱜ ᱦᱮᱡ ᱮᱱᱟ, ᱛᱚᱠᱷᱚᱱ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱪᱤᱞᱤᱢ ᱧᱮᱞ ᱠᱮᱫᱮ ᱛᱮ ᱵᱚᱛᱚᱨ ᱞᱟᱜᱟᱣ ᱢᱮᱭᱟ?" ᱥᱮ ᱛᱚᱠᱷᱚᱱ ᱫᱚ ᱩᱱᱤ ᱫᱚᱭ ᱧᱩᱢ ᱠᱮᱫ ᱛᱟᱭᱟ ᱜᱚᱜᱚᱣᱟᱜ ᱧᱩᱛᱩᱢ, ᱡᱮ ᱯᱚᱫᱚᱵᱤ ᱴᱩᱰᱩᱧ ᱧᱮᱞ ᱠᱮᱫᱮᱭᱟ, ᱩᱱᱤ ᱛᱮ ᱵᱚᱛᱚᱨ ᱞᱟᱜᱟᱣ ᱫᱤᱧᱟ᱾ ᱛᱚᱠᱷᱚᱱ ᱡᱚᱛᱚ ᱦᱚᱲ ᱠᱚ ᱢᱚᱱᱮ ᱠᱮᱫᱟ ᱡᱮ ᱤᱧ ᱜᱚᱜᱚ ᱫᱚᱭ ᱰᱟᱹᱱ ᱜᱮᱭᱟ᱾ ᱛᱚᱠᱷᱚᱱ ᱡᱚᱛᱚ ᱦᱚᱲ ᱫᱚ ᱯᱩᱨᱟᱹ, ᱢᱟᱱᱮ, ᱯᱩᱨᱟᱹ ᱠᱚ ᱵᱩᱞ ᱠᱚ ᱫᱷᱩᱨᱟᱹᱣ ᱮᱱᱟ ᱡᱮ ᱱᱩᱭ ᱫᱚ ᱰᱟᱹᱱ ᱜᱮᱭᱟ, ᱤᱭᱟᱹ ᱜᱮᱭᱟ, ᱜᱚᱡᱮᱭᱟᱵᱚᱱ, ᱤᱭᱟᱹᱭᱟᱵᱚᱱ᱾ ᱛᱚ ᱥᱮ ᱛᱚᱠᱷᱚᱱ ᱫᱚ ᱵᱩᱞ ᱠᱚ ᱫᱷᱩᱨᱟᱹᱣ ᱮᱱᱟ, ᱛᱚᱠᱷᱚᱱ ᱫᱚ ᱜᱚᱲᱚᱢ ᱛᱟᱹᱠᱤᱱ ᱫᱚ ᱵᱟᱹᱠᱤᱱ ᱛᱟᱦᱮᱸ ᱠᱟᱱᱟ, ᱩᱱᱠᱤᱱ ᱢᱟ ᱯᱷᱟᱹᱲᱤ ᱠᱤᱱ ᱪᱟᱞᱟᱣᱮᱱ, ᱯᱩᱨᱟᱹ ᱡᱷᱚᱜᱽᱲᱟ ᱦᱩᱭᱩᱜ ᱠᱟᱱ ᱛᱟᱦᱮᱱᱟ᱾ ᱥᱮ ᱛᱚᱠᱷᱚᱱ ᱫᱚ ᱡᱚᱛᱚ ᱦᱚᱲ ᱠᱚ ᱦᱮᱡ ᱞᱮᱱᱟ, ᱱᱚᱰᱮ ᱦᱟᱹᱵᱤᱡ ᱠᱚ ᱦᱮᱡ ᱞᱮᱱᱟ, ᱢᱮᱱ ᱫᱟᱠᱚ ᱟᱢ ᱜᱚᱜᱚ ᱟᱨ ᱩᱱᱤ ᱜᱚᱲᱚᱢ ᱠᱚ ᱢᱮᱛᱟᱭ ᱠᱟᱱᱟ, ᱩᱱᱤ ᱟᱹᱜᱩᱭᱮᱢ, ᱵᱟᱝᱠᱷᱟᱱ ᱟᱞᱮ ᱜᱮᱞᱮ ᱚᱨ ᱩᱰᱩᱠᱮᱭᱟ ᱟᱨ ᱞᱮ ᱜᱚᱡᱮᱭᱟ᱾ ᱛᱚᱠᱷᱚᱱ ᱫᱚ ᱦᱮᱡ ᱮᱱᱟᱭ ᱜᱚᱲᱚᱢ ᱫᱚ, ᱢᱮᱱᱫᱟ, "ᱪᱚ ᱪᱟᱞᱟᱜ ᱵᱮᱱ᱾" ᱟᱫᱚ ᱤᱧ ᱜᱚᱜᱚ ᱫᱚ ᱢᱮᱱᱫᱟ, ᱜᱚᱜᱚ ᱫᱚ ᱢᱮᱱᱫᱟ, "ᱤᱧ ᱫᱚ ᱵᱟᱝᱜᱤᱧ ᱪᱟᱞᱟᱜᱼᱟ, ᱡᱚᱠᱷᱚᱱ ᱤᱧ ᱰᱟᱹᱱ ᱠᱟᱱ ᱜᱤᱭᱟᱹᱧ ᱛᱚ ᱵᱤᱪᱟᱹᱨ ᱞᱤᱛᱤᱧ ᱯᱮ, ᱜᱟᱯᱟ 16 ᱨᱮᱵᱚᱱ ᱡᱟᱨᱣᱟ ᱠᱚᱣᱟ, ᱛᱚᱵᱮ ᱛᱚ ᱤᱧᱤᱧ ᱤᱭᱟᱹᱭᱟ, ᱛᱚᱵᱮ ᱛᱚ ᱤᱧ ᱦᱚᱸᱧ ᱵᱩᱡᱟ ᱡᱮ ᱰᱟᱹᱱ ᱠᱟᱹᱱᱟᱹᱧ ᱥᱮ ᱵᱟᱝ᱾" ᱵᱟᱵᱟ ᱦᱚᱸᱭ ᱢᱮᱛᱟᱜ ᱠᱚᱣᱟ ᱡᱮ, ᱵᱟᱵᱟ ᱦᱚᱸᱭ ᱢᱮᱱ ᱠᱮᱫᱟ ᱡᱩᱫᱤ ᱤᱧ ᱵᱟᱹᱦᱩᱭ ᱰᱟᱹᱱ ᱜᱮᱭᱟ ᱛᱚ ᱤᱧ ᱜᱤᱧ ᱥᱟᱢᱟᱜ ᱜᱚᱡᱮᱭᱟ, ᱟᱯᱮ ᱫᱚ ᱦᱟᱛ ᱫᱚ ᱟᱞᱚᱯᱮ ᱞᱟᱜᱟᱣᱟ᱾ ᱵᱟᱴ ᱩᱱᱠᱩ ᱢᱤᱫᱴᱟᱝ ᱠᱟᱛᱷᱟ ᱦᱚᱸ ᱵᱟᱝ ᱠᱚ ᱟᱸᱡᱚᱢ ᱞᱮᱫᱟ, ᱡᱚᱛᱚ ᱦᱚᱲ ᱟᱠᱚᱣᱟᱜ ᱚᱥᱛᱨᱚ ᱠᱚᱠᱚ ᱩᱰᱩᱠ ᱞᱮᱫᱟ, ᱦᱮᱡ ᱱᱟᱠᱚ ᱱᱤᱭᱟᱹ ᱪᱟᱹᱲᱤ ᱠᱷᱚᱱ ᱠᱚ ᱚᱨ ᱤᱫᱤ ᱠᱟᱫᱮᱭᱟ ᱟᱨ ᱠᱚ ᱥᱟᱢᱟᱜ ᱠᱮᱫᱮᱭᱟ᱾ ᱤᱫᱤ ᱠᱟᱛᱮ ᱦᱟᱸᱰᱮ ᱠᱚ ᱥᱟᱢᱟᱜ ᱠᱮᱫᱮᱭᱟ᱾ ᱮᱠᱫᱚᱢ ᱱᱚᱰᱮ ᱪᱟᱹᱲᱤ ᱠᱷᱚᱱ ᱠᱚ ᱚᱨ ᱤᱫᱤ ᱠᱮᱫᱮᱭᱟ, ᱡᱚᱛᱚ ᱩᱱᱠᱩ ᱟᱠᱚᱨᱮᱱ ᱵᱟᱹᱦᱩ ᱡᱚᱛᱚ ᱦᱚᱲ ᱠᱚ ᱦᱮᱡ ᱞᱮᱱᱟ, ᱡᱚᱛᱚ ᱦᱚᱲ ᱛᱮᱠᱚ ᱚᱨ ᱤᱫᱤ ᱠᱮᱫᱮᱭᱟ᱾ ᱟᱫᱚ ᱛᱟᱭᱚᱢ ᱛᱮ ᱟᱯᱮ ᱚᱸᱰᱮ ᱯᱮ ᱥᱮᱱ ᱞᱮᱱᱟ ᱪᱮ ᱟᱫᱚ ᱵᱟᱯᱮ ᱥᱮᱱ ᱠᱟᱱᱟ? ᱥᱮᱱ ᱞᱮᱱᱟᱞᱮ, ᱢᱟᱱᱮ ᱚᱸᱰᱮ ᱦᱟᱹᱵᱤᱡ ᱞᱮ ᱥᱮᱱ ᱞᱮᱱᱟ, ᱵᱟᱴ ᱚᱸᱰᱮ ᱠᱷᱚᱱ ᱵᱟᱝ ᱠᱚ ᱞᱟᱦᱟ ᱦᱚᱪᱚᱣᱟᱜ ᱠᱟᱱ ᱛᱟᱦᱮᱱᱟ᱾ ᱡᱟᱦᱟᱸᱭ ᱩᱱᱠᱩᱣᱟᱜ ᱛᱤᱨᱮ ᱚᱥᱛᱨᱚ ᱠᱚ ᱛᱟᱦᱮᱸ ᱠᱟᱱᱟ, ᱤᱧ ᱠᱚ ᱢᱤᱛᱟᱹᱧ ᱠᱟᱱᱟ, "ᱟᱢ ᱦᱚᱸ ᱡᱩᱫᱤᱢ ᱪᱟᱞᱟᱜᱼᱟ ᱛᱚ ᱟᱢ ᱦᱚᱸ ᱟᱢ ᱜᱚᱜᱚ ᱥᱟᱞᱟᱜ ᱜᱮᱞᱮ ᱥᱟᱢᱟᱜ ᱢᱮᱭᱟ", ᱚᱱᱠᱟ ᱠᱚ ᱢᱮᱛᱟᱫᱤᱧ ᱛᱟᱦᱮᱱᱟ᱾ ᱟᱨ ᱢᱤᱫᱴᱮᱱ ᱦᱚᱲ ᱛᱟᱦᱮᱸ ᱠᱟᱱᱟ ᱯᱨᱚᱠᱟᱥ ᱴᱩᱰᱩ, ᱩᱱᱤᱭᱟᱜ ᱛᱤ ᱨᱮ ᱛᱟᱹᱲᱤ ᱪᱷᱩᱨᱤ ᱛᱟᱦᱮᱸ ᱠᱟᱱᱟ, ᱢᱤᱛᱟᱹᱧ ᱠᱟᱱᱟ, "ᱟᱢ ᱦᱚᱸ ᱡᱩᱫᱤᱢ ᱞᱟᱦᱟᱜᱼᱟ", ᱩᱱᱤ ᱛᱤ ᱥᱟᱵ ᱞᱮᱫ ᱛᱤᱧᱟᱹ, ᱢᱤᱛᱟᱹᱧ ᱠᱟᱱᱟ, "ᱞᱟᱦᱟᱜ ᱟᱢ ᱛᱚ ᱧᱮᱞ ᱢᱮ, ᱵᱷᱟᱜᱮ ᱫᱚ ᱵᱟᱝ ᱦᱩᱭᱩᱜᱼᱟ᱾" ᱱᱚᱣᱟ ᱨᱮ ᱟᱢᱟᱜ ᱢᱚᱱᱮᱛᱮ ᱚᱠᱚᱭ ᱚᱠᱚᱭ ᱫᱳᱥᱤᱭᱟᱢ ᱮᱠᱫᱚᱢ, ᱢᱟᱱᱮ, ᱧᱩᱛᱩᱢ ᱥᱚᱢᱮᱛ᱾ ᱧᱩᱛᱩᱢ ᱥᱚᱢᱮᱛ ᱛᱷᱚᱲᱟ ᱞᱟᱹᱭ ᱛᱤᱧ ᱢᱮ ᱡᱮ ᱚᱠᱚᱭ ᱚᱠᱚᱭ ᱱᱩᱠᱩ ᱱᱚᱣᱟ ᱨᱮ ᱫᱳᱥᱤ ᱠᱟᱱᱟ ᱠᱚ, ᱠᱟᱨᱚᱱ ᱧᱩᱛᱩᱢ ᱪᱷᱟᱲᱟ ᱛᱚ ᱦᱟᱸᱜ ᱟᱵᱚ ᱚᱱᱟ ᱵᱟᱝ ᱯᱚᱨᱤᱥᱠᱟᱨ ᱩᱛᱟᱹᱨᱚᱜᱼᱟ᱾ ᱧᱩᱛᱩᱢ, ᱚᱱᱟ ᱧᱩᱛᱩᱢ ᱠᱟᱱ ᱛᱟᱠᱚᱣᱟ, ᱢᱤᱫ ᱢᱩᱪᱟᱹᱫ ᱠᱷᱚᱱ ᱧᱩᱛᱩᱢ ᱠᱟᱱ ᱛᱟᱠᱚᱣᱟ᱾ ᱦᱩᱭᱩᱜ ᱠᱟᱱ ᱛᱟᱠᱚᱣᱟ ᱦᱤᱴᱞᱟᱞ ᱴᱩᱰᱩ᱾ ᱡᱚᱛᱚ ᱯᱚᱠᱠᱷᱚ ᱨᱮ ᱥᱟᱱᱟᱢ ᱩᱱᱠᱩ ᱡᱟᱦᱟᱸ ᱛᱤᱱᱟᱹᱜ ᱡᱚᱛᱚ ᱥᱟᱯᱳর্ᱴᱟᱨ ᱢᱮᱱᱟᱜ ᱠᱚᱣᱟ ᱩᱱᱠᱩ᱾ ᱦᱤᱴᱞᱟᱞ ᱴᱩᱰᱩ, ᱥᱩᱠᱞᱟᱞ ᱴᱩᱰᱩ, ᱵᱟᱵᱞᱩ ᱴᱩᱰᱩ, ᱨᱟᱡᱮᱥ ᱴᱩᱰᱩ, ᱵᱚᱫᱚᱱᱤ ᱴᱩᱰᱩ, ᱯᱤᱝᱠᱤ ᱴᱩᱰᱩ, ᱯᱚᱫᱽᱫᱟᱵᱚᱛᱤ ᱴᱩᱰᱩ, ᱡᱚᱞᱚᱥᱚᱨᱤ ᱴᱩᱰᱩ ᱟᱨ ᱯᱨᱚᱠᱟᱥ ᱴᱩᱰᱩ ᱟᱨ ᱩᱱᱤ ᱨᱮᱱ ᱵᱟᱹᱦᱩᱣᱟᱜ ᱧᱩᱛᱩᱢ ᱫᱚ ᱤᱧ ᱫᱚ ᱵᱟᱹᱧ ᱵᱟᱲᱟᱭᱟ᱾ ᱩᱱᱠᱤᱱᱟᱜ ᱦᱚᱸ ᱢᱮᱱ, ᱩᱱᱠᱤᱱ ᱢᱮᱱ ᱠᱮᱫ ᱜᱮ ᱢᱮ᱾ ᱚᱱᱟ ᱠᱚᱢᱟ ᱛᱟᱹᱠᱤᱱ, ᱚᱱᱟ ᱠᱚᱢᱟ ᱛᱟᱹᱠᱤᱱ᱾ ᱥᱤᱵᱞᱟᱞ ᱵᱟᱹᱫᱩ᱾ ᱥᱤᱵᱞᱟᱞ ᱵᱟᱹᱫᱩ᱾ ᱟᱨᱚ ᱢᱟᱱᱮ ᱡᱟᱦᱟᱸᱭ ᱠᱚ ᱢᱟᱱᱮ ᱡᱟᱦᱟᱸᱭ ᱠᱚ ᱜᱚᱡ ᱟᱠᱟᱫᱮᱭᱟ ᱩᱱᱠᱩᱣᱟᱜ ᱧᱩᱛᱩᱢ ᱫᱚ ᱤᱱᱟᱹᱜ ᱜᱟᱱ, ᱟᱨ ᱡᱟᱦᱟᱸᱭ ᱠᱚ ᱥᱟᱯᱳᱨᱴᱟᱨ ᱠᱚ ᱛᱟᱦᱮᱸ ᱠᱟᱱᱟ ᱩᱱᱠᱩ ᱫᱚ ᱟᱨᱚ ᱮᱠᱷᱚᱱ ᱵᱟᱹᱠᱤ ᱢᱮᱱᱟᱜ ᱠᱚᱣᱟ᱾ ᱩᱱᱠᱩ ᱧᱩᱛᱩᱢ ᱢᱮᱱ ᱛᱟᱠᱚ ᱢᱮ, ᱥᱟᱯᱳᱨᱴᱟᱨ ᱠᱚ᱾ ᱦᱮᱸ, ᱢᱟᱱᱮ ᱩᱱᱠᱩ ᱫᱚ ᱠᱷᱟᱹᱞᱤ ᱠᱚ ᱢᱮᱱᱮᱫ ᱛᱟᱦᱮᱱᱟ ᱡᱮ ᱚᱨ ᱟᱹᱜᱩᱭᱮ ᱯᱮ, ᱱᱩᱭ ᱜᱮ ᱜᱚᱡᱮ ᱯᱮ, ᱱᱩᱭ ᱦᱚᱛᱮᱡ ᱛᱮ ᱱᱤᱭᱟᱹ ᱵᱟᱠᱷᱳᱞ ᱫᱚ ᱱᱤᱝᱠᱟᱜ ᱠᱟᱱᱟ ᱚᱱᱠᱟᱜ ᱠᱟᱱᱟ, ᱱᱩᱭ ᱦᱚᱛᱮᱡ ᱛᱮ ᱜᱤᱫᱽᱨᱟᱹ ᱠᱚᱠᱚ ᱨᱩᱣᱟᱹᱜ ᱠᱟᱱ ᱛᱟᱵᱚᱱᱟ, ᱜᱚᱡᱚᱜ ᱠᱟᱱᱟ ᱠᱚ, ᱩᱱᱠᱩ ᱚᱱᱠᱟ ᱠᱚ ᱢᱮᱱ ᱠᱮᱫ ᱛᱮᱜᱮ ᱟᱨᱚ ᱵᱮᱥᱤ ᱪᱤᱞᱤ ᱩᱱᱠᱩ ᱥᱟᱦᱚᱥ ᱦᱩᱭ ᱠᱟᱱ ᱛᱟᱠᱚᱣᱟ᱾ ᱧᱩᱛᱩᱢ ᱢᱮᱱ ᱛᱟᱠᱚ ᱢᱮ᱾ ᱩᱱᱠᱩ ᱠᱚᱣᱟᱜ ᱧᱩᱛᱩᱢ ᱠᱚ᱾ ᱧᱩᱛᱩᱢ ᱞᱟᱹᱭ ᱢᱮ᱾ ᱩᱱᱠᱩ ᱠᱚᱣᱟᱜ ᱧᱩᱛᱩᱢ ᱫᱚ ᱦᱩᱭᱩᱜ ᱠᱟᱱ ᱛᱟᱠᱚᱣᱟ ᱯᱩᱨᱵᱚᱞ ᱴᱩᱰᱩ, ᱱᱤᱞᱢᱚᱱᱤ ᱴᱩᱰᱩ, ᱥᱤᱵᱫᱟᱥ ᱦᱮᱢᱵᱨᱚᱢ ᱟᱨ ᱥᱤᱛᱚᱞᱟ ᱦᱮᱢᱵᱨᱚᱢ᱾ ᱱᱩᱠᱩ ᱫᱚ ᱥᱟᱯᱳᱨᱴ ᱨᱮ ᱦᱮᱱᱟᱜ ᱠᱚᱣᱟ᱾ ᱩᱱᱠᱩ ᱫᱚ ᱥᱟᱯᱳᱨᱴᱟᱨ, ᱢᱟᱱᱮ ᱩᱱᱤ ᱤᱭᱟᱹ ᱪᱮᱫ ᱠᱚ ᱢᱮᱱᱟ, ᱨᱟᱡᱮᱥ ᱟᱡ ᱜᱚ, ᱨᱟᱡᱮᱥ ᱟᱡ ᱜᱚ ᱢᱟ ᱯᱩᱨᱟᱹᱭ ᱢᱮᱛᱟᱫᱤᱧ ᱡᱮ ᱟᱢ ᱜᱚᱜᱚᱭ ᱰᱟᱹᱱ ᱜᱮᱭᱟ᱾ ᱟᱫᱚ ᱤᱧ ᱦᱚᱸᱧ ᱢᱮᱛᱟᱭ ᱠᱟᱱᱟ, ᱡᱩᱫᱤ ᱤᱧ ᱜᱚᱜᱚᱭ ᱰᱟᱹᱱ ᱜᱮᱭᱟ ᱛᱚ ᱯᱟᱸᱡᱟ ᱜᱚᱴᱟᱣᱟᱹᱧ ᱯᱮ, ᱤᱧ ᱦᱚᱸ ᱢᱮᱫ ᱛᱤᱧ ᱧᱮᱞᱟ, ᱛᱚᱵᱮ ᱛᱚᱧ ᱵᱩᱡᱷᱟᱹᱣᱟ ᱡᱮ ᱤᱧ ᱜᱚᱜᱚᱭ ᱰᱟᱹᱱ ᱜᱮᱭᱟ, ᱛᱚᱵᱮ ᱛᱚᱯᱮ ᱜᱚᱡᱮᱭᱟ᱾ ᱢᱤᱫᱴᱮᱱ ᱠᱟᱛᱷᱟ ᱵᱟᱝ ᱠᱚ ᱟᱸᱡᱚᱢ ᱞᱮᱫᱟ, ᱮᱠᱫᱚᱢ ᱚᱨ ᱤᱫᱤ ᱠᱮᱫᱮ ᱠᱚ ᱛᱟᱞᱟ ᱨᱟᱪᱟᱨᱮ ᱥᱤᱢ ᱞᱮᱠᱟ ᱠᱚ ᱥᱟᱢᱟᱜ ᱠᱟᱫᱮᱭᱟ, ᱮᱠᱫᱚᱢ ᱤᱧ ᱢᱮᱫ ᱛᱤᱧ ᱧᱮᱞ ᱠᱟᱫᱮᱭᱟ᱾ ᱟᱫᱚ ᱟᱢ ᱪᱮᱫ ᱠᱷᱚᱡᱚᱜ ᱠᱟᱱᱟᱢ ᱱᱩᱠᱩᱣᱟᱜ ᱵᱤᱨᱩᱫᱽ ᱨᱮ? ᱤᱧ ᱫᱚ ᱪᱮᱫ ᱜᱮ ᱵᱟᱹᱧ ᱠᱚᱭ ᱠᱟᱱᱟ, ᱠᱷᱟᱹᱞᱤ ᱡᱤᱵᱚᱱ ᱵᱷᱳᱨ ᱡᱮᱞ ᱵᱟᱝᱠᱷᱟᱱ ᱯᱷᱟᱹᱥᱤ᱾ ᱤᱧ ᱫᱚ ᱮᱴᱟᱜ ᱫᱚ ᱵᱟᱝ ᱪᱮᱫ, ᱡᱤᱵᱚᱱ ᱵᱷᱳᱨ ᱡᱮᱢᱚᱱ ᱱᱤᱭᱟᱹ ᱚᱲᱟᱜ ᱨᱮᱫᱚ ᱱᱤᱭᱟᱹ ᱟᱛᱳ ᱨᱮᱜᱮ ᱵᱟᱹᱧ ᱧᱮᱞ ᱞᱮᱱ ᱠᱚᱣᱟ, ᱢᱮᱫ ᱛᱮ ᱵᱟᱹᱧ ᱧᱮᱞ ᱞᱮᱱ ᱠᱚᱣᱟ᱾ ᱡᱤᱵᱚᱱ ᱵᱷᱳᱨ ᱡᱮᱞ ᱵᱟᱝᱠᱷᱟᱱ ᱯᱷᱟᱹᱥᱤ, ᱚᱱᱟ ᱪᱷᱟᱲᱟ ᱤᱧ ᱫᱚ ᱟᱫᱚ ᱪᱮᱫ ᱜᱮ ᱵᱟᱹᱧ ᱪᱟᱹᱭ᱾ ᱟᱨ ᱡᱟᱦᱟᱸᱭ ᱠᱚ ᱱᱤᱛᱚᱜ ᱟᱨᱚ ᱵᱟᱹᱠᱤ ᱢᱮᱱᱟᱜ ᱠᱚᱣᱟ, ᱯᱩᱱ ᱦᱚᱲ ᱠᱚ ᱫᱟᱹᱲ ᱵᱟᱲᱟᱭᱮᱫᱟ, ᱩᱱᱠᱩ ᱡᱮᱢᱚᱱ ᱡᱚᱞᱫ ᱥᱮ ᱡᱚᱞᱫ ᱠᱚ ᱮᱨᱮᱥᱴᱚᱜ ᱢᱟ᱾ ᱛᱤᱱ ᱦᱚᱲ ᱠᱚ ᱥᱟᱵ ᱟᱠᱟᱫ ᱠᱚᱣᱟ? ᱪᱷᱚ ᱡᱚᱱ ᱠᱚ ᱥᱟᱵ ᱟᱠᱟᱫ ᱠᱚᱣᱟ᱾ ᱟᱪᱪᱷᱟ, ᱚᱠᱚᱭ ᱚᱠᱚᱭ ᱟᱹᱣᱨᱤ ᱠᱚ ᱥᱟᱵᱚᱜᱼᱟ? ᱯᱨᱚᱠᱟᱥ ᱴᱩᱰᱩ ᱟᱨ ᱩᱱᱤ ᱨᱮᱱ ᱵᱟᱹᱦᱩ ᱟᱨ ᱯᱤᱝᱠᱤ ᱴᱩᱰᱩ ᱟᱨ ᱯᱚᱫᱽᱫᱟᱵᱚᱛᱤ ᱴᱩᱰᱩ᱾ ᱩᱱᱠᱩ ᱫᱚ ᱟᱹᱣᱨᱤ ᱠᱚ ᱥᱟᱵᱚᱜᱼᱟ? ᱦᱮᱸ, ᱟᱨ ᱡᱟᱦᱟᱸᱭ ᱦᱚᱛᱮᱡ ᱛᱮ ᱱᱤᱭᱟᱹ ᱜᱷᱚᱴᱚᱱᱟ ᱜᱷᱚᱴᱟᱣ ᱠᱟᱱᱟ, ᱩᱱᱤ ᱢᱟ ᱢᱮᱱ ᱫᱟᱠᱚ ᱩᱱᱤ ᱫᱚ ᱢᱟᱱᱮ ᱵᱚᱭᱚᱥ ᱠᱚ ᱠᱚᱢ ᱜᱮᱛᱟᱭᱟ, ᱩᱱᱤ ᱦᱚᱛᱮᱡ ᱛᱮ ᱟᱫᱚ ᱩᱱᱤ ᱫᱚ ᱱᱤᱛᱚᱜ ᱫᱚᱠᱚ ᱢᱮᱱᱫᱟ ᱮᱨᱮᱥᱴ ᱫᱚ ᱵᱟᱝ ᱜᱟᱱᱚᱜᱼᱟ᱾ ᱟᱪᱪᱷᱟ, ᱡᱟᱦᱟᱸᱭ ᱵᱚᱭᱚᱥ ᱠᱚᱢ ᱜᱮᱛᱟᱭ? ᱦᱮᱸ, ᱢᱟᱱᱮ ᱡᱟᱦᱟᱸᱭ ᱢᱮᱱ ᱠᱮᱫᱟ ᱟᱢ ᱜᱚᱜᱚᱭ ᱰᱟᱹᱱ ᱜᱮᱭᱟ, ᱢᱟᱱᱮ ᱡᱟᱦᱟᱸᱭ ᱰᱟᱹᱦᱤᱱ ᱞᱟᱜᱟᱣ ᱟᱫᱮ ᱛᱟᱦᱮᱱᱟ, ᱡᱩᱫᱤ ᱩᱱᱤ ᱰᱟᱹᱦᱤᱱ ᱜᱮ ᱞᱟᱜᱟᱣ ᱟᱫᱮ ᱛᱟᱦᱮᱱᱟ, ᱛᱚ ᱰᱟᱹᱦᱤᱱ ᱫᱚ ᱤᱱᱟᱹᱜ ᱪᱟᱲ ᱪᱤᱠᱟᱹᱛᱮ ᱪᱷᱟᱲᱟᱣ ᱮᱱ ᱛᱟᱭᱟ? ᱰᱟᱹᱦᱤᱱ ᱞᱟᱜᱟᱣ ᱠᱮᱫᱮ ᱛᱚ ᱟᱢᱨᱮᱱ ᱜᱤᱫᱽᱨᱟᱹ ᱧᱮᱞᱮ ᱛᱟᱢ, ᱤᱧ ᱜᱚᱜᱚ ᱜᱚᱡ ᱫᱚ ᱪᱮᱫᱟᱜ ᱮᱢ ᱦᱮᱡ ᱞᱮᱱᱟ? ᱩᱱᱤ ᱫᱚ ᱩᱱᱤ ᱵᱟᱹᱜᱤ ᱠᱟᱛᱮ ᱡᱮ ᱜᱚᱡ ᱠᱚ ᱦᱮᱡ ᱠᱟᱱᱟ, ᱢᱟᱱᱮ ᱚᱱᱟ ᱫᱚ ᱰᱟᱹᱦᱤᱱ ᱵᱟᱹᱱᱤ ᱠᱚᱱᱦᱚ ᱵᱟᱭ ᱞᱟᱜᱟᱣ ᱛᱟᱦᱮᱱᱟ᱾ ᱢᱤᱫᱴᱮᱱ ᱱᱟᱝᱥᱟ ᱠᱚ ᱯᱟᱸᱡᱟ ᱞᱮᱫᱟ ᱡᱮ ᱱᱩᱭ ᱛᱮᱦᱮᱧ ᱠᱟᱹᱞᱤ ᱯᱩᱡᱟᱹ ᱫᱤᱱ ᱨᱮ ᱵᱚᱱ ᱵᱚᱸᱜᱟᱭᱮᱭᱟ, ᱟᱨ ᱠᱚ ᱵᱚᱸᱜᱟ ᱠᱮᱫᱮᱭᱟ᱾ ᱡᱩᱫᱤ ᱰᱟᱹᱦᱤᱱ ᱜᱮ ᱞᱟᱜᱟᱣ ᱞᱮᱫ ᱛᱟᱦᱮᱱᱟ, ᱟᱢᱨᱮᱱ ᱜᱤᱫᱽᱨᱟᱹ ᱚᱡᱷᱟ ᱚᱲᱟᱜ ᱮᱢ ᱤᱫᱤᱭᱮᱭᱟ, ᱵᱟᱝᱠᱷᱟᱱ ᱰᱟᱠᱛᱚᱨ ᱚᱲᱟᱜ ᱮᱢ ᱤᱫᱤᱭᱮᱭᱟ, ᱜᱚᱜᱚᱡ ᱫᱚ ᱵᱟᱢ ᱪᱟᱞᱟᱣ ᱠᱚᱜ ᱜᱮᱭᱟ᱾ ᱦᱮᱸ, ᱚᱱᱟ ᱫᱚ ᱢᱤᱫᱴᱟᱝ ᱱᱟᱝᱥᱟ ᱠᱚ ᱧᱟᱢ ᱠᱮᱫᱟ ᱡᱮ ᱟᱢ ᱜᱚᱜᱚ ᱱᱤᱝᱠᱟ ᱠᱟᱛᱮ ᱤᱭᱟᱹ ᱠᱟᱛᱮ ᱞᱮ ᱜᱚᱡᱮᱭᱟ᱾ ᱩᱱᱤ ᱠᱚ ᱞᱟᱦᱟᱛᱮ ᱪᱤᱞᱤ ᱠᱚ ᱞᱟᱹᱭ ᱵᱩᱡᱷᱟᱹᱣ ᱟᱫᱮ ᱛᱟᱦᱮᱱᱟ ᱡᱮ ᱱᱤᱝᱠᱟᱢ ᱢᱮᱱᱟ, ᱟᱨ ᱱᱩᱭ ᱟᱡ ᱜᱚᱜᱚᱭ ᱰᱟᱹᱱ ᱜᱮᱭᱟ, ᱵᱟᱲᱜᱮ ᱥᱮᱫ ᱩᱰᱩᱠ ᱥᱟᱡᱮ ᱛᱮᱠᱚ ᱤᱭᱟᱹ ᱠᱮᱫᱮᱭᱟ ᱪᱤᱞᱤ, ᱟᱨ ᱢᱤᱫᱴᱟᱝ ᱱᱟᱝᱥᱟ ᱠᱚ ᱧᱟᱢ ᱞᱮᱫᱟ ᱡᱮ ᱱᱩᱭ ᱟᱡ ᱜᱚᱜᱚᱭ ᱰᱟᱹᱱ ᱜᱮᱭᱟ᱾ ᱥᱤᱵᱫᱟᱥ ᱦᱮᱢᱵᱨᱚᱢ, ᱥᱤᱛᱚᱞᱤ ᱦᱮᱢᱵᱨᱚᱢ, ᱯᱩᱨᱵᱚᱞ ᱴᱩᱰᱩ ᱟᱨ ᱱᱤᱞᱢᱚᱱᱤ ᱴᱩᱰᱩ, ᱩᱱᱠᱩ ᱥᱟᱭᱤᱰ ᱨᱮᱱ ᱠᱚ ᱥᱟᱯᱳᱨᱴᱟᱨ ᱢᱟᱱᱮ᱾ ᱯᱷᱩᱪᱠᱟᱹ ᱯᱟᱹᱴᱤ᱾ ᱩᱱᱠᱩ ᱫᱚ ᱚᱸᱰᱮ ᱠᱷᱚᱡ ᱠᱚ ᱦᱚᱦᱚᱭᱮᱫᱟ, ᱚᱸᱰᱮ ᱜᱩᱞᱤ ᱠᱷᱚᱡ ᱠᱚ ᱢᱮᱱᱫᱟ, "ᱦᱚᱨ ᱟᱹᱜᱩᱭ ᱯᱮ, ᱛᱚ ᱩᱰᱩᱠ ᱯᱮ᱾" ᱩᱱᱠᱩ ᱜᱮᱠᱚ ᱟᱥᱚᱞ ᱫᱚ᱾ ᱥᱟᱭᱤᱰ ᱨᱮ ᱢᱟᱱᱮ ᱩᱱᱠᱩ ᱥᱟᱭᱤᱰ ᱨᱮ, ᱥᱟᱭᱤᱰ ᱨᱮ᱾ ᱢᱟᱱᱮ ᱡᱳᱨ ᱥᱟᱯᱳᱨᱴᱟᱨ ᱵᱟᱠᱷᱟᱡ ᱫᱚᱢ ᱫᱟᱲᱮᱭᱟᱜᱼᱟ ᱚᱱᱟ ᱠᱚ? ᱵᱟᱠᱚ ᱨᱮᱦᱚᱸ ᱥᱟᱯᱳᱨᱴᱟᱨ ᱵᱟᱠᱷᱟᱡ ᱦᱩᱭᱩᱜᱼᱟ᱾ ᱩᱱᱠᱩ ᱫᱚ ᱮᱴᱟᱜ ᱚᱲᱟᱜ ᱨᱮᱱ ᱠᱟᱱᱟ ᱠᱚ ᱵᱟᱝ? ᱦᱮᱸ, ᱢᱟᱱᱮ ᱟᱞᱮ ᱵᱟᱠᱷᱳᱞ ᱠᱚᱨᱮᱱ ᱠᱟᱱ ᱜᱮᱭᱟ ᱠᱚ, ᱵᱟᱠᱷᱳᱞ ᱨᱮᱱ ᱜᱮ᱾ ᱩᱱᱠᱩ ᱫᱚ ᱠᱷᱟᱹᱞᱤ ᱱᱤᱭᱟᱹ ᱜᱮᱠᱚ ᱢᱮᱱ ᱠᱟᱫᱟ ᱡᱮ ᱱᱩᱭ ᱦᱚᱛᱮᱡ ᱛᱮ ᱟᱵᱚ ᱱᱤᱭᱟᱹ ᱵᱟᱠᱷᱳᱞ ᱨᱮᱱ ᱜᱤᱫᱽᱨᱟᱹ ᱠᱚᱠᱚ ᱨᱩᱣᱟᱹᱜ ᱠᱟᱱᱟ, ᱚᱨ ᱟᱹᱜᱩᱭᱮᱯᱮ, ᱜᱚᱡᱮᱯᱮ᱾ ᱛᱚ ᱱᱤᱥᱪᱚᱭ ᱩᱱᱠᱩ ᱦᱚᱸ ᱠᱟᱱ ᱜᱮᱭᱟ ᱠᱚ, ᱵᱤᱱᱟᱹ ᱤᱭᱟᱹ ᱛᱮᱫᱚ ᱵᱟᱢ ᱢᱮᱱᱟ᱾ ᱟᱢᱨᱮᱱ ᱜᱤᱫᱽᱨᱟᱹ ᱫᱚ ᱤᱧ ᱫᱚ ᱵᱟᱭ ᱡᱚᱢ ᱞᱮᱫ ᱠᱚᱣᱟ ᱡᱮ ᱱᱤᱝᱠᱟᱢ ᱤᱭᱟᱹ ᱠᱮᱫᱮᱭᱟ᱾ ᱩᱱᱠᱩ ᱜᱮᱛᱚ ᱠᱚ ᱢᱮᱱ ᱠᱮᱫᱟ ᱡᱮ ᱚᱨ ᱟᱹᱜᱩᱭᱮᱯᱮ᱾ ᱦᱮᱸ᱾ ᱡᱚᱛᱚ ᱦᱚᱲ ᱠᱚ ᱤᱧ ᱠᱚ ᱢᱮᱱ ᱠᱮᱫᱟ, "ᱟᱢ ᱜᱚᱜᱚᱭ ᱰᱟᱹᱱ ᱜᱮᱭᱟ᱾" ᱡᱩᱫᱤ ᱤᱧ ᱜᱚᱜᱚᱭ ᱰᱟᱹᱱ ᱜᱮ ᱛᱟᱦᱮᱸ ᱠᱚᱜ ᱠᱮᱭᱟ, ᱡᱩᱫᱤ ᱯᱟᱸᱡᱟ ᱠᱟᱛᱮ ᱯᱮ ᱩᱫᱩᱜ ᱤᱧ ᱠᱮᱭᱟ ᱡᱮ ᱤᱧ ᱜᱚᱜᱚ, ᱤᱧ ᱜᱤᱧ ᱜᱚᱡ ᱠᱟᱭ ᱠᱮᱭᱟ, ᱟᱯᱮ ᱡᱚᱴᱮᱫ ᱦᱚᱸ ᱵᱟᱹᱧ ᱡᱚᱴᱮᱫ ᱦᱚᱪᱚ ᱯᱮᱭᱟ, ᱤᱧ ᱜᱤᱧ ᱜᱚᱡ ᱠᱟᱭ ᱠᱮᱭᱟ᱾ ᱡᱩᱫᱤ ᱤᱧ ᱜᱚᱜᱚᱭ ᱰᱟᱹᱱ ᱛᱟᱦᱮᱸ ᱠᱚᱜ, ᱞᱮᱠᱤᱱ ᱯᱟᱸᱡᱟ ᱩᱫᱩᱜ ᱤᱧ ᱠᱮᱭᱟ ᱯᱮ, ᱛᱚᱵᱮ ᱛᱚᱧ ᱢᱮᱱ ᱠᱮᱭᱟ᱾ ᱢᱚᱪᱟ ᱛᱮ ᱢᱮᱱ ᱞᱮᱠᱷᱟᱱ ᱫᱚ ᱚᱠᱚᱭ ᱯᱟᱹᱛᱭᱟᱹᱜᱼᱟ? ᱢᱚᱪᱟ ᱛᱮ ᱤᱧ ᱦᱚᱸ ᱟᱢ ᱦᱚᱸᱛᱚ ᱰᱟᱹᱱᱤᱧ ᱢᱮᱱ ᱫᱟᱲᱮᱭᱟᱜᱼᱟ, ᱟᱢᱮᱢ ᱯᱟᱹᱛᱭᱟᱹᱜᱼᱟ? ᱱᱤᱝᱠᱟ ᱫᱚ ᱢᱤᱫᱴᱮᱱ ᱦᱚᱲ ᱫᱚ ᱜᱚᱡ ᱵᱟᱢ ᱫᱟᱲᱮᱭᱟᱜᱼᱟ᱾ ᱩᱱᱠᱩ ᱞᱟᱦᱟ ᱠᱷᱚᱡ ᱤᱧ, ᱢᱟᱱᱮ, ᱤᱧ ᱜᱚ ᱩᱯᱚᱨ ᱯᱩᱨᱟᱹ ᱤᱭᱟᱹ ᱛᱟᱦᱮᱸ ᱠᱟᱱ ᱛᱟᱠᱚᱣᱟ, ᱦᱤᱝᱥᱟᱹ ᱛᱟᱦᱮᱸ ᱠᱟᱱ ᱛᱟᱠᱚᱣᱟ ᱡᱮ ᱱᱩᱭ ᱫᱚ ᱜᱚᱴᱟ ᱚᱲᱟᱜ ᱮ ᱥᱟᱢᱵᱲᱟᱣ ᱛᱟᱦᱮᱱᱟ, ᱤᱱᱟᱹᱜ ᱢᱚᱡᱽ ᱯᱚᱨᱤᱵᱟᱨ ᱠᱚᱭ ᱫᱚᱦᱚ ᱟᱠᱟᱫ ᱠᱚᱣᱟ, ᱤᱧ ᱥᱮᱸᱜᱮᱞ ᱢᱟᱢᱟ ᱵᱟᱹᱱᱩᱭ, ᱤᱧ ᱠᱟᱠᱤ ᱦᱚᱸ ᱤᱧ ᱜᱚᱜᱚᱭ ᱧᱮᱞᱮ ᱠᱟᱱ ᱛᱟᱦᱮᱱᱟ, ᱮᱠᱫᱚᱢ ᱯᱩᱨᱟᱹ ᱮᱠᱫᱚᱢ, ᱢᱟᱱᱮ, ᱟᱡ ᱨᱮᱱ ᱱᱤᱡᱮᱨ ᱵᱳᱱ ᱞᱮᱠᱟ ᱤᱧ ᱜᱚᱭ ᱫᱚᱦᱚᱭᱮ ᱠᱟᱱ ᱛᱟᱦᱮᱱᱟ᱾ ᱤᱧ ᱠᱟᱠᱤ ᱩᱱᱠᱩ ᱞᱟᱦᱟ ᱠᱷᱚᱡ ᱦᱤᱝᱥᱟᱹ ᱛᱟᱦᱮᱸ ᱠᱟᱱ ᱛᱟᱠᱚᱣᱟ᱾ ᱜᱚᱜᱚ ᱟᱹᱞᱤᱧ ᱵᱷᱟᱞᱤ ᱥᱠᱩᱞ ᱨᱮ ᱯᱟᱲᱦᱟᱣ ᱟᱠᱟᱫ ᱞᱤᱧᱟ, ᱵᱷᱟᱞᱤ ᱥᱤᱠᱠᱷᱟᱭ ᱮᱢᱟᱜ ᱞᱤᱧᱟ, ᱩᱱᱠᱩ ᱫᱚ ᱪᱮᱫ ᱜᱮ ᱵᱟᱝ ᱠᱚ ᱧᱮᱞ ᱥᱟᱦᱟᱣ ᱛᱟᱦᱮᱱᱟ ᱮᱠᱫᱚᱢ᱾ ᱚᱱᱟ ᱠᱷᱟᱹᱛᱤᱨ ᱛᱮ ᱱᱩᱠᱩ ᱫᱚ ᱞᱟᱦᱟ ᱠᱷᱚᱡ ᱦᱤᱝᱥᱟᱹ ᱛᱟᱦᱮᱸ ᱠᱟᱱ ᱛᱟᱠᱚ ᱛᱮ ᱤᱧ ᱜᱚᱜᱚ ᱫᱚᱠᱚ ᱱᱤᱝᱠᱟ ᱠᱮᱫᱮᱭᱟ᱾ ᱟᱪᱪᱷᱟ, ᱩᱱᱟᱹᱜ ᱢᱟᱨᱟᱝ ᱢᱤᱫᱴᱟᱝ ᱠᱟᱱᱰᱚ ᱦᱩᱭᱱᱟ, ᱟᱹᱰᱤ ᱮᱠᱫᱚᱢ ᱦᱩᱭ ᱞᱮᱱᱟ᱾ ᱟᱨ ᱡᱟᱦᱟᱸᱭ ᱠᱚ ᱦᱮᱡ ᱞᱮᱱᱟ ᱟᱨᱚ ᱟᱹᱛᱩ ᱠᱚᱨᱮᱱ ᱠᱚ? ᱵᱟᱝ᱾ ᱟᱹᱛᱩ ᱠᱚᱨᱮᱱ ᱠᱚ᱾ ᱟᱹᱛᱩ ᱠᱚᱨᱮ ᱵᱟᱝ ᱦᱩᱭᱩᱜ ᱠᱟᱱᱟ᱾ ᱤᱱᱟᱹᱜ ᱢᱟᱨᱟᱝ ᱡᱮ ᱤᱭᱟᱹ ᱦᱩᱭᱱᱟ, ᱵᱟᱴ ᱢᱤᱫᱴᱮᱱ ᱦᱚᱸ ᱟᱛᱳ ᱦᱚᱲ ᱧᱮᱧᱮᱞ ᱵᱟᱝ ᱠᱚ ᱦᱮᱡ ᱞᱮᱱᱟ᱾ ᱡᱮ ᱩᱱ ᱪᱮᱫ ᱞᱮᱠᱟ ᱡᱚᱦᱚᱜ ᱡᱚᱠᱷᱚᱱ ᱦᱩᱭᱩᱜᱼᱟ᱾ ᱠᱟᱱᱰᱚ ᱦᱩᱭᱱᱟ᱾ ᱠᱟᱱᱰᱚ ᱫᱚ ᱯᱚᱨᱮ ᱜᱮ ᱦᱮᱡ ᱠᱟᱛᱮ ᱪᱮᱫ ᱪᱤᱠᱟᱹᱭᱟ? ᱜᱩᱞ ᱠᱟᱛᱮ ᱵᱟᱝ ᱠᱷᱟᱹᱞᱤ ᱢᱮᱢᱵᱟᱨ ᱛᱮ ᱦᱮᱡ ᱞᱮᱱᱟ, ᱡᱚᱠᱷᱚᱱ ᱤᱧ ᱜᱚ ᱪᱟᱵᱟ ᱴᱷᱤᱠ ᱠᱟᱱᱟ᱾ ᱚᱱᱟ ᱦᱚᱸ ᱪᱟᱵᱟ ᱴᱷᱤᱠ ᱜᱚᱲᱚᱢ ᱠᱟᱱᱟ᱾ ᱯᱷᱟᱹᱲᱤ ᱪᱟᱞᱟᱜ ᱜᱷᱟᱹᱲᱤᱡ ᱜᱮ ᱞᱟᱹᱭ ᱦᱚᱴᱚ ᱟᱫᱮᱭᱟ ᱡᱮ ᱚᱲᱟᱜ ᱨᱮ ᱯᱩᱨᱟᱹ ᱡᱷᱟᱢᱮᱞᱟ ᱪᱟᱹᱞᱩᱜ ᱠᱟᱱᱟ, ᱛᱩ ᱪᱟᱞᱟᱜ ᱢᱮ᱾ ᱵᱟᱴ ᱜᱚᱲᱚᱢ ᱯᱷᱟᱹᱲᱤ ᱠᱷᱚᱡ ᱨᱩᱣᱟᱹᱲ ᱦᱮᱡ ᱮᱱᱟ ᱟᱨ ᱛᱚᱠᱷᱚᱱ ᱛᱟᱛᱠᱮ ᱜᱚᱡ ᱠᱟᱛᱮ ᱩᱱᱤ ᱤᱭᱟᱹ ᱥᱟᱵᱚᱞ ᱨᱮ ᱤᱭᱟᱹ ᱢᱟᱭᱟᱝ ᱛᱟᱦᱮᱸ ᱠᱟᱱᱟ, ᱚᱱᱟ ᱧᱮᱞ ᱠᱟᱛᱮ ᱜᱮ ᱜᱚᱲᱚᱢ ᱫᱚ ᱩᱱᱤᱭᱟᱜ ᱢᱮᱢᱵᱟᱨ ᱟᱜ ᱫᱩᱣᱟᱹᱨ ᱨᱮᱜᱮ ᱜᱩᱲᱫᱟᱹᱝ ᱮᱱᱟ᱾ ᱛᱚᱵᱮ ᱩᱱᱤ ᱢᱮᱢᱵᱟᱨ ᱦᱮᱡ ᱟᱠᱟᱱᱟ, ᱢᱮᱢᱵᱟᱨ ᱞᱟᱦᱟᱨᱮ ᱵᱟᱲᱟᱭ ᱠᱟᱱ ᱛᱟᱦᱮᱱᱟ ᱱᱩᱠᱩᱣᱟᱜ ᱚᱲᱟᱜ ᱨᱮ ᱡᱷᱟᱢᱮᱞᱟ ᱪᱟᱹᱞᱩᱜ ᱠᱟᱱᱟ, ᱵᱟᱴ ᱪᱤᱞᱤ ᱜᱮ ᱵᱟᱝ ᱠᱚ ᱦᱮᱡ ᱞᱮᱱᱟ ᱮᱠᱫᱚᱢ᱾ ᱪᱟᱵᱟ ᱴᱷᱤᱠ ᱠᱟᱛᱮ ᱦᱮᱡ ᱟᱠᱟᱱᱟ ᱢᱮᱢᱵᱟᱨ᱾ ᱟᱪᱪᱷᱟ, ᱟᱢᱟᱜ ᱧᱩᱛᱩᱢ ᱢᱟ? ᱤᱧᱟᱹᱜ ᱧᱩᱛᱩᱢ ᱫᱚ ᱩᱥᱟᱨᱟᱱᱤ ᱴᱩᱰᱩ᱾ ᱟᱪᱪᱷᱟ, ᱚᱠᱚᱭ ᱦᱤᱞᱳᱜ ᱟᱨ ᱯᱮ ᱛᱟᱦᱮᱸ ᱠᱟᱱᱟ? ᱛᱷᱚᱲᱟ ᱞᱟᱹᱭ ᱧᱚᱜ ᱞᱮᱠᱷᱟᱱ, ᱡᱮᱦᱮᱛᱩ ᱥᱯᱚᱴ ᱨᱮ ᱯᱚᱫᱚᱵᱤ ᱴᱩᱰᱩ ᱠᱚ ᱜᱚᱡ ᱠᱮᱫᱮᱭᱟ, ᱮᱱᱦᱤᱞᱳᱜ ᱟᱢ ᱱᱚᱰᱮᱢ ᱛᱟᱦᱮᱸ ᱠᱟᱱᱟ? ᱦᱮᱸ, ᱢᱟᱱᱮ ᱩᱱᱠᱩᱣᱟᱜ ᱡᱚᱠᱷᱚᱱ ᱫᱚᱢᱮ ᱡᱷᱟᱢᱮᱞᱟ ᱦᱩᱭᱩᱜ, ᱛᱚᱠᱷᱚᱱ ᱜᱮᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱛᱟᱦᱞᱮ ᱟᱢ ᱚᱱᱟ ᱡᱷᱟᱢᱮᱞᱟ ᱫᱚᱢ ᱟᱸᱡᱚᱢ ᱛᱤᱭᱳᱜ ᱟᱠᱟᱫᱟ? ᱦᱮᱡ ᱛᱤᱭᱳᱜ ᱟᱠᱟᱫᱟ᱾ ᱦᱮᱸ, ᱤᱧ ᱢᱮᱛᱟᱭ ᱠᱟᱱᱟ, ᱰᱟᱹᱱ ᱜᱮᱭᱟ ᱠᱚ, ᱚᱱᱠᱟ ᱠᱚ, ᱤᱧ ᱦᱮᱡ ᱠᱟᱛᱮ ᱟᱸᱡᱚᱢᱮᱫ ᱠᱚᱣᱟ, ᱫᱚᱢᱮ ᱠᱚ ᱢᱮᱱᱫᱟ, ᱰᱟᱹᱱ ᱜᱮᱭᱟᱭ, ᱰᱟᱹᱱ ᱜᱮᱭᱟᱭ᱾ ᱟᱫᱚᱧ ᱞᱟᱹᱭᱫᱟ, ᱤᱧ ᱨᱮᱱ ᱠᱟᱱ ᱜᱮᱭᱟᱭ ᱥᱮ, ᱤᱧ ᱫᱚ ᱟᱭᱳ ᱦᱤᱞᱤ ᱠᱟᱹᱱᱟᱹᱧ, ᱡᱩᱫᱤ ᱮ ᱰᱟᱹᱱ ᱜᱮᱛᱤᱧᱟ, ᱛᱟᱦᱞᱮ ᱜᱟᱞᱢᱟᱨᱟᱣ ᱟᱵᱚᱱ ᱜᱟᱯᱟ᱾ ᱟᱨ ᱛᱟᱦᱞᱮ ᱵᱟᱝ ᱠᱚ ᱟᱸᱡᱚᱢ ᱠᱟᱫᱟ, ᱢᱮᱱ ᱫᱟᱠᱚ ᱟᱞᱮ ᱫᱚᱞᱮ ᱛᱟᱯᱟᱢ ᱜᱮᱭᱟ᱾ ᱟᱨ ᱤᱧ ᱢᱮᱛᱟ ᱠᱚ ᱠᱟᱱᱟ, ᱤᱧ ᱡᱩᱫᱤ ᱰᱟᱹᱱ ᱜᱮᱛᱤᱧᱟ, ᱤᱧᱤᱧ ᱢᱟᱜ ᱜᱚᱡᱮᱭᱟ, ᱟᱯᱮ ᱫᱚ ᱪᱮᱫ ᱞᱟᱹᱜᱤᱫ ᱯᱮ ᱢᱟᱜ ᱜᱚᱡᱮᱭᱟ? ᱟᱪᱪᱷᱟ᱾ ᱤᱧ ᱨᱮᱱ ᱠᱟᱱᱟᱭ ᱥᱮ᱾ ᱩᱱᱠᱩ ᱫᱚ ᱪᱮᱫ ᱜᱮ ᱵᱟᱠᱚ ᱟᱸᱡᱚᱢ ᱮᱫᱟ, ᱦᱟᱺᱰᱤ ᱯᱟᱹᱣᱨᱟᱹ ᱡᱟᱹᱱᱤᱡ ᱠᱚ ᱧᱩ ᱟᱠᱟᱫ ᱛᱟᱦᱮᱱᱟ, ᱢᱮᱱ ᱫᱟᱠᱚ ᱟᱞᱮ ᱫᱚᱞᱮ ᱛᱟᱯᱟᱢ ᱜᱮᱭᱟ, ᱟᱞᱮ ᱵᱟᱞᱮ ᱵᱟᱛᱟᱣᱟ᱾ ᱛᱚᱠᱷᱚᱱ ᱚᱸᱰᱮ ᱠᱷᱚᱡ ᱜᱮᱠᱚ ᱚᱨ ᱤᱫᱤ ᱠᱟᱫᱮᱭᱟ᱾ ᱚᱨ ᱤᱫᱤ ᱠᱟᱛᱮ ᱮᱠᱮᱵᱟᱨᱮ ᱠᱚ ᱠᱩᱴᱟᱹᱢ ᱜᱚᱡ ᱟᱞᱮ ᱠᱮᱫᱮᱭᱟ᱾ ᱫᱚᱢᱮ ᱪᱷᱟᱰᱟᱣ ᱨᱮᱱᱟᱜ ᱞᱮ ᱪᱮᱥᱴᱟ ᱟᱠᱟᱫᱟ, ᱟᱫᱚ ᱤᱧ ᱦᱚᱸ ᱠᱟᱹᱴᱤᱡ ᱢᱟᱨᱟᱝ, ᱩᱱᱤ ᱦᱩᱰᱤᱧ ᱜᱤᱫᱽᱨᱟᱹ ᱢᱮᱱᱟᱭ ᱛᱤᱧ, ᱤᱧᱤᱧ ᱧᱤᱨ ᱠᱷᱟᱸᱡᱚᱜ ᱠᱟᱱ ᱠᱷᱟᱡ ᱟᱡ ᱦᱚᱸ ᱧᱤᱨ ᱠᱷᱟᱸᱡᱚᱜ ᱠᱟᱱᱟ, ᱚᱱᱟ ᱠᱷᱟᱹᱛᱤᱨ ᱛᱮ ᱟᱨᱦᱚᱸ ᱵᱟᱞᱮ ᱫᱟᱲᱮ ᱠᱟᱫᱟ ᱟᱞᱮ ᱫᱚ᱾ ᱟᱪᱪᱷᱟ᱾ ᱟᱫᱚ ᱱᱚᱣᱟ ᱠᱚᱞᱚ ᱠᱚᱪᱚ ᱛᱤᱱᱟᱹᱜ ᱫᱤᱱ ᱠᱷᱚᱱᱟᱜ ᱞᱟᱦᱟ ᱠᱷᱚᱱᱟᱜ ᱠᱚᱢ ᱵᱟᱲᱟᱭ ᱠᱟᱱ ᱛᱟᱦᱮᱸᱱᱟ ᱟᱢ? ᱞᱟᱦᱟᱛᱮ ᱢᱤᱫ ᱫᱷᱟᱣ ᱵᱟᱵᱟ ᱛᱟᱹᱠᱤᱱ ᱠᱤᱱ ᱦᱮᱡ ᱞᱮᱱᱟ, ᱡᱮ ᱚᱱᱠᱟ ᱠᱚ ᱞᱟᱹᱭ ᱫᱟᱭ ᱡᱮ ᱯᱷᱳᱱ ᱞᱮᱫᱟ ᱠᱚ ᱡᱮ ᱱᱚᱝᱠᱟ ᱠᱚ ᱢᱮᱛᱟᱞᱤᱧ ᱠᱟᱱᱟ, ᱛᱟᱦᱞᱮ ᱟᱛᱳ ᱦᱚᱸ 16 ᱟᱱᱟ ᱦᱚᱲ ᱠᱤᱱ ᱡᱟᱣᱨᱟ ᱞᱮᱫ ᱠᱚᱣᱟ ᱟᱨ ᱠᱚ ᱜᱚᱞᱯᱷᱚ ᱦᱚᱴᱚ ᱞᱮᱫᱟ ᱡᱮ ᱟᱫᱚ ᱱᱚᱝᱠᱟ ᱫᱚ ᱡᱮᱢᱚᱱ ᱟᱨᱚ ᱵᱟᱹᱞᱤᱧ ᱟᱸᱡᱚᱢ ᱢᱟ, ᱵᱟᱵᱟ ᱥᱮᱫᱤᱱᱮ ᱞᱟᱹᱭ ᱮᱫᱟ ᱡᱮ ᱱᱚᱝᱠᱟ ᱞᱤᱧ ᱢᱮᱱ ᱦᱚᱴᱚᱣᱟᱜ ᱠᱚ ᱛᱟᱦᱮᱱᱟ᱾ ᱟᱫᱚ ᱩᱠᱩᱨ ᱥᱮ ᱟᱨᱚ ᱚᱱᱠᱟ ᱜᱮ ᱠᱮᱞᱮ ᱠᱮᱪᱮ ᱯᱚᱨᱮ ᱛᱮᱫᱚ ᱟᱫᱚ ᱟᱞᱮ ᱫᱚ ᱵᱟᱝ ᱠᱚ ᱰᱟᱠᱟᱣ ᱟᱠᱟᱫ ᱞᱮᱭᱟ ᱥᱮ᱾ ᱡᱚᱛᱚ ᱦᱚᱲ ᱜᱮ ᱦᱚᱯᱚᱱ ᱮᱨᱟ ᱢᱤᱥᱨᱟ ᱚᱲᱟᱜ ᱫᱚ ᱵᱟᱝ ᱠᱚ ᱰᱟᱠᱟᱣ ᱞᱮᱢ ᱠᱷᱟᱡ ᱫᱚ ᱜᱚᱞᱯᱷᱚ ᱫᱚ ᱵᱟᱝ ᱦᱤᱡᱩᱜᱼᱟ ᱥᱮ᱾ ᱟᱫᱚ ᱟᱞᱮ ᱫᱚ ᱵᱟᱝ ᱠᱚ ᱰᱟᱠᱟᱣ ᱟᱠᱟᱫ ᱞᱮᱭᱟ ᱯᱚᱨᱮ ᱛᱮᱫᱚ, ᱡᱮ ᱱᱚᱝᱠᱟ ᱟᱯᱮ ᱨᱮᱱᱮ ᱰᱟᱹᱱ ᱜᱮᱭᱟ ᱥᱮ ᱟᱸᱡᱚᱢ ᱜᱮᱭᱟ, ᱚᱱᱟ ᱫᱚ ᱟᱞᱮ ᱫᱚ ᱵᱟᱝ ᱠᱚ ᱰᱟᱠᱟᱣ ᱟᱠᱟᱫ ᱞᱮᱭᱟ᱾ ᱢᱟᱹᱡᱷᱤ ᱦᱚᱲ ᱦᱚᱸ ᱵᱟᱭ ᱰᱟᱠᱟᱣ ᱟᱠᱟᱫ ᱞᱮᱭᱟ, ᱥᱮ ᱱᱚᱰᱮ ᱜᱚᱜᱚ ᱛᱟᱹᱠᱤᱱ ᱡᱟᱦᱟᱸᱭ, ᱩᱱᱠᱤᱱ ᱦᱚᱸ ᱵᱟᱹᱠᱤᱱ ᱰᱟᱠᱟᱣ ᱟᱠᱟᱫ ᱞᱮᱭᱟ ᱡᱮ ᱫᱮᱞᱟ ᱢᱮᱱᱛᱮ ᱟᱯᱮ ᱨᱮᱱ ᱢᱤᱥᱨᱟ ᱥᱮ ᱱᱩᱭᱮ ᱰᱟᱹᱱ ᱜᱮᱭᱟᱭ ᱥᱮ ᱟᱸᱡᱚᱢ ᱜᱮᱭᱟᱭ᱾ ᱟᱨ ᱤᱧ ᱫᱚ ᱤᱧ ᱨᱮᱱ ᱡᱩᱫᱤ ᱰᱟᱹᱱ ᱜᱮᱭᱟᱭ, ᱡᱮ ᱱᱚᱣᱟ ᱴᱚᱜᱤᱧ ᱠᱮᱭᱟ ᱯᱮᱥᱮ, ᱰᱟᱹᱱ ᱨᱮᱦᱚᱸ ᱟᱸᱡᱚᱢ ᱨᱮᱦᱚᱸ ᱤᱧ ᱵᱩᱡᱽ ᱠᱮᱭᱟ᱾ ᱡᱚᱢ ᱠᱷᱟᱡ ᱫᱚ ᱩᱱ ᱫᱤᱱᱮ ᱛᱟᱦᱮᱸᱭᱮᱱᱟᱭ, ᱠᱟᱹᱴᱤᱡ ᱠᱷᱚᱡ ᱮ ᱦᱟᱨᱟᱭᱮᱱᱟ, ᱵᱟᱞᱮ ᱵᱮᱠᱮᱞ ᱠᱷᱚᱡ ᱩᱠᱩᱨ ᱚᱠᱚᱭᱮ ᱡᱚᱢ ᱞᱮᱫ ᱠᱚᱣᱟ᱾ ᱟᱨ ᱱᱚᱰᱮ ᱦᱮᱡ ᱠᱟᱛᱮ ᱫᱚᱠᱚ ᱞᱟᱹᱭᱫᱟ ᱡᱮ ᱦᱮᱸ, ᱰᱟᱹᱱ ᱜᱮᱭᱟᱭ, ᱟᱸᱡᱚᱢ ᱜᱮᱭᱟᱭ᱾ ᱚᱱᱟ ᱫᱤᱨᱜᱷᱚ ᱫᱤᱱ ᱰᱟᱹᱱ ᱜᱮ ᱨᱚᱲ ᱵᱟᱲᱟ ᱠᱟᱛᱮ ᱱᱩᱭ ᱪᱮᱛᱟᱱ ᱨᱮᱫᱚ ᱱᱤᱨᱡᱟᱛᱚᱱ ᱥᱮ ᱟᱞᱟᱜᱽ ᱨᱮᱦᱚᱸ ᱠᱚ ᱫᱚᱦᱚ ᱟᱠᱟᱫ ᱠᱚ ᱛᱟᱦᱮᱱᱟ ᱚᱱᱟ ᱰᱟᱹᱱ ᱠᱟᱨᱚᱱ ᱛᱮᱜᱮ? ᱚᱱᱟ ᱫᱚ ᱵᱟᱝ, ᱵᱚᱭᱦᱟ ᱵᱚᱭᱦᱟ ᱠᱚ ᱟᱞᱟᱫᱟ ᱟᱠᱟᱱᱟ᱾ ᱟᱞᱟᱫᱟ ᱟᱠᱟᱱᱟ᱾ ᱦᱮᱸ᱾ ᱮᱢᱱᱤ ᱫᱚ ᱴᱷᱤᱠ ᱱᱮᱛᱟᱨ ᱜᱮᱭᱟ ᱫᱚ ᱛᱚ᱾ ᱜᱚᱴᱟ ᱥᱚᱝᱥᱟᱨ ᱨᱮᱜᱮ ᱥᱮ ᱵᱚᱭᱦᱟ ᱫᱚ ᱢᱤᱫᱴᱷᱮᱡ ᱵᱟᱵᱚᱱ ᱛᱟᱦᱮᱱ ᱠᱟᱱᱟ᱾ ᱦᱮᱸ᱾ ᱚᱱᱟᱛᱮ ᱩᱱᱠᱩ ᱫᱚ ᱵᱚᱭᱦᱟ ᱵᱚᱭᱦᱟ ᱠᱚ ᱟᱞᱟᱫᱟ ᱟᱠᱟᱱᱟ᱾ ᱡᱚᱛᱚ ᱜᱮ ᱵᱷᱮᱜᱟᱨ ᱵᱷᱮᱜᱟᱨ᱾ ᱡᱚᱛᱚ ᱜᱮ ᱵᱷᱮᱜᱟᱨ ᱵᱷᱮᱜᱟᱨ᱾ ᱟᱪᱪᱷᱟ, ᱟᱪᱪᱷᱟ᱾ ᱪᱮᱫ ᱟᱢᱮᱢ ᱪᱟᱹᱭᱟ? ᱤᱧ ᱫᱚ ᱪᱮᱫ, ᱩᱱᱠᱩᱣᱟᱜ ᱯᱷᱟᱹᱥᱤ ᱵᱟᱠᱷᱟᱡ ᱥᱟᱥᱛᱤ᱾ ᱟᱞᱮ ᱡᱮᱢᱚᱱ ᱢᱤᱫᱴᱮᱱ ᱟᱞᱮᱨᱮᱱ ᱴᱟᱴᱠᱟ ᱦᱚᱲ ᱠᱚ ᱠᱷᱚᱛᱤ ᱠᱟᱫᱮᱭᱟ, ᱠᱳᱱᱳ ᱫᱳᱥ ᱵᱟᱹᱱᱩᱜ ᱛᱟᱭ, ᱫᱟᱭ ᱫᱳᱥ ᱨᱮ ᱵᱟᱭ ᱛᱟᱦᱮᱱ ᱠᱟᱱ ᱛᱟᱦᱮᱱᱟ᱾ ᱩᱱᱤ ᱦᱚᱲ ᱠᱚ ᱠᱷᱚᱛᱤ ᱜᱤᱰᱤ ᱠᱟᱫᱮᱭᱟ, ᱛᱟᱦᱞᱮ ᱩᱱᱠᱩ ᱫᱚ ᱥᱟᱥᱛᱤ ᱵᱟᱠᱷᱟᱡ ᱯᱷᱟᱸᱥᱤ ᱫᱚᱨᱠᱟᱨ᱾ ᱩᱱᱠᱩ ᱫᱚ ᱡᱮᱢᱚᱱ ᱱᱚᱣᱟ ᱱᱚᱰᱮ ᱫᱚ ᱟᱫᱚ ᱞᱮᱵᱮᱫ ᱜᱮ ᱵᱟᱠᱚ ᱞᱮᱵᱮᱫ ᱫᱟᱲᱮᱭᱟᱜᱼᱟ᱾ ᱵᱷᱚᱵᱤᱥᱥᱚᱛ ᱨᱮ ᱡᱩᱫᱤ ᱞᱮᱵᱮᱫ ᱠᱟᱛᱮ ᱱᱩᱠᱤᱱ ᱵᱟᱨᱭᱟ ᱵᱮᱞᱮ ᱵᱮᱠᱮᱞ ᱜᱤᱫᱽᱨᱟᱹ ᱢᱮᱱᱟᱜ ᱠᱚᱣᱟ, ᱩᱱᱠᱤᱱ ᱦᱚᱸᱛᱚ ᱠᱷᱚᱛᱤ ᱫᱟᱲᱮᱭᱟᱜᱼᱟ ᱠᱚ᱾ ᱡᱮᱢᱚᱱ ᱩᱱᱠᱩ ᱫᱚ ᱦᱮᱡ ᱜᱮ ᱵᱟᱝ ᱠᱚ ᱦᱮᱡ ᱫᱟᱲᱮᱭᱟᱜ ᱢᱟ ᱱᱚᱰᱮ ᱫᱚ᱾ ᱤᱧ ᱫᱚ ᱩᱱᱟᱹᱜ ᱜᱤᱧ ᱟᱨᱫᱟᱥᱟ ᱟᱯᱮ ᱴᱷᱮᱱ᱾ ᱴᱷᱤᱠ᱾ ᱯᱚᱨᱮ ᱟᱠᱚ ᱫᱚ ᱡᱮᱢᱚᱱ ᱞᱮᱵᱮᱫ ᱜᱮ ᱵᱟᱠᱚ ᱫᱟᱲᱮᱭᱟᱜᱼᱟ ᱩᱱᱠᱩ᱾ ᱩᱰᱩᱝ ᱨᱮᱜᱮ ᱩᱱᱠᱩ ᱫᱚ ᱡᱮᱢᱚᱱ ᱥᱟᱥᱛᱤ ᱫᱚ ᱤᱭᱟᱹ᱾ ᱴᱷᱤᱠ, ᱟᱯᱮ ᱫᱩᱠᱷᱟᱹᱞᱤ ᱯᱚᱨᱤᱵᱟᱨ ᱨᱮ ᱟᱞᱮ ᱥᱮᱴᱮᱨ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱟᱯᱮᱭᱟᱜ ᱫᱩᱠ ᱛᱮ ᱟᱞᱮ ᱦᱚᱸ ᱫᱩᱠ ᱞᱮ ᱟᱹᱭᱠᱟᱹᱣᱮᱜᱼᱟ᱾ ᱠᱟᱨᱚᱱ ᱱᱚᱝᱠᱟᱱᱟᱜ ᱫᱩᱠ ᱫᱚ ᱛᱤᱥ ᱨᱮᱦᱚᱸ ᱵᱟᱭ ᱨᱩᱣᱟᱹᱲᱟ, ᱡᱟᱦᱟᱸ ᱦᱩᱭ ᱯᱟᱨᱚᱢ ᱟᱠᱟᱱᱟ᱾ ᱫᱟᱨᱟᱭ ᱠᱟᱱ ᱫᱤᱱ ᱨᱮ ᱱᱚᱝᱠᱟᱱᱟᱜ ᱫᱩᱠ ᱡᱟᱛᱮ ᱟᱞᱚ ᱦᱩᱭᱩᱜ ᱢᱟ, ᱟᱵᱚ ᱫᱚ ᱱᱚᱣᱟ ᱜᱮᱵᱚ ᱪᱟᱹᱭᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮᱭᱟᱜ ᱥᱟᱛᱴᱤ ᱨᱟᱡᱽᱡᱚ ᱨᱮ ᱱᱚᱝᱠᱟᱱᱟᱜ ᱵᱟᱹᱲᱤᱡ ᱠᱟᱹᱢᱤ, ᱥᱚᱢᱟᱡᱽ ᱨᱮ ᱡᱟᱦᱟᱸ ᱵᱟᱹᱲᱤᱡ ᱡᱤᱱᱤᱥ ᱢᱮᱱᱟᱜ ᱟᱱ, ᱵᱟᱹᱲᱤᱡᱟᱜ ᱠᱚ ᱦᱮᱱᱟᱜ ᱟᱱ, ᱡᱟᱦᱟᱸ ᱫᱚ ᱚᱸᱰᱮ ᱞᱟᱦᱟᱛᱮ ᱱᱚᱣᱟ ᱵᱤᱥᱚᱭ ᱤᱫᱤ ᱠᱟᱛᱮ, ᱵᱤᱥᱮᱥ ᱠᱚᱨᱮ ᱰᱟᱹᱱ ᱤᱫᱤ ᱠᱟᱛᱮ ᱛᱮᱦᱮᱧ ᱡᱮᱦᱮᱛᱩ ᱱᱚᱰᱮ ᱦᱩᱭ ᱠᱟᱱᱟ, সতীদাহ প্রথার মতো ডাইনি প্রথা সমাপ্ত করতে হবে, আদিবাসী সমাজকে বাঁচাতে হবে। ᱱᱚᱜᱼᱚᱭ ᱱᱚᱣᱟ ᱪᱤᱴᱷᱤ ᱟᱞᱮ ᱢᱟᱲᱟᱝ ᱨᱮ 2021 ᱨᱮ ᱱᱚᱣᱟ ᱞᱮ ᱢᱟᱱᱮ SP ᱴᱷᱮᱡ ᱞᱮ ᱮᱢ ᱟᱠᱟᱫᱼᱟ᱾ ᱟᱨ SP ᱴᱷᱮᱡ ᱱᱚᱣᱟ ᱠᱟᱛᱷᱟ ᱠᱚᱞᱮ ᱮᱢ ᱟᱠᱟᱫᱟ ᱡᱮ ᱟᱹᱫᱤᱵᱟᱹᱥᱤ ᱥᱚᱢᱟᱡᱽ ᱨᱮ ᱡᱟᱦᱟᱸ ᱫᱚ ᱵᱚᱝᱥᱚᱨ ᱯᱚᱨ ᱵᱚᱝᱥᱚ ᱦᱮᱡ ᱦᱤᱡᱩᱜ ᱠᱟᱱ ᱚᱱᱠᱟᱱᱟᱜ ᱜᱷᱚᱴᱚᱱᱟ ᱠᱚ, ᱡᱟᱦᱟᱸ ᱫᱚ ᱥᱩᱫᱷᱩ ᱰᱟᱹᱱ ᱥᱩᱢᱩᱝ ᱫᱚ ᱵᱟᱝᱟ, ᱟᱵᱚᱣᱟᱜ ᱥᱚᱢᱟᱡᱽ ᱨᱮ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ, ᱱᱚᱣᱟ ᱤᱫᱤ ᱠᱟᱛᱮ ᱵᱟᱨ ᱵᱟᱨ ᱞᱮ ᱚᱱᱟ ᱯᱨᱚᱥᱟᱥᱚᱱ ᱞᱮᱵᱮᱞ ᱨᱮ ᱱᱚᱣᱟ ᱞᱮ ᱫᱟᱹᱵᱤ ᱟᱠᱟᱫᱼᱟ᱾ ᱟᱨ ᱚᱱᱟ ᱞᱮ ᱢᱮᱱᱟ ᱟᱵᱚᱣᱟᱜ ᱥᱚᱢᱟᱡᱽ ᱨᱮ ᱨᱩᱢᱩᱜ ᱢᱮᱱᱟᱜᱼᱟ, ᱵᱩᱞᱩᱜ ᱢᱮᱱᱟᱜᱼᱟ, ᱰᱟᱹᱱ ᱢᱮᱱᱟᱜᱼᱟ, ᱰᱟᱸᱰᱚᱢ ᱢᱮᱱᱟᱜᱼᱟ, ᱡᱚᱨᱤᱢᱟᱱᱟ ᱦᱩᱭᱩᱜᱼᱟ, ᱥᱚᱢᱟᱡᱽ ᱵᱚᱦᱤଷ୍ᱠᱟᱨ ᱦᱩᱭᱩᱜᱼᱟ᱾ ᱱᱚᱣᱟ ᱠᱚᱫᱚ ᱥᱚᱢᱟᱡᱽ ᱨᱮᱭᱟᱜ ᱴᱳᱴᱟᱞᱤ ᱵᱟᱹᱲᱤᱡᱟᱜ ᱠᱟᱱᱟ᱾ ᱟᱞᱮ ᱱᱚᱣᱟ ᱴᱳᱴᱟᱞᱤ ᱵᱟᱞᱮ ᱥᱟᱯᱳᱨᱴᱟ, ᱥᱟᱞᱠᱷᱟᱱ ᱢᱩᱨᱢᱩ ᱵᱟᱭ ᱥᱟᱯᱳᱨᱴᱟ᱾ ᱟᱨ ᱚᱱᱟ ᱦᱚᱛᱮᱡ ᱛᱮ ᱢᱤᱫᱴᱮᱡ ᱟᱞᱮᱭᱟᱜ ᱱᱚᱣᱟ ᱥᱚᱢᱟᱡᱽ ᱥᱩᱫᱷᱟᱹᱨ ᱚᱵᱷᱤᱡᱟᱱ ᱪᱟᱞᱟᱜ ᱠᱟᱱᱟ᱾ ᱟᱹᱰᱤ ᱫᱷᱟᱣ ᱱᱚᱝᱠᱟ ᱦᱩᱭᱩᱜ ᱠᱟᱱᱟ, ᱢᱮᱱᱠᱷᱟᱱ ᱯᱨᱚᱛᱛᱮᱠᱴᱤ ᱡᱟᱭᱜᱟ ᱨᱮ, ᱯᱨᱚᱛᱛᱮᱠᱴᱤ ᱛᱷᱟᱱᱟ ᱨᱮ, BDO ᱴᱷᱮᱱ, OC ᱴᱷᱮᱱ, SDO ᱴᱷᱮᱱ, SDPO ᱴᱷᱮᱱ, DM ᱴᱷᱮᱱ ᱟᱨ SP ᱴᱷᱮᱱ ᱱᱚᱣᱟ ᱠᱚᱯᱤ ᱮᱢ ᱦᱩᱭ ᱟᱠᱟᱱᱟ᱾ ᱵᱟᱨ ᱵᱟᱨ ᱱᱚᱣᱟ ᱠᱟᱛᱷᱟ ᱫᱟᱹᱵᱤ ᱨᱟᱠᱟᱵ ᱟᱠᱟᱱᱟ ᱡᱮ ᱟᱹᱫᱤᱵᱟᱹᱥᱤ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱰᱟᱹᱱ ᱚᱠᱚᱭ ᱵᱚᱱ ᱧᱮᱞ ᱟᱠᱟᱫ ᱠᱚᱣᱟ? ᱰᱟᱹᱱ ᱵᱟᱹᱱᱩᱜ ᱠᱚᱣᱟ᱾ ᱯᱚᱨᱤᱥᱠᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱ ᱠᱟᱱᱟ, ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱪᱮᱫ ᱞᱮᱠᱟ ᱠᱟᱛᱮ ᱰᱟᱹᱱ ᱵᱮᱱᱟᱜ ᱠᱟᱱᱟ, ᱛᱷᱚᱲᱟ ᱱᱟᱥᱮᱱᱟᱜ ᱠᱷᱟᱴᱚ ᱛᱤᱧ ᱞᱟᱹᱭᱟ᱾ ᱡᱟᱦᱟᱸᱭ ᱜᱮ ᱢᱤᱫᱴᱮᱱ ᱦᱩᱰᱤᱧ ᱵᱟᱹᱵᱩᱭ ᱦᱩᱭᱩᱜ, ᱢᱟᱹᱭᱮ ᱦᱩᱭᱩᱜ, ᱥᱮ ᱦᱟᱲᱟᱢ ᱦᱚᱲᱮ ᱦᱩᱭᱩᱜ, ᱨᱩᱣᱟᱹᱜ ᱟᱭᱮ, ᱫᱤᱨᱜᱷᱚ ᱫᱤᱱ ᱱᱚᱝᱠᱟ ᱨᱩᱣᱟᱹ, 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 ᱨᱩᱣᱟᱹ ᱛᱮᱜᱮ ᱵᱟᱭ ᱵᱮᱥᱚᱜᱼᱟ᱾ ᱢᱟᱱᱮ ᱚᱱᱟ ᱫᱚ ᱨᱩᱣᱟᱹ ᱡᱚᱠᱷᱚᱱ ᱵᱟᱝ ᱵᱮᱥᱚᱜᱼᱟ, ᱛᱚᱠᱷᱚᱱ ᱜᱮ ᱚᱱᱟ ᱫᱚ ᱪᱤᱠᱟᱹᱭ ᱞᱟᱜᱟᱜᱼᱟ? ᱢᱟᱭᱟᱝ ᱯᱚᱨᱤᱠᱠᱷᱟ ᱞᱟᱜᱟᱜᱼᱟ᱾ ᱩᱱᱤ ᱪᱮᱫ ᱠᱟᱱ ᱛᱟᱭᱟ ᱨᱩᱣᱟᱹ ᱦᱤᱡᱩᱜ ᱨᱮᱭᱟᱜ, ᱚᱱᱟ ᱵᱞᱟᱰ ᱴᱮᱥᱴ ᱞᱮᱱᱠᱷᱟᱱ ᱩᱱᱤᱭᱟᱜ ᱨᱳᱜᱽ ᱥᱟᱵᱚᱜᱼᱟ᱾ ᱢᱮᱱᱠᱷᱟᱱ ᱵᱞᱟᱰ ᱵᱟᱠᱚ ᱴᱮᱥᱴ ᱮᱜᱼᱟ᱾ ᱫᱤᱨᱜᱷᱚ ᱫᱤᱱ ᱱᱚᱣᱟ ᱨᱩᱣᱟᱹ ᱨᱟᱱ ᱠᱚ ᱡᱚᱢ ᱦᱚᱪᱚᱭᱮ ᱠᱟᱱᱟ᱾ ᱫᱤᱨᱜᱷᱚ ᱫᱤᱱ ᱨᱟᱱᱮ ᱡᱚᱢ ᱤᱫᱤ ᱞᱮᱠᱷᱟᱱ ᱚᱱᱟ ᱵᱟᱝ ᱵᱮᱥᱚᱜ ᱠᱷᱟᱱ ᱚᱱᱟ ᱫᱚ ᱴᱟᱭᱯᱷᱚᱭᱮᱰ ᱥᱮᱫ ᱪᱟᱞᱟᱜᱼᱟ᱾ ᱡᱚᱠᱷᱚᱱ ᱜᱮ ᱴᱟᱭᱯᱷᱚᱭᱮᱰ ᱪᱟᱞᱟᱜᱼᱟ, ᱨᱩᱜᱤ ᱠᱟᱹᱦᱤᱞ ᱪᱟᱞᱟᱜᱼᱟᱭ᱾ ᱢᱟᱱᱮ ᱱᱩᱠᱩ ᱫᱚ ᱰᱟᱠᱛᱟᱨ ᱚᱲᱟᱜ ᱫᱚ ᱵᱟᱠᱚ ᱤᱫᱤᱭᱮᱫ ᱠᱚᱣᱟ᱾ ᱨᱳᱜᱽ ᱫᱚᱭ ᱵᱤᱥᱟ ᱨᱟᱱ, ᱨᱳᱜᱽ ᱫᱚᱭ ᱵᱤᱥᱟ ᱨᱟᱱ᱾ ᱨᱟᱱ ᱵᱮᱜᱚᱨ ᱚᱠᱚᱭ ᱦᱚᱸ ᱟᱵᱚ ᱚᱠᱚᱭᱟᱜ ᱨᱳᱜᱽ ᱦᱚᱸ ᱵᱟᱝ ᱵᱮᱥᱚᱜᱼᱟ᱾ ᱟᱫᱚ ᱚᱱᱟ ᱦᱚᱛᱮᱡ ᱛᱮ ᱱᱩᱠᱩ ᱫᱚ ᱱᱚᱣᱟ ᱡᱟᱭᱜᱟ ᱨᱮ ᱵᱟᱝ ᱪᱟᱞᱟᱣ ᱠᱟᱛᱮ ᱪᱮᱫ ᱠᱚ ᱪᱤᱠᱟᱹᱭᱟ? ᱡᱚᱠᱷᱚᱱ ᱡᱟᱦᱟᱸᱭ ᱜᱮ ᱨᱩᱣᱟᱹᱜ ᱟᱭ, ᱨᱩᱣᱟᱹᱜ ᱠᱷᱟᱡ ᱫᱤᱨᱜᱷᱚ ᱫᱤᱱ ᱠᱚ ᱪᱮᱥᱟ ᱴᱤᱠᱟ ᱵᱟᱠᱚ ᱤᱭᱟᱹᱭᱟ, ᱛᱚᱠᱷᱚᱱ ᱫᱚ ᱚᱠᱟ ᱨᱮᱠᱚ ᱪᱟᱞᱟᱜᱼᱟ? ᱚᱡᱷᱟ ᱚᱲᱟᱜ ᱠᱚ ᱪᱟᱞᱟᱜᱼᱟ᱾ ᱚᱡᱷᱟ ᱚᱲᱟᱜ ᱠᱚ ᱪᱟᱞᱟᱜᱼᱟ᱾ ᱚᱡᱷᱟ ᱚᱲᱟᱜ ᱨᱮ ᱥᱮᱱ ᱠᱟᱛᱮ ᱠᱚ ᱞᱟᱹᱭᱟ ᱡᱮ, "ᱱᱩᱭ ᱜᱤᱫᱽᱨᱟᱹ ᱟᱹᱰᱤ ᱫᱤᱱ ᱠᱷᱚᱱᱟᱜ ᱵᱟᱭ ᱵᱮᱥᱚᱜ ᱠᱟᱱ ᱛᱟᱞᱮᱭᱟ᱾" ᱚᱡᱷᱟ ᱚᱲᱟᱜ ᱠᱚ ᱪᱟᱞᱟᱣ ᱞᱮᱱᱠᱷᱟᱱ ᱚᱡᱷᱟ ᱢᱮᱛᱟ ᱠᱚᱣᱟᱭ, "ᱟᱪᱪᱷᱟ, ᱱᱩᱭ ᱫᱚ ᱥᱟᱭᱤᱰ ᱠᱷᱚᱱᱟᱜ ᱪᱟᱞᱚᱱ ᱢᱮᱱᱟᱜᱼᱟ", ᱱᱚᱝᱠᱟ᱾ ᱛᱟᱦᱞᱮ ᱚᱱᱮ ᱚᱱᱠᱟ ᱠᱟᱛᱮ ᱩᱱᱠᱩ ᱟᱹᱛᱩ ᱦᱚᱲ ᱠᱚ ᱥᱩᱱᱩᱢ ᱥᱟᱥᱟᱝ, ᱥᱩᱱᱩᱢ ᱤᱭᱟᱹ ᱠᱚ ᱮᱢᱟ, ᱥᱟᱠᱟᱢ ᱠᱚ ᱮᱢᱟ ᱠᱚᱣᱟ, ᱚᱸᱰᱮ ᱠᱚ ᱧᱮᱞ ᱜᱚᱴᱟ ᱦᱚᱪᱚᱭᱟ᱾ ᱢᱟᱱᱮ ᱚᱱᱟ ᱠᱟᱨᱚᱱ ᱦᱩᱭᱩᱜ ᱜᱷᱚᱴᱚᱱ ᱨᱮᱭᱟᱜ ᱯᱮᱪᱷᱚᱱ ᱨᱮ ᱟᱹᱰᱤ ᱚᱠᱚᱡ ᱦᱚᱲ ᱡᱚᱲᱤᱛᱚ ᱢᱮᱱᱟᱜ ᱠᱚᱣᱟ᱾ ᱥᱩᱫᱷᱩ ᱱᱚᱣᱟ ᱥᱩᱢᱩᱝ ᱨᱮᱫᱚ ᱵᱟᱝ ᱠᱟᱱᱟ᱾ ᱠᱟᱨᱚᱱ ᱱᱚᱰᱮ ᱡᱩᱫᱤ ᱟᱛᱳ ᱦᱚᱲ ᱴᱷᱮᱡ ᱡᱟᱣᱨᱟ ᱠᱟᱛᱮ ᱟᱯᱮ ᱯᱮ ᱫᱟᱹᱵᱤ ᱞᱮᱜᱼᱟ, ᱟᱛᱳ ᱦᱚᱲ ᱡᱩᱫᱤ ᱠᱚ ᱢᱮᱱ ᱠᱮᱜᱼᱟ, "ᱱᱩᱭ ᱜᱤᱫᱽᱨᱟᱹ ᱡᱟᱦᱟᱸᱭᱮ ᱨᱩᱣᱟᱹᱜ ᱠᱟᱱ, ᱩᱱᱤ ᱜᱤᱫᱽᱨᱟᱹ ᱵᱮᱥ ᱛᱮ ᱨᱟᱱᱮ ᱯᱮ, ᱫᱮᱞᱟᱝ ᱟᱞᱮ ᱰᱟᱠᱛᱟᱨ ᱴᱷᱮᱡ ᱤᱫᱤᱭᱮ ᱯᱮ, ᱡᱟ ᱠᱷᱚᱨᱪᱟ ᱞᱟᱜᱟᱜᱼᱟ ᱟᱛᱳ ᱦᱚᱲ ᱛᱮ ᱠᱤᱪᱷᱩ ᱟᱹᱫᱟᱹᱭ ᱠᱟᱛᱮ ᱜᱚᱲᱚ ᱞᱮ ᱮᱢᱚᱜᱼᱟ", ᱵᱮᱥᱚᱜ ᱟᱠᱚ ᱥᱮ ᱵᱟᱝᱟ? ᱵᱮᱥᱚᱜ᱾ ᱡᱟᱦᱟᱸᱭ ᱨᱩᱣᱟᱹᱜ ᱠᱚ? ᱵᱮᱥᱚᱜ ᱟᱠᱚ᱾ ᱡᱩᱫᱤ ᱩᱱᱠᱩᱣᱟᱜ ᱜᱚᱲᱚ ᱵᱩᱫᱽᱫᱷᱤ ᱫᱤᱥᱟᱹ ᱛᱮ ᱡᱩᱫᱤ ᱰᱟᱠᱛᱟᱨ ᱴᱷᱮᱡ ᱠᱚ ᱤᱫᱤ ᱞᱮᱠᱷᱟᱱ ᱵᱮᱥ ᱠᱚᱜᱼᱟᱭ, ᱴᱷᱤᱠ ᱪᱮ ᱵᱟᱝ? ᱚᱱᱠᱟ ᱜᱮ ᱟᱛᱳ ᱨᱮᱱ ᱟᱹᱰᱤ ᱠᱚ ᱥᱤᱠᱠᱷᱤᱛᱚ ᱦᱚᱲ ᱦᱮᱱᱟᱜ ᱠᱚᱣᱟ, ᱱᱩᱠᱩ ᱦᱚᱸ ᱱᱚᱣᱟ ᱠᱚ ᱥᱟᱯᱳᱨᱴ ᱠᱟᱛᱮ ᱵᱤᱪᱟᱹᱨ ᱠᱚ ᱮᱢ ᱫᱟᱲᱮᱭᱟᱜ ᱠᱮᱭᱟ᱾ ᱢᱮᱱᱠᱷᱟᱱ ᱚᱠᱚᱭ ᱦᱚᱸ ᱱᱚᱣᱟ ᱨᱮᱭᱟᱜ ᱵᱤᱪᱟᱹᱨ ᱵᱟᱠᱚ ᱮᱢ ᱟᱠᱟᱫᱟ᱾ ᱛᱟᱛᱮ ᱢᱤᱫᱴᱮᱱ ᱥᱤᱠᱠᱷᱤᱛᱚ ᱜᱤᱫᱽᱨᱟᱹᱭ ᱦᱩᱭᱩᱜ, ᱥᱤᱠᱠᱷᱤᱛᱚ ᱢᱚᱦᱤᱞᱟᱭ ᱦᱩᱭᱩᱜ, ᱥᱤᱠᱠᱷᱤᱛᱚ ᱡᱚᱱᱚᱯᱨᱚᱛᱤᱱᱤᱫᱷᱤ ᱦᱩᱭᱩᱜ, ᱥᱮ ᱟᱫᱟᱨᱥ ᱡᱟᱦᱟᱸ ᱛᱤᱱᱟᱹᱜ ᱢᱟᱥᱴᱟᱨ ᱰᱟᱠᱛᱟᱨ ᱠᱚ ᱦᱮᱱᱟᱜ ᱠᱚᱣᱟ, ᱡᱚᱛᱚ ᱦᱚᱲᱟᱜ ᱱᱚᱣᱟ ᱜᱚᱲᱚ ᱤᱭᱟᱹ ᱫᱚᱨᱠᱟᱨ ᱛᱟᱦᱮᱸ ᱠᱟᱱᱟ ᱡᱮ ᱱᱩᱭ ᱨᱩᱣᱟᱹᱜ ᱠᱟᱱ ᱠᱷᱟᱡ ᱰᱟᱠᱛᱟᱨ ᱴᱷᱮᱡ ᱤᱫᱤᱭᱮᱭᱟ᱾ ᱢᱮᱱᱠᱷᱟᱱ ᱰᱟᱠᱛᱟᱨ ᱴᱷᱮᱱ ᱵᱟᱝ ᱤᱫᱤ ᱠᱟᱛᱮ ᱟᱵᱚ ᱫᱚ ᱚᱡᱷᱟ ᱚᱲᱟᱜ ᱵᱚ ᱪᱟᱞᱟᱜ ᱠᱟᱱᱟ, ᱟᱨ ᱚᱡᱷᱟ ᱫᱚ ᱰᱟᱹᱱᱮ ᱟᱹᱜᱩ ᱟᱵᱚᱱ ᱠᱟᱱᱟ᱾ ᱟᱛᱳ ᱦᱚᱲ ᱦᱚᱸ ᱛᱚᱠᱷᱚᱱ ᱚᱱᱟ ᱨᱮᱠᱚ ᱥᱟᱯᱳᱨᱴ ᱟᱹᱰᱤ ᱡᱟᱭᱜᱟ ᱨᱮ, ᱟᱨ ᱩᱱᱠᱩ ᱠᱚ ᱢᱟᱱᱮ ᱪᱮᱫ ᱞᱮᱠᱟ ᱠᱟᱛᱮ ᱩᱱᱤ ᱰᱟᱹᱱ ᱠᱚ ᱥᱟᱭᱤᱥᱛᱟᱭᱟ, ᱚᱱᱟ ᱨᱮᱭᱟᱜ ᱠᱩᱨᱩᱢᱩᱴᱩ ᱱᱚᱝᱠᱟ ᱦᱩᱭᱩᱜᱼᱟ᱾ ᱱᱚᱝᱠᱟᱱᱟᱜ ᱜᱷᱚᱴᱚᱱᱟ ᱦᱩᱭ ᱠᱟᱱᱟ ᱱᱚᱣᱟ ᱨᱚᱜᱷᱩᱱᱟᱛᱷᱯᱩᱨ ᱵᱞᱚᱠ ᱨᱮᱜᱮ᱾ ᱪᱮᱫ ᱡᱟᱭᱜᱟ? ᱡᱚᱜᱚᱱᱱᱟᱛᱷᱰᱤ᱾ ᱚᱸᱰᱮ ᱦᱚᱸ ᱰᱟᱹᱱ ᱧᱩᱛᱩᱢ ᱛᱮ ᱢᱤᱫᱴᱮᱱ ᱢᱚᱦᱤᱞᱟ ᱪᱮᱛᱟᱱ ᱨᱮ ᱟᱹᱰᱤ ᱱᱤᱨᱡᱟᱛᱚᱱ ᱪᱟᱞᱟᱣ ᱠᱟᱱᱟ᱾ ᱪᱮᱫ ᱠᱚ ᱦᱩᱭ ᱠᱟᱱᱟ? ᱫᱟᱜ ᱥᱮ ᱨᱟᱪᱟ ᱥᱮ ᱜᱷᱮᱞᱣᱟ ᱠᱟᱛᱮ ᱢᱚᱪᱟ ᱨᱮ ᱫᱩᱞ ᱟᱫᱮᱭᱟ ᱠᱚ ᱢᱚᱪᱟ ᱨᱮ᱾ ᱟᱨ 3-4 ᱫᱤᱱ ᱚᱥᱩᱥᱛᱷᱚᱭ ᱛᱟᱦᱮᱸᱭᱮᱱᱟ, ᱟᱨ ᱠᱚ ᱢᱮᱛᱟᱭ ᱠᱟᱱᱟ, "ᱢᱟᱹᱱᱢᱤ ᱵᱮᱥ ᱜᱚᱫᱮᱢ, ᱟᱢᱮᱢ ᱡᱚᱢ ᱠᱟᱫᱮᱭᱟ, ᱟᱨ ᱵᱟᱠᱷᱟᱡ ᱡᱚᱢᱮᱢ᱾" ᱵᱤᱱᱴᱷᱤ ᱴᱮᱸᱜᱚᱡ ᱡᱚᱛᱚ ᱠᱚ ᱥᱩᱨ ᱟᱭ ᱠᱟᱱᱟ᱾ ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱚᱸᱰᱮ ᱦᱚᱸ ᱚᱱᱠᱟ ᱜᱮ ᱛᱟᱦᱮᱸ ᱠᱟᱱᱟ᱾ ᱢᱮᱱᱠᱷᱟᱱ ᱩᱱᱤ ᱫᱚ ᱚᱸᱰᱮ ᱫᱚ ᱜᱚᱡ ᱫᱚ ᱵᱟᱝ ᱦᱩᱭ ᱞᱮᱱᱟ, ᱡᱟᱦᱟᱸ ᱞᱮᱠᱟ ᱠᱟᱛᱮ ᱩᱱᱤ ᱵᱟᱧᱪᱟᱣ ᱮᱱᱟ᱾ ᱱᱚᱣᱟ ᱦᱟᱥᱯᱟᱛᱟᱞ ᱟᱹᱰᱤ ᱫᱤᱱ ᱚᱸᱰᱮ ᱠᱚ ᱟᱹᱜᱩ ᱠᱮᱫᱮᱭᱟ, ᱨᱟᱱ ᱵᱮᱥ ᱮᱱᱟᱭ᱾ ᱱᱩᱭ ᱚᱱᱟ ᱨᱟᱡᱮᱱ ᱢᱟᱱᱰᱤ ᱯᱩᱨᱟᱹ ᱚᱱᱟ ᱨᱮᱭᱟᱜ ᱵᱷᱩᱢᱤᱠᱟᱭ ᱯᱟᱞᱚᱱ ᱞᱮᱫ ᱛᱮ ᱩᱱᱤ ᱦᱚᱸ ᱱᱤᱛᱚᱜ ᱵᱟᱧᱪᱟᱣ ᱢᱮᱱᱟᱭᱟ᱾ ᱟᱨ ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱡ ᱛᱮᱜᱮ ᱴᱷᱤᱠ ᱛᱤᱦᱤᱧ ᱟᱯᱮᱭᱟᱜ ᱫᱩᱠ ᱟᱞᱮ ᱞᱮ ᱥᱮᱭᱟᱨᱮᱜᱼᱟ᱾ ᱟᱯᱮᱭᱟᱜ ᱫᱩᱠ ᱛᱮ ᱟᱞᱮ ᱦᱚᱸᱞᱮ ᱫᱩᱠᱩᱜ ᱠᱟᱱᱟ᱾ ᱢᱮᱱᱠᱷᱟᱱ ᱱᱚᱜᱼᱚ ᱱᱚᱝᱠᱟᱱᱟᱜ, ᱱᱚᱣᱟ ᱫᱚ ᱥᱚᱢᱟᱡᱽ ᱨᱮᱭᱟᱜ ᱨᱳᱜᱽ ᱠᱟᱱᱟ᱾ ᱦᱤᱱᱫᱩ ᱥᱚᱢᱟᱡᱽ ᱨᱮ ᱥᱚᱛᱤᱫᱟᱦ ᱯᱨᱚᱛᱷᱟ ᱛᱟᱦᱮᱸ ᱠᱟᱱᱟ᱾ ᱫᱤᱱ ᱫᱤᱱ ᱛᱮ ᱱᱚᱜᱼᱚ ᱱᱚᱝᱠᱟᱱᱟᱜ ᱥᱚᱛᱤᱫᱟᱦ ᱯᱨᱚᱛᱷᱟ, ᱢᱟᱱᱮ ᱢᱤᱫᱴᱮᱡ ᱜᱚᱜᱚ ᱵᱟᱵᱟ ᱦᱚᱲᱮ ᱜᱩᱡᱩᱜ ᱠᱷᱟᱱ ᱜᱚᱜᱚ ᱦᱚᱲ ᱫᱚ ᱩᱱᱤᱭᱟᱜ ᱥᱟᱨᱟ ᱨᱮᱜᱮ ᱠᱚ ᱡᱤᱣᱮᱫ ᱛᱮᱠᱚ ᱨᱟᱯᱟᱜ ᱠᱟᱛᱮ ᱠᱚ ᱜᱚᱡᱮ ᱠᱟᱱ ᱛᱟᱦᱮᱸᱱᱟ᱾ ᱩᱱ ᱥᱚᱢᱚᱭ ᱨᱟᱡᱟ ᱨᱟᱢ ᱢᱳᱦᱚᱱ ᱨᱟᱭ ᱱᱚᱣᱟᱭ ᱵᱤᱨᱳᱫᱷ ᱞᱮᱜᱼᱟ ᱡᱮ ᱱᱚᱣᱟ ᱫᱚ ᱪᱟᱵᱟᱭ ᱞᱟᱜᱟᱜᱼᱟ, ᱱᱚᱣᱟ ᱫᱚ ᱵᱟᱹᱲᱤᱡ ᱡᱤᱱᱤᱥ ᱠᱟᱱᱟ᱾ ᱴᱷᱤᱠ ᱚᱱᱮ ᱚᱱᱠᱟ ᱜᱮ ᱟᱵᱚᱣᱟᱜ ᱥᱚᱢᱟᱡᱽ ᱨᱮ ᱱᱚᱜᱼᱚᱭ ᱡᱮ ᱰᱟᱹᱱ, ᱰᱟᱸᱰᱚᱢ, ᱥᱚᱢᱟᱡᱽ ᱵᱚᱦᱤᱥᱠᱟᱨ, ᱱᱚᱜᱼᱚᱭ ᱜᱚᱡ ᱮᱫ ᱠᱚᱣᱟ ᱠᱚ, ᱱᱚᱣᱟ ᱫᱚ ᱥᱚᱢᱟᱡᱽ ᱨᱮ ᱟᱹᱰᱤ ᱢᱟᱨᱟᱝ, ᱢᱟᱱᱮ ᱪᱮᱫ ᱤᱧ ᱢᱮᱱᱟ, ᱚᱯᱚᱢᱟᱱᱡᱚᱱᱚᱠ ᱜᱷᱚᱴᱚᱱᱟ ᱠᱟᱱᱟ᱾ ᱱᱚᱣᱟ ᱞᱟᱹᱜᱤᱫ ᱛᱮ ᱮᱠᱢᱟᱛᱨᱚ ᱥᱟᱹᱫᱷᱤᱱ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱭ ᱞᱟᱹᱲᱦᱟᱹᱭ ᱠᱟᱱᱟ᱾ ᱡᱟᱦᱟᱸ ᱛᱤᱱᱟᱹᱜ ᱵᱷᱟᱨᱚᱛ ᱵᱚᱨᱥᱚ ᱨᱮ ᱥᱚᱝᱜᱚᱴᱷᱚᱱ ᱢᱮᱱᱟᱜ ᱟᱠᱟᱫᱟ, ᱚᱠᱚᱭ ᱦᱚᱸ ᱱᱤᱛ ᱦᱚᱸ ᱱᱚᱣᱟ ᱤᱫᱤ ᱠᱟᱛᱮ ᱱᱚᱝᱠᱟᱱᱟᱜ ᱢᱮᱢᱳᱨᱮᱱᱰᱟᱢ ᱯᱨᱚᱥᱟᱥᱚᱱ ᱞᱮᱵᱮᱞ ᱨᱮ ᱵᱟᱨ ᱵᱟᱨ ᱫᱟᱹᱵᱤ ᱫᱚ ᱵᱟᱠᱚ ᱪᱟᱹᱭ ᱠᱟᱱᱟ᱾ ᱱᱤᱛ ᱥᱮᱸᱜᱮᱞ ᱚᱵᱷᱤᱡᱟᱱ ᱜᱮ ᱥᱚᱢᱟᱡᱽ ᱨᱮᱭᱟᱜ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ, ᱱᱚᱣᱟᱭ ᱠᱟᱹᱢᱤ ᱠᱟᱱᱟ᱾ ᱟᱨ ᱚᱱᱟ ᱦᱚᱛᱮᱡ ᱛᱮᱜᱮ ᱛᱮᱦᱮᱧ ᱦᱚᱲ ᱠᱚ ᱜᱚᱲᱚᱜ ᱠᱟᱱᱟ᱾ ᱟᱹᱰᱤ ᱡᱟᱭᱜᱟ ᱨᱮ ᱱᱚᱜᱼᱚᱭ ᱡᱩᱫᱤ ᱢᱤᱫᱴᱮᱡ ᱦᱚᱲᱮ ᱵᱩᱞ ᱠᱚᱜᱼᱟᱭ, ᱟᱢᱟᱜ ᱯᱚᱨᱤᱵᱟᱨ ᱨᱮ ᱦᱤᱡᱩᱜᱼᱟᱭ, ᱢᱚᱡᱽ ᱛᱮ ᱥᱚᱝᱥᱟᱨ ᱪᱟᱞᱟᱜᱼᱟ? ᱛᱟᱦᱞᱮ ᱱᱚᱣᱟ ᱵᱮᱥᱟ ᱥᱮ ᱵᱟᱹᱲᱤᱡᱼᱟ? ᱵᱟᱹᱲᱤᱡᱼᱟ᱾ ᱚᱱᱮ ᱚᱱᱠᱟ ᱠᱟᱛᱮ ᱜᱮ ᱱᱚᱜᱼᱚ ᱱᱚᱝᱠᱟᱱᱟᱜ ᱜᱷᱚᱴᱚᱱᱟ ᱦᱩᱭᱩᱜ ᱠᱟᱱᱟ᱾ ᱟᱫᱚ ᱦᱚᱸᱜᱼᱚ ᱱᱟ ᱠᱚ ᱪᱮᱫ ᱞᱮᱠᱟ ᱨᱮᱵᱚ ᱪᱟᱵᱟᱭᱟ, ᱱᱚᱣᱟ ᱫᱚ ᱡᱚᱛᱚ ᱦᱚᱲᱟᱜ ᱜᱚᱲᱚ ᱜᱚᱯᱚᱲᱚ ᱛᱮ ᱦᱩᱭᱩᱜᱼᱟ᱾ ᱟᱞᱮ ᱞᱮ ᱟᱥᱚᱜᱼᱟ ᱟᱯᱮᱭᱟᱜ ᱫᱩᱠᱷᱟᱹᱞᱤ ᱡᱤᱭᱚᱱ ᱨᱮ ᱟᱯᱮ ᱴᱷᱮᱱ ᱦᱮᱡ ᱠᱟᱛᱮ ᱟᱯᱮ ᱨᱮ ᱡᱟᱦᱟᱸᱭ ᱱᱚᱝᱠᱟᱱ ᱜᱷᱚᱴᱚᱱᱟ ᱠᱚ ᱜᱷᱚᱴᱟᱣ ᱟᱠᱟᱫ, ᱱᱩᱠᱩ ᱡᱩᱫᱤ ᱩᱯᱚᱡᱩᱠᱛᱚ ᱥᱟᱹᱥᱛᱤ ᱠᱚ ᱧᱟᱢᱟ, ᱛᱟᱦᱞᱮ ᱠᱷᱟᱱ ᱫᱟᱨᱟᱭ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱵᱟᱭ ᱦᱩᱭᱩᱜᱼᱟ᱾ ᱱᱚᱣᱟ ᱜᱮ ᱟᱞᱮ ᱞᱮ ᱟᱥ ᱞᱮ ᱫᱚᱦᱚᱭᱟ᱾ ᱟᱨ ᱡᱚᱛᱚ ᱦᱚᱲᱟᱜ ᱜᱚᱲᱚ ᱜᱚᱯᱚᱲᱚ ᱛᱮ ᱱᱚᱣᱟ ᱨᱮᱵᱚ ᱜᱚᱲᱚ ᱧᱚᱜᱚᱜᱼᱟ᱾ ᱥᱩᱫᱷᱩ ᱟᱸᱡᱚᱢ ᱥᱩᱢᱩᱝ ᱫᱚ ᱵᱟᱝ, ᱜᱷᱚᱴᱚᱱᱟ ᱦᱩᱭ ᱥᱩᱢᱩᱝ ᱫᱚ ᱵᱟᱝᱟ, ᱫᱟᱨᱟᱭ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱟᱞᱚ ᱦᱤᱡᱩᱜ ᱢᱟ᱾ ᱡᱚᱛᱚ ᱦᱚᱲᱟᱜ ᱜᱚᱲᱚ ᱜᱚᱯᱚᱲᱚ ᱛᱮ, ᱜᱟᱛᱮ ᱜᱟᱯᱟᱛᱮ ᱠᱟᱛᱮ ᱱᱚᱣᱟ ᱵᱚ ᱪᱟᱵᱟᱭᱟ᱾ ᱫᱟᱨᱟᱭ ᱠᱟᱱ ᱫᱤᱱ ᱨᱮᱱ ᱟᱵᱚᱨᱮᱱ ᱯᱚᱯᱚᱝᱲᱟ ᱠᱚ, ᱜᱚᱲᱚᱢ ᱠᱚᱲᱟ, ᱜᱚᱲᱚᱢ ᱠᱩᱲᱤ ᱛᱟᱠᱚ ᱡᱟᱦᱟᱸ ᱛᱤᱱᱟᱹᱜ ᱦᱤᱡᱩᱜ ᱠᱟᱱᱟ, ᱩᱱ ᱥᱚᱢᱚᱭ ᱡᱮᱢᱚᱱ ᱱᱚᱝᱠᱟᱱᱟᱜ ᱰᱟᱹᱱ ᱧᱩᱛᱩᱢ ᱛᱮ ᱠᱳᱱᱳ ᱦᱚᱲᱟᱜ ᱦᱚᱛᱛᱟ ᱟᱞᱚ ᱦᱩᱭᱩᱜ ᱢᱟ, ᱜᱚᱡ ᱜᱚᱯᱚᱡ ᱟᱞᱚ ᱦᱩᱭᱩᱜ ᱢᱟ᱾ ᱱᱤᱭᱟᱹ ᱜᱮ ᱟᱥ ᱟᱞᱮ ᱞᱮ ᱫᱚᱦᱚᱭᱟ᱾ ᱟᱨ ᱱᱚᱜᱼᱚᱭ ᱛᱤᱦᱤᱧ ᱞᱮ ᱦᱮᱡ ᱟᱠᱟᱱᱟ ᱟᱯᱮ ᱴᱷᱮᱡ, ᱟᱯᱮ ᱠᱚᱣᱟᱜ ᱫᱟᱹᱵᱤ ᱥᱟᱶᱛᱮ ᱥᱮᱸᱜᱮᱞ ᱚᱵᱷᱤᱡᱟᱱ ᱚᱱᱟ ᱠᱩᱠᱢᱩ ᱠᱟᱱᱟ, ᱥᱚᱢᱟᱡᱽ ᱨᱮ ᱱᱚᱣᱟ ᱨᱮ ᱪᱟᱵᱟᱭᱟᱞᱮ᱾ ᱚᱱᱟ ᱦᱚᱛᱮᱡ ᱛᱮ ᱢᱤᱫᱴᱮᱱ ᱢᱮᱢᱳᱨᱮᱱᱰᱟᱢ ᱞᱮ ᱵᱮᱱᱟᱣ ᱟᱹᱜᱩ ᱠᱟᱫᱟ᱾ ᱱᱚᱸᱰᱮᱱᱤᱡ ᱛᱷᱟᱲᱟ ᱡᱟᱦᱟᱸᱭ ᱵᱚᱲᱚ ᱵᱟᱹᱵᱩ ᱠᱟᱱᱟᱭ, ᱩᱱᱤ ᱚᱱᱟ ᱥᱟᱠᱟᱢ ᱞᱮ ᱪᱟᱞᱟᱭᱟ᱾ ᱟᱨ ᱩᱱᱤ ᱫᱚ ᱥᱩᱫᱷᱩ ᱱᱚᱣᱟ ᱰᱟᱹᱱ ᱱᱮᱸᱰᱮ ᱴᱩᱠᱩ ᱜᱮ ᱵᱤᱪᱟᱹᱨ ᱵᱤᱥᱞᱮᱥᱚᱱ ᱮᱫᱟ, ᱱᱚᱣᱟ ᱨᱮᱭᱟᱜ ᱢᱟᱨᱟᱝ ᱫᱳᱥᱤ ᱠᱟᱱᱟ ᱠᱚ ᱯᱨᱚᱥᱟᱥᱚᱱ ᱦᱚᱸ᱾ ᱠᱟᱨᱚᱱ ᱵᱟᱨ ᱵᱟᱨ ᱱᱚᱝᱠᱟᱱᱟᱜ ᱜᱷᱚᱴᱚᱱᱟ ᱞᱟᱹᱭ ᱤᱫᱤ ᱦᱩᱭ ᱟᱠᱟᱱᱟ᱾ ᱩᱱᱠᱩ ᱪᱮᱫ ᱠᱚ ᱢᱮᱱᱟ? ᱯᱨᱚᱥᱟᱥᱚᱱ, ᱟᱯᱮᱭᱟᱜ ᱥᱚᱢᱟᱡᱽ ᱨᱮᱭᱟᱜ ᱢᱮᱴᱟᱨ ᱠᱟᱱᱟ᱾ ᱡᱟᱦᱟᱸᱭ ᱥᱚᱢᱟᱡᱽ ᱵᱚᱦᱤଷ୍ᱠᱟᱨ ᱠᱚ ᱵᱟᱲ ᱠᱚᱣᱟ ᱠᱚ, ᱟᱯᱮᱭᱟᱜ ᱥᱚᱢᱟᱡᱽ ᱨᱮᱭᱟᱜ ᱢᱮᱴᱟᱨ ᱠᱟᱱᱟ᱾ ᱱᱚᱜᱼᱚᱭ ᱡᱮ ᱜᱚᱜᱚ ᱚᱠᱚᱭ ᱯᱮ ᱢᱮᱱᱟ ᱢᱮᱢᱵᱟᱨ ᱴᱷᱮᱱ ᱞᱟᱹᱭ ᱦᱚᱴᱚ ᱠᱮᱫᱟᱭ, ᱥᱮ ᱯᱩᱞᱤᱥ ᱯᱨᱚᱥᱟᱥᱚᱱ ᱴᱷᱮᱱ ᱥᱮᱱᱚᱜ ᱠᱟᱱᱟᱭ, ᱥᱚᱢᱟᱡᱽ ᱨᱮᱭᱟᱜ ᱢᱮᱴᱟᱨ ᱠᱟᱱᱟ᱾ ᱢᱮᱱᱠᱷᱟᱱ ᱱᱚᱣᱟ ᱫᱚ ᱥᱚᱢᱟᱡᱽ ᱨᱮᱭᱟᱜ ᱢᱮᱴᱟᱨ ᱫᱚ ᱵᱟᱝ ᱠᱟᱱᱟ᱾ ᱱᱚᱣᱟ ᱫᱚ ᱪᱮᱫ ᱠᱟᱱᱟ? ᱱᱚᱣᱟ ᱫᱚ ᱠᱨᱤᱢᱤᱱᱟᱞ ᱢᱮᱴᱟᱨ ᱠᱟᱱᱟ, ᱜᱚᱡ ᱜᱚᱯᱚᱡ ᱢᱮᱴᱟᱨ ᱠᱟᱱᱟ᱾ ᱚᱱᱟ ᱫᱚ ᱯᱨᱚᱥᱟᱥᱚᱱ ᱟᱹᱰᱤ ᱠᱟᱡᱟᱠ ᱱᱚᱣᱟ ᱥᱴᱮᱯ ᱦᱟᱛᱟᱣ ᱫᱚᱨᱠᱟᱨ ᱠᱟᱱ ᱛᱟᱭᱟ᱾ ᱟᱨ ᱚᱱᱟ ᱦᱚᱛᱮᱡ ᱛᱮᱜᱮ ᱛᱮᱦᱮᱧ ᱯᱨᱚᱥᱟᱥᱚᱱ ᱥᱟᱞᱟᱜ ᱟᱞᱮ ᱞᱮ ᱧᱟᱯᱟᱢᱟ ᱟᱨ ᱱᱚᱣᱟ ᱠᱟᱛᱷᱟ ᱞᱮ ᱢᱮᱱ ᱦᱚᱴᱚᱣᱟᱭᱟ᱾ ᱫᱟᱨᱟᱭ ᱠᱟᱱ ᱫᱤᱱ ᱨᱮ ᱩᱱᱠᱩ ᱡᱟᱦᱟᱸ ᱯᱚᱨᱤᱵᱟᱨ ᱨᱮ ᱜᱷᱚᱴᱚᱱᱟ ᱜᱷᱚᱴᱟᱣ ᱠᱟᱱᱟ, ᱩᱱᱠᱩ ᱡᱮᱢᱚᱱ ᱥᱟᱹᱥᱛᱤ ᱠᱚᱴᱷᱳᱨ ᱠᱷᱚᱡ ᱠᱚᱴᱷᱳᱨ ᱠᱚ ᱧᱟᱢ ᱢᱟ, ᱚᱱᱟ ᱟᱞᱮ ᱞᱮ ᱧᱮᱞ ᱥᱟᱱᱟᱭᱮᱫ ᱢᱮᱭᱟ, ᱟᱢ ᱱᱚᱰᱮᱱᱤᱡ ᱵᱚᱲᱚ ᱵᱟᱹᱵᱩ ᱦᱮᱸ᱾ ᱴᱷᱤᱠ ᱜᱮᱭᱟ? ᱟᱨ ᱡᱮᱢᱚᱱ ᱵᱷᱚᱵᱤᱥᱥᱚᱛ ᱨᱮ ᱱᱚᱝᱠᱟ ᱠᱳᱱᱳ ᱫᱤᱱ ᱵᱟᱝ ᱦᱩᱭᱩᱜ, ᱚᱠᱚᱭᱟᱜ ᱚᱲᱟᱜ ᱨᱮᱜᱮ ᱵᱟᱝ ᱦᱩᱭᱩᱜ᱾ ᱴᱷᱤᱠ᱾ ᱟᱫᱚ ᱚᱱᱟᱜᱮ ᱟᱞᱮ ᱞᱮ ᱪᱟᱹᱭᱚᱜ ᱠᱟᱱᱟ, ᱟᱨ ᱡᱚᱛᱚ ᱦᱚᱲᱟᱜ ᱜᱚᱲᱚ ᱜᱚᱯᱚᱲᱚ ᱛᱮ ᱱᱚᱣᱟ ᱫᱚᱵᱚ ᱪᱟᱵᱟ ᱫᱟᱲᱮᱭᱟᱜᱼᱟ᱾ ᱥᱩᱫᱷᱩ ᱟᱞᱮ ᱥᱩᱢᱩᱝ ᱛᱮᱫᱚ ᱵᱟᱝᱟ, ᱟᱞᱮ ᱫᱚ ᱦᱳᱭᱛᱳ ᱢᱮᱱᱟᱜ ᱞᱮᱭᱟ ᱥᱟᱢᱟᱝ ᱨᱮ, ᱢᱮᱱᱠᱷᱟᱱ ᱛᱟᱭᱚᱢ ᱨᱮ ᱡᱚᱛᱚ ᱦᱚᱲᱟᱜ ᱵᱚᱦᱚᱜ ᱛᱮ ᱱᱚᱝᱠᱟ ᱡᱩᱫᱤ ᱵᱟᱵᱚ ᱵᱤᱪᱟᱹᱨᱟ, ᱥᱚᱢᱟᱡᱽ ᱥᱩᱫᱷᱟᱹᱨ ᱨᱮᱭᱟᱜ ᱵᱟᱵᱚ ᱩᱭᱦᱟᱹᱨᱟ, ᱛᱟᱦᱚᱞᱮ ᱠᱷᱟᱱ ᱱᱚᱝᱠᱟᱱᱟᱜ ᱜᱷᱚᱴᱚᱱᱟ ᱫᱚ, ᱱᱚᱝᱠᱟᱱᱟᱜ ᱤᱭᱟᱹ ᱫᱚ ᱵᱟᱵᱚ ᱦᱩᱭ ᱫᱟᱲᱮᱭᱟᱜᱼᱟ᱾ ᱡᱩᱫᱤ ᱡᱚᱛᱚ ᱦᱚᱲ ᱛᱮ ᱵᱟᱝ ᱵᱤᱪᱟᱹᱨ ᱞᱮᱠᱷᱟᱱ ᱫᱚ ᱟᱨᱚ ᱛᱚ ᱦᱩᱭ ᱫᱟᱲᱮᱭᱟᱜᱼᱟ᱾ ᱟᱨᱚ ᱛᱚ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱛᱮᱦᱤᱧ ᱡᱮᱢᱚᱱ ᱟᱞᱮ ᱚᱲᱟᱜ ᱨᱮ ᱦᱩᱭ ᱞᱮᱱᱟ, ᱜᱟᱯᱟ ᱟᱯᱮ ᱚᱲᱟᱜ ᱨᱮᱦᱚᱸ ᱦᱩᱭ ᱫᱟᱲᱮᱭᱟᱜᱼᱟ᱾ ᱴᱷᱤᱠ, ᱟᱫᱚ ᱱᱤᱱᱟᱹᱜ ᱜᱮ ᱟᱯᱮ ᱟᱥ ᱞᱮ ᱮᱢᱟ ᱯᱮᱭᱟ, ᱫᱮᱞᱟᱝ ᱡᱚᱛᱚ ᱦᱚᱲ ᱛᱮ ᱜᱚᱲᱚ ᱜᱚᱯᱚᱲᱚ ᱠᱟᱛᱮ ᱱᱚᱣᱟ ᱵᱚ ᱠᱟᱹᱢᱤᱭᱟ, ᱱᱚᱝᱠᱟᱱᱟᱜ ᱵᱟᱹᱲᱤᱡᱟᱜ ᱠᱟᱹᱢᱤ ᱨᱮᱵᱚ ᱵᱤᱨᱳᱫᱟ ᱟᱨ ᱩᱱᱠᱩ ᱥᱟᱹᱥᱛᱤ ᱡᱟᱛᱮ ᱠᱚ ᱧᱟᱢ ᱢᱟ᱾ ᱟᱯᱮ ᱦᱚᱸ ᱥᱚᱢᱚᱭ ᱢᱚᱛᱚ ᱡᱟᱦᱟᱸ ᱞᱮᱠᱟ ᱯᱨᱚᱥᱟᱥᱚᱱ ᱠᱚ ᱦᱚᱦᱚ ᱯᱮᱭᱟ, ᱛᱷᱟᱱᱟ ᱨᱮᱠᱚ ᱦᱚᱦᱚ ᱯᱮᱭᱟ, ᱠᱳᱨᱴ ᱨᱮᱠᱚ ᱦᱚᱦᱚ ᱯᱮᱭᱟ, ᱮᱠᱫᱚᱢ ᱱᱤᱨᱯᱷᱤᱠᱤ ᱟᱯᱮ ᱱᱚᱣᱟ ᱨᱮᱭᱟᱜ ᱤᱭᱟᱹ ᱮᱢ ᱤᱫᱤ ᱛᱟᱵᱚᱱ ᱯᱮ, ᱥᱟᱹᱠᱠᱷᱤ᱾ ᱟᱯᱮ ᱥᱟᱹᱠᱠᱷᱤ ᱴᱷᱤᱠ ᱥᱮ ᱴᱷᱤᱠ ᱯᱮ ᱮᱢ ᱤᱫᱤᱭᱟ ᱡᱩᱫᱤ, ᱚᱛᱤ ᱚᱵᱚᱥᱥᱳᱭ ᱩᱱᱠᱩ ᱥᱟᱹᱥᱛᱤ ᱠᱚ ᱧᱟᱢᱟ᱾ ᱟᱨ ᱦᱩᱰᱤᱧ ᱦᱩᱰᱤᱧ ᱡᱟᱦᱟᱸᱭ ᱦᱮᱱᱟᱜ ᱠᱚᱣᱟ, ᱩᱱᱠᱩ ᱢᱟᱹᱭ ᱵᱟᱹᱵᱩ ᱛᱟᱠᱚ, ᱱᱩᱠᱩᱣᱟᱜ ᱫᱚ ᱤᱱᱵᱷᱮᱥᱴᱤᱜᱮᱥᱚᱱ ᱱᱚᱝᱠᱟᱱ ᱢᱤᱫᱴᱮᱡ ᱡᱤᱱᱤᱥ ᱠᱟᱱᱟ, ᱜᱤᱫᱽᱨᱟᱹᱣᱟᱜ ᱡᱩᱫᱤ ᱚᱱᱟᱭ ᱢᱮᱱᱟ, ᱛᱟᱦᱞᱮ ᱚᱸᱰᱮ ᱫᱚ ᱟᱨ ᱵᱮᱥᱤ ᱥᱟᱹᱠᱷᱤ ᱨᱮᱭᱟᱜ ᱯᱨᱚᱭᱳᱡᱚᱱ ᱵᱟᱭ ᱦᱩᱭᱩᱜᱼᱟ᱾ 18 ᱵᱚᱪᱷᱚᱨ ᱱᱤᱪᱮ ᱡᱟᱦᱟᱸᱭ ᱡᱩᱫᱤᱭ ᱞᱟᱹᱭᱟ, ᱟᱫᱚ ᱟᱵᱚ ᱱᱚᱣᱟ ᱨᱮᱵᱚ ᱛᱟᱦᱮᱱᱟ ᱪᱮᱥᱴᱟ ᱨᱮ᱾ ᱜᱚᱲᱚ ᱥᱚᱯᱚᱦᱚᱫ᱾ ᱜᱚᱲᱚ ᱥᱚᱯᱚᱦᱚᱫ᱾ ᱜᱚᱲᱚ ᱥᱚᱯᱚᱦᱚᱫ ᱫᱚ ᱫᱚᱨᱠᱟᱨ ᱜᱮ ᱥᱮ᱾ ᱦᱳᱭ᱾ ᱟᱨ ᱛᱤᱥ ᱨᱮᱦᱚᱸ ᱟᱞᱚᱯᱮ ᱯᱟᱹᱪᱩᱜᱼᱟ ᱱᱚᱝᱠᱟᱱᱟᱜ ᱱᱩᱠᱩ ᱥᱟᱹᱥᱛᱤ ᱨᱮᱭᱟᱜ ᱥᱟᱹᱠᱷᱤ ᱮᱢ ᱨᱮ᱾ ᱟᱫᱚ ᱤᱧ ᱯᱟᱦᱴᱟ ᱥᱮᱫ ᱠᱷᱚᱱᱟᱜ ᱱᱤᱱᱟᱹᱜ ᱜᱤᱧ ᱞᱟᱹᱭᱟ ᱡᱮ ᱢᱟ ᱡᱟᱛᱮ ᱡᱚᱛᱚ ᱦᱚᱲᱟᱜ ᱫᱩᱠ ᱛᱮ ᱫᱩᱠ ᱠᱟᱛᱮ ᱟᱵᱚ ᱱᱚᱣᱟ ᱵᱚ ᱥᱚᱢᱟᱫᱷᱟᱱᱟ, ᱱᱚᱝᱠᱟᱱᱟᱜ ᱤᱭᱟᱹ ᱵᱚ ᱠᱟᱹᱢᱤ ᱨᱮᱵᱚ ᱞᱟᱦᱟ ᱦᱤᱡᱩᱜᱼᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱱᱚᱰᱮᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱛᱚ ᱢᱟ ᱥᱟᱱᱟᱢ ᱠᱚ ᱡᱚᱦᱟᱨ᱾ ᱛᱚ ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱯᱟᱨᱜᱟᱱᱟ ᱯᱩᱨᱩᱞᱤᱭᱟᱹ ᱡᱮᱞᱟ ᱦᱤᱢᱟᱝᱥᱩ ᱥᱚᱨᱮᱱ᱾ ᱛᱚ ᱛᱤᱦᱤᱧ ᱱᱚᱣᱟ ᱪᱟᱹᱯᱩᱲᱤ ᱟᱹᱛᱩ ᱨᱮ ᱟᱞᱮ ᱡᱟᱦᱟᱸ ᱯᱤᱲᱤᱛ ᱯᱚᱨᱤᱵᱟᱨ ᱨᱮ ᱱᱚᱰᱮ ᱞᱮ ᱥᱮᱴᱮᱨ ᱮᱱᱟ ᱟᱨ ᱱᱚᱰᱮ ᱫᱩᱠ ᱥᱟᱞᱟᱜ ᱟᱞᱮ ᱱᱩᱠᱩᱣᱟᱜ ᱠᱟᱛᱷᱟ ᱠᱚᱞᱮ ᱟᱸᱡᱚᱢ ᱠᱮᱜᱼᱟ, ᱵᱟᱰᱟᱭ ᱠᱮᱜᱼᱟ᱾ ᱛᱚ ᱱᱚᱰᱮ ᱡᱟᱦᱟᱸ ᱛᱤᱱᱟᱹᱜ ᱜᱷᱚᱴᱚᱱᱟ ᱵᱟᱰᱟᱭᱮᱱᱟ, ᱵᱟᱝᱢᱟ ᱱᱚᱣᱟ ᱨᱮᱱᱟᱜ ᱠᱮᱥ ᱫᱤᱨᱜᱷᱚ ᱫᱤᱱ ᱠᱷᱚᱱᱟᱜ ᱜᱮ ᱱᱚᱣᱟ ᱰᱟᱹᱱ ᱧᱩᱛᱩᱢ ᱛᱮ ᱟᱠᱚ ᱛᱟᱞᱟᱨᱮ ᱠᱟᱹᱭᱡᱟᱹ ᱠᱷᱟᱹᱯᱟᱹᱨᱤ ᱪᱟᱞᱟᱜ ᱠᱟᱱ ᱛᱟᱦᱮᱱᱟ᱾ ᱮᱱᱛᱮ ᱨᱮᱦᱚᱸ ᱱᱩᱠᱩ ᱡᱟᱦᱟᱸ ᱟᱹᱛᱩ ᱨᱮᱠᱚ ᱞᱟᱹᱭ ᱟᱠᱟᱫᱼᱟ, ᱢᱟᱹᱡᱷᱤ ᱢᱚᱬᱮ ᱦᱚᱲ ᱴᱷᱮᱱ ᱠᱚ ᱯᱟᱥᱱᱟᱣ ᱠᱟᱜᱼᱟ ᱠᱟᱛᱷᱟ, ᱩᱱᱠᱩ ᱥᱟᱞᱟᱜ ᱜᱟᱯᱟᱞ ᱢᱟᱨᱟᱣ ᱠᱟᱛᱮ ᱨᱮᱦᱚᱸ ᱱᱚᱣᱟ ᱨᱮᱱᱟᱜ ᱯᱩᱨᱟᱹᱯᱩᱨᱤ ᱯᱷᱟᱭᱱᱮᱞᱤ ᱠᱳᱱᱳ ᱥᱚᱢᱟᱫᱷᱟᱱ ᱵᱟᱝ ᱦᱩᱭ ᱟᱠᱟᱱ ᱛᱟᱠᱚᱣᱟ᱾ ᱜᱟᱞᱢᱟᱨᱟᱣ ᱠᱟᱛᱮ ᱛᱟᱭᱚᱢ ᱦᱚᱸ ᱱᱩᱠᱩ ᱪᱮᱛᱟᱱ ᱨᱮ ᱵᱟᱨ ᱵᱟᱨ ᱱᱚᱝᱠᱟᱱᱟᱜ ᱰᱟᱹᱱ ᱧᱩᱛᱩᱢ ᱛᱮ ᱠᱷᱟᱹᱯᱟᱹᱨᱤ ᱦᱮᱡ ᱟᱹᱜᱩ ᱟᱠᱟᱱᱟ᱾ ᱛᱚ ᱱᱚᱰᱮ ᱡᱟᱦᱟᱸ ᱞᱮᱠᱟ ᱵᱚ ᱢᱮᱱ ᱫᱟᱲᱮᱭᱟᱜᱼᱟ, ᱟᱵᱚ ᱥᱚᱢᱟᱡᱽ ᱨᱮᱢᱟ ᱟᱹᱛᱩ ᱨᱮᱱ ᱜᱮ ᱢᱟᱹᱞᱤᱠ ᱫᱚ ᱢᱟᱹᱡᱷᱤ ᱵᱟᱵᱟ ᱠᱟᱱᱟᱭ, ᱢᱮᱱᱠᱷᱟᱱ ᱟᱭᱟᱜ ᱟᱹᱛᱩ ᱨᱮ ᱡᱩᱫᱤ, ᱟᱭᱟᱜ ᱜᱷᱟᱨᱚᱸᱡᱽ ᱨᱮ ᱡᱩᱫᱤ ᱡᱟᱦᱟᱸᱭ ᱯᱚᱨᱤᱵᱟᱨᱮ ᱫᱩᱠᱩᱜ ᱠᱟᱱ ᱫᱚ, ᱚᱱᱟ ᱫᱩᱠ ᱩᱱᱤᱭᱟᱜ ᱪᱟᱵᱟᱭ ᱞᱟᱹᱜᱤᱫ ᱟᱡ ᱵᱟᱭ ᱠᱟᱹᱢᱤ ᱫᱟᱲᱮᱭᱟᱜ ᱠᱟᱱ ᱠᱷᱟᱱ, ᱚᱠᱟ ᱞᱮᱠᱟᱱ ᱢᱟᱹᱡᱷᱤ ᱵᱟᱵᱟ? ᱛᱚ ᱛᱤᱦᱤᱧ ᱱᱚᱣᱟ ᱯᱚᱨᱤᱵᱟᱨ ᱨᱮ ᱡᱟᱦᱟᱸ ᱠᱟᱹᱭᱡᱟᱹ ᱠᱷᱟᱹᱯᱟᱹᱨᱤ ᱪᱟᱞᱟᱜ ᱠᱟᱱ ᱛᱟᱦᱮᱱᱟ, ᱱᱚᱣᱟ ᱥᱚᱢᱟᱫᱷᱟᱱ ᱵᱟᱝ ᱥᱚᱢᱟᱫᱷᱟᱱᱚᱜ ᱠᱟᱱ ᱛᱟᱭᱟ᱾ ᱢᱮᱱᱫᱚ ᱩᱱᱤ ᱟᱹᱛᱩ ᱨᱮᱱ ᱢᱟᱹᱞᱤᱠ ᱦᱩᱭ ᱠᱟᱛᱮ ᱢᱤᱫᱴᱮᱡ ᱯᱟᱣᱟᱨ ᱚᱱᱠᱟᱱᱟᱜ ᱵᱟᱝ ᱠᱟᱨᱚᱱ ᱛᱮ ᱚᱱᱟ ᱟᱹᱛᱩ ᱨᱮ ᱱᱚᱣᱟ ᱟᱯᱮᱭᱟᱜ ᱵᱟᱭ ᱥᱚᱢᱟᱫᱷᱟᱱ ᱫᱟᱲᱮ ᱟᱠᱟᱫᱼᱟ, ᱱᱩᱠᱩ ᱯᱤᱲᱤᱛ ᱯᱚᱨᱤᱵᱟᱨ ᱵᱟᱭ ᱥᱚᱢᱟᱫᱷᱟᱱ ᱫᱟᱲᱮ ᱟᱠᱟᱫᱼᱟ᱾ ᱛᱚ ᱩᱱᱤ ᱢᱟᱹᱡᱷᱤ ᱵᱟᱵᱟᱣᱟᱜ ᱡᱟᱦᱟᱸ ᱠᱚᱨᱛᱚᱵᱽᱵᱚ ᱛᱟᱦᱮᱸ ᱠᱟᱱᱟ, ᱟᱡ ᱡᱚᱠᱷᱚᱱ ᱵᱟᱭ ᱫᱟᱲᱮᱭᱟᱜ ᱠᱟᱱᱟ, ᱮᱸᱰᱮᱠᱷᱟᱱ ᱟᱭᱟᱜ ᱠᱩᱨᱩᱢᱩᱴᱩ ᱛᱮ, ᱟᱡᱨᱮᱱ ᱛᱟᱨᱟ ᱯᱟᱹᱠᱲᱟᱜ ᱠᱩᱨᱩᱢᱩᱴᱩ ᱛᱮ ᱱᱚᱣᱟ ᱚᱥᱚᱢᱟᱫᱷᱟᱱ ᱠᱟᱹᱢᱤ, ᱰᱟᱹᱱ ᱧᱩᱛᱩᱢ ᱨᱮ ᱠᱟᱹᱭᱡᱟᱹ ᱠᱷᱟᱹᱯᱟᱹᱨᱤ ᱠᱟᱹᱢᱤ, ᱱᱚᱣᱟ ᱯᱨᱚᱥᱟᱥᱚᱱ ᱵᱤᱵᱷᱟᱜᱽ ᱫᱷᱟᱹᱵᱤᱡ ᱟᱡ ᱮ ᱤᱫᱤ ᱥᱮᱴᱮᱨ ᱫᱟᱲᱮᱭᱟᱜ ᱠᱮᱭᱟ᱾ ᱢᱮᱱᱠᱷᱟᱱ ᱩᱱᱤ ᱢᱟᱹᱡᱷᱤ ᱵᱟᱵᱟ ᱵᱟᱭ ᱤᱫᱤ ᱥᱮᱴᱮᱨ ᱫᱟᱲᱮᱭᱟᱫᱟ᱾ ᱟᱨ ᱱᱩᱠᱩ ᱡᱮ ᱱᱚᱣᱟ ᱫᱚ ᱟᱞᱮ ᱵᱟᱞᱮ ᱫᱟᱲᱮᱭᱟᱜᱼᱟ, ᱢᱮᱱᱫᱚ ᱟᱹᱛᱩ ᱨᱮ ᱛᱟᱦᱮᱸ ᱠᱟᱛᱮ, ᱩᱱᱤ ᱢᱟᱹᱡᱷᱤ ᱵᱟᱵᱟ ᱩᱢᱩᱞ ᱨᱮ ᱛᱟᱦᱮᱸ ᱠᱟᱛᱮ ᱦᱚᱸ ᱟᱢ ᱥᱩᱨᱚᱠᱠᱷᱟ ᱵᱟᱢ ᱧᱟᱢ ᱞᱮᱜᱼᱟ᱾ ᱛᱚ ᱛᱤᱦᱤᱧ 1 ᱱᱚᱢᱵᱚᱨ ᱟᱵᱚ ᱟᱹᱛᱩ ᱫᱤᱥᱚᱢ ᱨᱮ ᱡᱟᱦᱟᱸᱭ ᱢᱟᱹᱡᱷᱤ ᱵᱟᱵᱟ ᱢᱮᱱᱟᱜ ᱠᱚᱣᱟ, ᱡᱚᱛᱚ ᱢᱟᱹᱡᱷᱤ ᱵᱟᱵᱟ ᱫᱚ ᱵᱟᱝ, ᱢᱮᱱᱠᱷᱟᱱ ᱥᱟᱸᱜᱮ ᱢᱟᱹᱡᱷᱤ ᱵᱟᱵᱟ ᱠᱟᱨᱚᱱ ᱛᱮᱜᱮ ᱟᱵᱚ ᱟᱹᱛᱩ ᱨᱮ ᱥᱮ ᱥᱚᱢᱟᱡᱽ ᱨᱮ ᱱᱤᱛᱚᱜ ᱟᱵᱚᱨᱮᱱ ᱦᱚᱲ ᱠᱚ ᱜᱩᱡᱩᱜ ᱠᱟᱱᱟ, ᱰᱟᱹᱱ ᱧᱩᱛᱩᱢ ᱛᱮ ᱜᱩᱡᱩᱜ ᱠᱟᱱᱟ ᱠᱚ, ᱛᱟᱯᱟᱢ ᱛᱩᱯᱩᱫ ᱛᱮᱠᱚ ᱜᱩᱡᱩᱜ ᱠᱟᱱᱟ, ᱟᱵᱚ ᱪᱮᱛᱟᱱ ᱟᱹᱰᱤ ᱞᱮᱠᱟᱱ ᱱᱟᱦᱟᱪᱟᱨ ᱦᱩᱭᱩᱜ ᱠᱟᱱᱟ᱾ ᱟᱵᱚᱨᱮᱱ ᱠᱮᱯᱴᱮᱱ ᱛᱟᱦᱮᱱ ᱛᱩᱞᱩᱡ ᱟᱵᱚ ᱥᱩᱨᱚᱠᱠᱷᱟ ᱵᱟᱭ ᱮᱢ ᱫᱟᱲᱮᱭᱟᱵᱚᱱ ᱠᱟᱱᱟ᱾ ᱚᱱᱟᱛᱮ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱵᱷᱟᱨᱚᱛ ᱫᱤᱥᱚᱢ ᱨᱮ ᱮᱭᱟᱭ ᱨᱟᱡᱽ ᱨᱮ ᱥᱮ ᱜᱚᱴᱟ ᱵᱷᱟᱨᱚᱛ ᱫᱤᱥᱚᱢ ᱨᱮᱜᱮ ᱞᱟᱹᱭᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱥᱚᱢᱟᱡᱽ ᱵᱚ ᱵᱟᱧᱪᱟᱣᱟ᱾ ᱠᱟᱨᱚᱱ ᱱᱩᱭ ᱢᱟᱹᱡᱷᱤ ᱵᱟᱵᱟ ᱡᱩᱫᱤ ᱱᱚᱣᱟ ᱟᱹᱛᱩ ᱨᱮᱱ ᱢᱟᱹᱡᱷᱤ ᱵᱟᱵᱟ ᱥᱤᱠᱠᱷᱤᱛᱚ ᱦᱚᱲᱮ ᱦᱩᱭ ᱠᱚᱜ, ᱵᱮᱥᱟᱱ ᱦᱚᱲ ᱦᱩᱭ ᱠᱚᱜ, ᱟᱹᱛᱩ ᱥᱚᱢᱟᱡᱽ ᱨᱮᱱ ᱦᱚᱲ ᱠᱚ ᱪᱮᱛᱟᱱ ᱫᱩᱞᱟᱹᱲ ᱛᱟᱦᱮᱸ ᱠᱚᱜ ᱛᱟᱭ, ᱮᱸᱰᱮᱠᱷᱟᱱ ᱱᱩᱠᱩ ᱱᱮᱭᱟᱭᱮ ᱮᱢ ᱫᱟᱲᱮᱭᱟᱠᱚ ᱠᱮᱭᱟ᱾ ᱪᱮᱫᱟᱜ ᱥᱮ ᱩᱱᱤ ᱥᱤᱠᱠᱷᱤᱛᱚ ᱦᱚᱲ ᱢᱟᱹᱡᱷᱤ ᱵᱟᱵᱟ ᱡᱩᱫᱤ ᱛᱟᱦᱮᱸ ᱠᱚᱜ, ᱥᱚᱝᱵᱤᱫᱷᱟᱱ ᱠᱟᱹᱱᱩᱱ ᱵᱟᱲᱟᱭ ᱛᱟᱦᱮᱸ ᱠᱚᱜ ᱛᱟᱭ ᱠᱷᱟᱱ, ᱱᱚᱣᱟ ᱰᱟᱹᱱ ᱧᱩᱛᱩᱢ ᱛᱮ ᱢᱤᱫᱴᱮᱱ ᱠᱨᱟᱭᱤᱢ ᱡᱤᱱᱤᱥ ᱪᱟᱞᱟᱜ ᱠᱟᱱᱟ, ᱛᱩᱯᱩᱫ ᱛᱟᱯᱟᱢ ᱪᱟᱞᱟᱜ ᱠᱟᱱᱟ, ᱧᱩᱢ ᱥᱟᱶ ᱛᱮᱜᱮ ᱯᱩᱞᱤᱥ ᱯᱨᱚᱥᱟᱥᱚᱱ ᱠᱚ ᱮᱨᱮᱥᱴ ᱢᱮᱭᱟ᱾ ᱠᱟᱨᱚᱱ ᱚᱠᱚᱭ ᱦᱚᱸ ᱵᱤᱱᱟᱹ ᱯᱨᱩᱯᱷ ᱛᱮ ᱰᱟᱹᱱ ᱵᱟᱢ ᱢᱮᱱ ᱫᱟᱲᱮᱭᱟᱠᱚᱣᱟ᱾ ᱱᱚᱣᱟ ᱡᱩᱫᱤ ᱜᱮᱭᱟᱱ ᱵᱩᱡᱽ ᱥᱳᱪ ᱛᱟᱦᱮᱸ ᱠᱚᱜᱼᱟ, ᱮᱸᱰᱮᱠᱷᱟᱱ ᱯᱩᱞᱤᱥ ᱯᱨᱚᱥᱟᱥᱚᱱ ᱫᱷᱟᱹᱵᱤᱡ ᱱᱚᱣᱟ ᱠᱟᱛᱷᱟᱭ ᱤᱫᱤ ᱠᱮᱭᱟ᱾ ᱟᱨ ᱚᱸᱰᱮ ᱤᱫᱤ ᱞᱮᱠᱷᱟᱱ ᱫᱚ, ᱠᱤᱝᱵᱟ ᱟᱹᱛᱩ ᱨᱮᱦᱚᱸ ᱡᱩᱫᱤ ᱱᱚᱣᱟᱭ ᱞᱟᱹᱭ ᱠᱮᱭᱟ, ᱤᱧᱟᱹᱜ ᱟᱹᱛᱩ ᱨᱮ ᱤᱧ ᱡᱟᱦᱟᱸ ᱛᱤᱱ ᱫᱤᱱ ᱱᱚᱰᱮ ᱢᱟᱹᱡᱷᱤ ᱵᱟᱵᱟ ᱢᱤᱱᱟᱹᱧᱟ, ᱤᱧ ᱛᱟᱦᱮᱱ ᱵᱷᱳᱨ ᱰᱟᱹᱱ ᱧᱩᱛᱩᱢ ᱛᱮ ᱚᱠᱚᱭ ᱦᱚᱸ ᱵᱟᱯᱮ ᱫᱳᱥᱟᱨᱳᱯ ᱫᱟᱲᱮᱭᱟᱠᱚᱣᱟ᱾ ᱡᱟᱦᱟᱸᱭ ᱯᱮ ᱫᱳᱥᱟᱨᱳᱯ ᱠᱚ ᱠᱷᱟᱱ ᱥᱚᱨᱟᱥᱚᱨᱤ ᱯᱩᱞᱤᱥ ᱨᱮᱧ ᱠᱚᱢᱯᱞᱮᱱᱟ, ᱟᱯᱮᱧ ᱮᱨᱮᱥᱴ ᱦᱚᱪᱚ ᱯᱮᱭᱟ᱾ ᱱᱚᱣᱟ ᱫᱚ ᱠᱨᱟᱭᱤᱢ ᱠᱮᱥ ᱠᱟᱱᱟ᱾ ᱟᱫᱚ ᱱᱚᱝᱠᱟ ᱡᱩᱫᱤ ᱩᱱᱤ ᱢᱟᱹᱡᱷᱤ ᱵᱟᱵᱟᱭ ᱢᱮᱱ ᱠᱮᱭᱟ, ᱛᱟᱦᱞᱮ ᱱᱚᱝᱠᱟᱱᱟᱜ ᱠᱟᱹᱢᱤ ᱯᱟᱞᱮᱱ ᱵᱟᱝ ᱦᱩᱭ ᱫᱟᱲᱮᱭᱟᱜ ᱠᱮᱭᱟ᱾ ᱟᱫᱚ ᱚᱱᱟᱛᱮ ᱱᱤᱛᱚᱜ ᱟᱹᱛᱩ ᱥᱚᱢᱟᱡᱽ ᱨᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱢᱮᱱᱫᱚ ᱟᱵᱚ ᱟᱹᱛᱩ ᱨᱮ ᱵᱮᱥ ᱢᱟᱹᱡᱷᱤ ᱵᱟᱵᱟ ᱵᱚ ᱪᱩᱱᱟᱹᱣᱮ ᱢᱟ, ᱥᱤᱠᱠᱷᱤᱛᱚ ᱦᱚᱲ ᱵᱚ ᱪᱩᱱᱟᱹᱣᱮ ᱢᱟ, ᱥᱚᱝᱵᱤᱫᱷᱟᱱ ᱠᱟᱹᱱᱩᱱ ᱥᱟᱞᱟᱜ ᱵᱟᱲᱟᱭ ᱠᱟᱜ ᱛᱟᱦᱮᱱ ᱫᱚᱨᱠᱟᱨ ᱛᱟᱭ ᱢᱟ᱾ ᱟᱨ ᱱᱚᱰᱮ ᱯᱤᱲᱤᱛ ᱯᱚᱨᱤᱵᱟᱨ ᱥᱟᱞᱟᱜ ᱤᱧ ᱢᱮᱱᱟ, ᱟᱯᱮ ᱛᱤᱱᱟᱹᱜ ᱯᱮ ᱵᱟᱲᱟᱭ ᱞᱮᱜᱼᱟ ᱥᱮ ᱵᱟᱝ, ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱜᱼᱚᱭ 2021 ᱠᱷᱚᱱᱟᱜ ᱱᱚᱣᱟ ᱠᱟᱹᱢᱤ ᱠᱟᱹᱢᱤ ᱠᱟᱱᱟ᱾ ᱰᱟᱹᱱ ᱟᱹᱫᱤᱵᱟᱹᱥᱤ ᱥᱚᱢᱟᱡᱽ ᱨᱮ ᱵᱟᱹᱱᱩᱜ ᱠᱚᱣᱟ, ᱰᱟᱹᱱ ᱵᱮᱱᱟᱣᱟᱱ ᱦᱚᱲ ᱢᱮᱱᱟᱜ ᱠᱚᱣᱟ᱾ ᱢᱮᱱᱠᱷᱟᱱ ᱡᱟᱦᱟᱸᱭ ᱠᱚ ᱟᱯᱮ ᱯᱤᱲᱤᱛ ᱯᱚᱨᱤᱵᱟᱨ ᱥᱟᱞᱟᱜ ᱟᱨᱚ ᱫᱤᱥᱚᱢ ᱨᱮᱱ ᱡᱟᱦᱟᱸᱭ ᱠᱚᱜᱮ ᱱᱚᱝᱠᱟᱱᱟᱜ ᱡᱷᱟᱢᱮᱞᱟ ᱨᱮ, ᱱᱚᱝᱠᱟᱱᱟᱜ ᱮᱴᱠᱮᱴᱚᱬᱮ ᱨᱮ ᱡᱩᱫᱤ ᱯᱮ ᱯᱟᱲᱟᱜ ᱠᱟᱱᱟ, ᱰᱟᱹᱱ ᱧᱩᱛᱩᱢ ᱨᱮᱯᱮ ᱛᱩᱯᱩᱫ ᱛᱟᱯᱟᱢ ᱠᱟᱱᱟ, ᱮᱸᱰᱮᱠᱷᱟᱱ ᱯᱩᱞᱤᱥ ᱯᱨᱚᱥᱟᱥᱚᱱ ᱴᱷᱮᱱ ᱠᱚᱢᱯᱞᱮᱱ ᱮᱢ ᱯᱮ᱾ ᱵᱟᱝ ᱯᱮ ᱫᱟᱲᱮᱭᱟᱜ ᱠᱷᱟᱡ, ᱛᱤᱦᱤᱧ ᱟᱯᱮ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱟᱹᱭᱩᱨᱤᱭᱟᱹ ᱥᱟᱞᱠᱷᱟᱱ ᱢᱩᱨᱢᱩ ᱢᱮᱱᱟᱭᱟ, ᱱᱩᱭ ᱨᱮᱱ ᱪᱮᱞᱟ ᱠᱚ ᱢᱮᱱᱟᱜ ᱠᱚᱣᱟ, ᱞᱤᱰᱟᱨ ᱠᱚ ᱢᱮᱱᱟᱜ ᱠᱚᱣᱟ, ᱱᱩᱠᱩ ᱴᱷᱮᱡ ᱱᱚᱣᱟ ᱥᱟᱸᱫᱮᱥ ᱵᱟᱲᱟᱭ ᱦᱚᱪᱚ ᱠᱚᱯᱮ ᱡᱮ ᱤᱧᱟᱹᱜ ᱯᱚᱨᱤᱵᱟᱨ ᱨᱮ, ᱤᱧᱟᱹᱜ ᱜᱷᱟᱨᱚᱸᱡᱽ ᱨᱮ ᱰᱟᱹᱱ ᱧᱩᱛᱩᱢ ᱛᱮ ᱫᱤᱱ ᱠᱚ ᱠᱷᱟᱹᱯᱟᱹᱨᱤᱭᱮᱫ ᱞᱮᱭᱟ, ᱰᱟᱹᱱ ᱠᱚ ᱫᱳᱥᱮᱫ ᱞᱮᱭᱟ᱾ ᱮᱸᱰᱮᱠᱷᱟᱱ ᱱᱩᱭ ᱟᱹᱫᱤᱵᱟᱹᱥᱤ ᱥᱮᱸᱜᱮᱞ ᱚᱵᱷᱤᱭᱟᱱ ᱟᱯᱮ ᱵᱟᱧᱪᱟᱜ ᱞᱟᱹᱜᱤᱫ ᱦᱚᱨ ᱰᱟᱦᱟᱨᱮ ᱞᱟᱹᱭ ᱯᱮᱭᱟ᱾ ᱛᱮᱦᱮᱧ ᱡᱩᱫᱤ ᱱᱚᱣᱟ ᱠᱮᱥ ᱡᱩᱫᱤ ᱱᱤᱭᱟᱹ ᱢᱟᱲᱟᱝ ᱡᱩᱫᱤ ᱟᱹᱫᱤᱵᱟᱹᱥᱤ ᱥᱮᱸᱜᱮᱞ ᱚᱵᱷᱤᱭᱟᱱ ᱴᱷᱮᱡ ᱟᱯᱮ ᱯᱮ ᱞᱟᱹᱭ ᱠᱮᱭᱟ ᱡᱮ ᱟᱞᱮ ᱪᱮᱛᱟᱱ ᱱᱚᱝᱠᱟᱱᱟᱜ ᱠᱟᱹᱭᱡᱟᱹ ᱠᱷᱟᱹᱯᱟᱹᱨᱤ ᱪᱟᱞᱟᱜ ᱠᱟᱱᱟ, ᱠᱟᱨᱚᱱ ᱢᱤᱫ ᱫᱤᱱ ᱛᱮᱢᱟ ᱵᱟᱭ ᱦᱩᱭ ᱟᱠᱟᱱᱟ, ᱮᱸᱰᱮᱠᱷᱟᱱ ᱡᱩᱫᱤ ᱢᱟᱲᱟᱝ ᱛᱮ ᱱᱚᱣᱟ ᱡᱤᱱᱤᱥ ᱯᱮ ᱫᱚᱨᱥᱟᱣ ᱞᱮᱠᱷᱟᱡ ᱯᱟᱞᱮᱱ ᱛᱤᱦᱤᱧᱟᱜ ᱫᱤᱱ ᱫᱚ ᱟᱵᱚ ᱵᱟᱝ ᱧᱮᱞ ᱦᱩᱭ ᱠᱚᱜᱼᱟ᱾ ᱟᱫᱚ ᱚᱱᱟ ᱞᱟᱹᱜᱤᱫ ᱛᱮ ᱫᱤᱥᱚᱢ ᱦᱚᱲ ᱢᱟ ᱟᱵᱚ ᱵᱚ ᱥᱟᱵᱫᱷᱟᱱᱚᱜ ᱢᱟ ᱟᱨ ᱫᱤᱥᱚᱢ ᱨᱮᱱ ᱚᱞ ᱯᱟᱲᱦᱟᱜ ᱥᱤᱠᱠᱷᱤᱛᱚ ᱢᱟᱥᱴᱟᱨ ᱪᱟᱹᱠᱨᱤᱡᱤᱵᱤ ᱥᱟᱱᱟᱢ ᱦᱚᱸᱵᱚ ᱵᱤᱪᱟᱹᱨ ᱢᱟ᱾ ᱛᱮᱦᱮᱧ ᱟᱹᱛᱩ ᱥᱚᱢᱟᱡᱽ ᱨᱮ ᱟᱵᱚ ᱡᱩᱫᱤ ᱰᱟᱹᱱ ᱧᱩᱛᱩᱢ ᱨᱮ ᱛᱮᱵᱚ ᱜᱚᱯᱚᱡ ᱵᱚ ᱫᱷᱩᱨᱟᱹᱜᱼᱟ, ᱢᱮᱱᱠᱷᱟᱱ ᱟᱹᱫᱤᱵᱟᱹᱥᱤ ᱥᱚᱢᱟᱡᱽ ᱫᱚ ᱪᱟᱵᱟ ᱩᱛᱟᱹᱨᱚᱜ ᱜᱮᱭᱟ, ᱟᱹᱫᱤᱵᱟᱹᱥᱤ ᱦᱚᱲ ᱫᱚ ᱵᱟᱵᱚ ᱛᱟᱦᱮᱱᱟ᱾ ᱠᱟᱨᱚᱱ ᱯᱩᱞᱤᱥ ᱯᱨᱚᱥᱟᱥᱚᱱ ᱦᱚᱸ ᱱᱤᱛ ᱫᱚ ᱟᱹᱫᱤᱵᱟᱹᱥᱤ ᱥᱚᱢᱟᱡᱽ ᱨᱮᱱᱟᱜ ᱢᱮᱴᱟᱨ ᱢᱮᱱ ᱠᱟᱛᱮ ᱱᱚᱣᱟ ᱪᱮᱛᱟᱱ ᱨᱮ ᱮᱠᱥᱮᱱ ᱵᱟᱠᱚ ᱦᱟᱛᱟᱣᱮᱜᱼᱟ᱾ ᱠᱨᱤᱢᱤᱱᱟᱞ ᱪᱮᱛᱟᱱ ᱨᱮ ᱚᱱᱠᱟᱱᱟᱜ ᱥᱟᱡᱟ ᱥᱮ ᱩᱱᱠᱩ ᱮᱨᱮᱥᱴ ᱠᱚ ᱨᱮᱱᱟᱜ ᱵᱟᱠᱚ ᱠᱩᱨᱩᱢᱩᱴᱩᱭᱟ, ᱫᱟᱵᱟᱣ ᱫᱚᱦᱚ ᱨᱮᱱᱟᱜ ᱠᱚ ᱠᱩᱨᱩᱢᱩᱴᱩᱭᱟ᱾ ᱢᱮᱱᱠᱷᱟᱱ ᱡᱩᱫᱤ ᱛᱤᱦᱤᱧ ᱥᱟᱸᱜᱮ ᱦᱚᱲ ᱜᱮ ᱡᱩᱫᱤ ᱟᱵᱚ ᱰᱟᱹᱱ ᱧᱩᱛᱩᱢ ᱨᱮ ᱯᱟᱹᱛᱭᱟᱹᱣ ᱵᱚ ᱫᱚᱦᱚᱭᱟ ᱡᱮ ᱰᱟᱹᱱ ᱢᱮᱱᱟᱜ ᱠᱚᱣᱟ, ᱮᱸᱰᱮᱠᱷᱟᱱ ᱟᱵᱚᱣᱟᱜ ᱥᱚᱢᱟᱡᱽ ᱡᱟᱣ ᱜᱮᱵᱚ ᱛᱩᱯᱩᱫ ᱛᱟᱯᱟᱢᱚᱜᱼᱟ᱾ ᱛᱚ ᱱᱤᱱᱟᱹᱜ ᱜᱮ ᱤᱧ ᱯᱟᱥᱴᱟ ᱥᱮᱫ ᱠᱷᱚᱱᱟᱜ ᱢᱮᱱ᱾ ᱟᱨ ᱫᱟᱨᱟᱭ ᱠᱟᱱ ᱫᱤᱱ ᱨᱮ ᱟᱯᱮ ᱥᱟᱞᱟᱜ ᱡᱟᱦᱟᱸ ᱞᱮᱠᱟ ᱵᱮᱵᱟᱹᱲᱤᱡ ᱥᱮ ᱡᱟᱦᱟᱱᱟᱜ ᱦᱩᱢᱠᱤ ᱛᱩᱢᱠᱤ ᱥᱮ ᱡᱟᱦᱟᱱᱟᱜ ᱠᱤᱪᱷᱩ ᱦᱩᱭᱩᱜᱼᱟ, ᱚᱱᱟ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱴᱷᱮᱡ ᱦᱚᱸ ᱱᱚᱣᱟ ᱢᱮᱥᱮᱡᱽ ᱮᱢᱟ ᱞᱮᱯᱮ ᱡᱮ ᱱᱚᱝᱠᱟ ᱱᱚᱝᱠᱟ ᱪᱮᱛᱟᱱ ᱟᱞᱮ ᱱᱚᱝᱠᱟ ᱦᱩᱭᱩᱜ ᱠᱟᱱᱟ᱾ ᱮᱸᱰᱮᱠᱷᱟᱱ ᱚᱠᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱟᱯᱮ ᱜᱚᱲᱚ ᱫᱟᱲᱮᱭᱟᱯᱮᱭᱟ, ᱱᱚᱣᱟ ᱟᱞᱮ ᱯᱩᱨᱟᱹ ᱞᱮ ᱠᱩᱨᱩᱢᱩᱴᱩᱭᱟ᱾ ᱟᱨ ᱱᱩᱠᱩ ᱡᱟᱛᱮ ᱥᱟᱡᱟ ᱠᱚ ᱧᱟᱢ ᱢᱟ, ᱠᱚᱴᱷᱳᱨᱛᱚᱢ, ᱢᱟᱱᱮ ᱢᱮᱱᱫᱚ ᱱᱤᱛᱚᱜ ᱱᱚᱝᱠᱟᱱᱟᱜ ᱠᱨᱟᱭᱤᱢ ᱫᱚ ᱡᱟᱱᱣᱟᱨ ᱠᱷᱚᱱᱟᱜ ᱦᱚᱸ ᱚᱫᱷᱚᱢ ᱠᱟᱱᱟ, ᱱᱩᱠᱩ ᱫᱚ ᱯᱷᱟᱹᱥᱤ ᱨᱮᱱᱟᱜ ᱥᱟᱡᱟ ᱜᱮ ᱮᱠᱢᱟᱛᱨᱚ ᱵᱮᱥᱴ ᱠᱟᱱ ᱛᱟᱠᱚᱣᱟ᱾ ᱛᱚ ᱱᱚᱣᱟ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱱᱟᱜ ᱞᱮ ᱠᱷᱚᱡᱽ ᱠᱟᱱᱟ ᱟᱨ ᱟᱯᱮ ᱯᱟᱥ ᱨᱮ ᱢᱮᱱᱟᱜ ᱞᱮᱭᱟ, ᱟᱞᱮ ᱜᱚᱲᱚ ᱨᱮᱞᱮ ᱛᱟᱦᱮᱱᱟ᱾ ᱢᱟ ᱥᱟᱱᱟᱢ ᱠᱚ ᱤᱧ ᱯᱟᱥᱴᱟ ᱥᱮᱫ ᱠᱷᱚᱱᱟᱜ ᱡᱚᱦᱟᱨ᱾ ᱟᱹᱞᱤᱧᱟᱜ ᱧᱩᱛᱩᱢ ᱥᱚᱱᱟᱛᱚᱱ ᱢᱩᱨᱢᱩ᱾ ᱟᱹᱞᱤᱧ ᱫᱚ ᱵᱟᱸᱠᱩᱲᱟ ᱡᱮᱞᱟ ᱥᱚᱵᱷᱟᱯᱚᱛᱤ, ᱟᱹᱫᱤᱵᱟᱹᱥᱤ ᱥᱮᱸᱜᱮᱞ ᱚᱵᱷᱤᱡᱟᱱ᱾ ᱰᱟᱹᱱ ᱧᱩᱛᱩᱢ ᱛᱮ ᱱᱤᱛ ᱦᱚᱸ ᱜᱚᱡ ᱜᱚᱯᱚᱡ ᱪᱟᱞᱟᱜ ᱠᱟᱱ ᱜᱮᱭᱟ᱾ ᱟᱫᱚ ᱱᱚᱣᱟ ᱠᱟᱹᱢᱤ, ᱢᱟᱱᱮ ᱱᱚᱣᱟ ᱠᱚ ᱟᱹᱰᱤ ᱠᱟᱹᱢᱤ ᱧᱮᱞ ᱠᱟᱛᱮ ᱟᱹᱰᱤ ᱫᱩᱠ ᱵᱩᱡᱷᱟᱹᱜ ᱠᱟᱱᱟ᱾ ᱢᱟᱱᱮ ᱱᱤᱛ ᱦᱚᱸ ᱢᱟᱱᱮ ᱡᱟᱦᱟᱸ ᱞᱮᱠᱟ ᱱᱚᱰᱮᱱᱟᱜ ᱚᱵᱚᱥᱛᱷᱟ ᱧᱮᱞ ᱦᱩᱭ ᱠᱟᱱᱟ, ᱡᱮ ᱢᱤᱫᱴᱟᱝ ᱢᱚᱦᱤᱞᱟ ᱠᱚ ᱠᱩᱴᱟᱹᱢ ᱜᱚᱡ ᱫᱟᱲᱮᱭᱟᱫᱮᱭᱟ, ᱢᱟᱱᱮ ᱟᱹᱰᱤ ᱦᱟᱦᱟᱲᱟᱜ ᱜᱮ ᱵᱩᱡᱷᱟᱹᱜ ᱠᱟᱱᱟ᱾ ᱟᱨ ᱛᱤᱦᱤᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱱᱤᱭᱟᱹ ᱞᱟᱹᱜᱤᱫ ᱛᱮ ᱟᱹᱰᱤ ᱫᱤᱱ ᱠᱷᱚᱱ ᱜᱮ ᱰᱟᱹᱱ ᱰᱟᱸᱰᱚᱢ, ᱱᱤᱥᱟᱹ ᱦᱤᱥᱟᱹ, ᱨᱩᱢᱩᱜ ᱵᱩᱞᱩᱜ, ᱱᱤᱭᱟᱹ ᱠᱚ ᱥᱟᱦᱟ ᱜᱤᱰᱤ ᱠᱟᱜ ᱞᱟᱹᱜᱤᱫ ᱞᱮ ᱠᱟᱹᱢᱤ ᱠᱟᱱ ᱜᱮᱭᱟ᱾ ᱥᱚᱢᱟᱡᱽ ᱨᱮ ᱡᱟᱦᱟᱸ ᱵᱟᱹᱲᱤᱡᱟᱜ ᱠᱚ ᱢᱮᱱᱟᱜᱼᱟ, ᱚᱱᱟ ᱠᱚ ᱡᱟᱛᱮ ᱱᱟᱯᱟᱭ ᱵᱚᱱ ᱟᱯᱱᱟᱨᱟ, ᱵᱟᱹᱲᱤᱡᱟᱜ ᱵᱚᱱ ᱥᱟᱦᱟ ᱜᱤᱰᱤ ᱠᱟᱜ ᱢᱟ, ᱚᱱᱟ ᱞᱟᱹᱜᱤᱫ ᱟᱞᱮ ᱫᱤᱨᱜᱷᱚ ᱫᱤᱱ ᱫᱷᱚᱨᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱱᱤᱭᱟᱹ ᱞᱮ ᱠᱟᱹᱢᱤ ᱠᱟᱱᱟ᱾ ᱢᱮᱱᱠᱷᱟᱱ ᱵᱮᱥᱤ ᱵᱟᱹᱧ ᱢᱮᱱᱫᱟ, ᱱᱚᱰᱮ ᱜᱮ ᱛᱷᱩᱠᱟᱹᱢ ᱫᱚᱦᱚ ᱠᱟᱜ ᱠᱟᱱᱟ᱾ ᱢᱟ ᱡᱚᱦᱟᱨ᱾